ᱥᱟᱱᱟᱢ ᱠᱚ ᱥᱟᱹᱜᱩᱱ ᱫᱟᱨᱟᱢ ᱥᱟᱶᱛᱮ ᱥᱟᱹᱜᱩᱱ ᱥᱮᱛᱟᱜ᱾ ᱞᱚᱜᱚᱱ ᱞᱚᱜᱚᱱ ᱞᱟᱭᱤᱵᱷ ᱠᱞᱟᱥ ᱨᱮ ᱡᱚᱭᱮᱱᱚᱜ ᱛᱟᱵᱚᱱ ᱯᱮ᱾ ᱟᱨ ᱤᱱᱟᱹ ᱯᱚᱨᱮ ᱜᱮ ᱛᱤᱱᱟᱹᱜ ᱡᱟ ᱞᱟᱭᱤᱵᱷ ᱠᱞᱟᱥ ᱚᱱᱟ ᱵᱚᱱ ᱮᱛᱚᱦᱚᱵᱟ, ᱦᱮᱸ ᱥᱮ? ᱪᱚᱞᱚ ᱛᱟᱦᱚᱞᱮ ᱞᱚᱜᱚᱱ ᱢᱟᱪᱷᱟ ᱡᱚᱭᱮᱱᱚᱜ ᱛᱟᱵᱚᱱ ᱯᱮ᱾ ᱦᱚᱞᱟ ᱡᱟᱦᱟᱸ ᱵᱚᱱ ᱯᱟᱲᱦᱟᱣ ᱞᱮᱱ ᱛᱟᱦᱮᱸ ᱠᱟᱱᱟ, ᱛᱚ ᱚᱱᱟ ᱫᱚ ᱦᱩᱭᱩᱜ ᱠᱟᱱᱟ ᱯᱳᱭᱞᱳ ᱯᱟᱨᱴ ᱛᱟᱦᱮᱸ ᱠᱟᱱᱟ᱾ ᱛᱚ ᱛᱮᱦᱮᱧ ᱫᱚ ᱡᱟᱦᱟᱸ ᱵᱚᱱ ᱯᱟᱲᱦᱟᱜᱼᱟ, ᱚᱱᱟ ᱫᱚ ᱦᱩᱭᱩᱜ ᱠᱟᱱᱟ ᱫᱚᱥᱟᱨ ᱯᱟᱨᱴ ᱞᱮᱠᱟᱛᱮ, ᱦᱮᱸ ᱥᱮ? ᱛᱚ ᱱᱚᱣᱟ ᱞᱮᱠᱟ ᱛᱮᱜᱮ ᱡᱟᱦᱟᱸ ᱫᱚ ᱱᱚᱣᱟ ᱜᱟᱢᱟᱢ ᱠᱟᱱᱟ, ᱡᱟᱦᱟᱸ ᱫᱚ ᱥᱚᱵᱷᱟᱣᱟᱜ ᱠᱩᱠᱢᱩ, ᱱᱚᱣᱟ ᱜᱟᱢᱟᱢ ᱯᱟᱲᱦᱟᱣ ᱪᱟᱵᱟᱭᱟᱵᱚᱱ ᱯᱩᱱᱭᱟ ᱥᱮ ᱢᱚᱬᱮ ᱜᱚᱴᱟᱝ ᱯᱟᱨᱴ ᱞᱮᱠᱟᱛᱮ, ᱦᱮᱸ ᱥᱮ, ᱵᱷᱟᱜᱽ ᱠᱟᱛᱮ᱾ ᱛᱚ ᱚᱱᱟ ᱞᱮᱠᱟᱛᱮ ᱯᱟᱲᱦᱟᱣ ᱞᱮᱱᱠᱷᱟᱱ ᱟᱹᱰᱤ ᱢᱚᱡᱽ ᱮᱵᱚᱝ ᱴᱳᱴᱟᱞᱤ ᱡᱟᱦᱟᱸ ᱜᱟᱢᱟᱢ ᱨᱮᱱᱟᱜ ᱡᱟᱦᱟᱸ ᱥᱟᱨ ᱠᱟᱛᱷᱟ ᱮᱵᱚᱝ ᱥᱮ ᱚᱱᱟ ᱜᱟᱢᱟᱢ ᱫᱤᱥᱟᱹ ᱫᱚᱦᱚ ᱨᱮᱱᱟᱜ ᱡᱟᱦᱟᱸ ᱢᱤᱫᱴᱟᱝ ᱥᱚᱦᱚᱡᱽ ᱥᱮ ᱟᱹᱰᱤ ᱥᱚᱦᱞᱮ ᱛᱮ ᱫᱤᱥᱟᱹ ᱜᱟᱱᱚᱜᱼᱟ, ᱚᱱᱠᱟ ᱞᱮᱠᱟᱛᱮ ᱵᱚᱱ ᱯᱟᱲᱦᱟᱜᱼᱟ, ᱦᱮᱸ ᱥᱮ? ᱛᱚ ᱢᱟ ᱮᱱᱠᱷᱟᱱ ᱞᱚᱜᱚᱱ ᱞᱚᱜᱚᱱ ᱡᱚᱭᱮᱱᱚᱜ ᱛᱟᱵᱚᱱ ᱯᱮ ᱞᱟᱭᱤᱵᱷ ᱨᱮ, ᱟᱨ ᱛᱤᱱᱟᱹᱜ ᱡᱟ ᱠᱞᱟᱥ ᱠᱟᱱᱟ ᱚᱱᱟ ᱮᱛᱚᱦᱚᱵ ᱦᱩᱭᱩᱜᱼᱟ᱾ ᱪᱚᱞᱚ ᱛᱚᱵᱮ ᱱᱚᱣᱟ ᱡᱟᱦᱟᱸ ᱜᱟᱢᱟᱢ ᱠᱟᱱᱟ, ᱱᱚᱰᱮ ᱠᱷᱚᱱ ᱯᱟᱲᱦᱟᱣ ᱵᱚᱱ ᱮᱛᱚᱦᱚᱵ ᱞᱮᱜᱮ᱾ ᱤᱱᱟᱹ ᱯᱚᱨᱮ ᱵᱟᱹᱭ ᱵᱟᱹᱭᱛᱮ ᱡᱟᱦᱟᱸᱭ ᱠᱚ ᱟᱹᱣᱨᱤ ᱯᱮ ᱡᱚᱭᱮᱱᱚᱜ ᱛᱟᱵᱚᱱᱟ, ᱡᱚᱭᱮᱱᱚᱜ ᱛᱟᱵᱚᱱ ᱯᱮ, ᱦᱮᱸ ᱥᱮ, ᱞᱟᱭᱤᱵᱷ ᱨᱮ᱾ ᱛᱚ ᱦᱚᱞᱟ ᱵᱚᱱ ᱯᱟᱲᱦᱟᱣ ᱞᱮᱱᱟ, ᱡᱟᱦᱟᱸ ᱫᱚ ᱱᱚᱰᱮ ᱵᱚᱱ ᱧᱮᱞ ᱫᱟᱲᱮᱭᱟᱜ ᱠᱟᱱᱟ ᱡᱮ 13 ᱱᱟᱢᱵᱟᱨ ᱯᱮᱡᱽ ᱫᱷᱟᱹᱨᱤᱡ᱾ ᱛᱮᱦᱮᱧ ᱫᱚ 14 ᱱᱟᱢᱵᱟᱨ ᱯᱮᱡᱽ ᱠᱷᱚᱱᱟᱜ ᱯᱟᱲᱦᱟᱣ ᱮᱛᱚᱦᱚᱵᱚᱜᱼᱟ᱾ ᱦᱮᱸ, ᱟᱨ ᱚᱱᱟ ᱞᱮᱠᱟ ᱛᱮᱜᱮ ᱱᱚᱣᱟ ᱜᱟᱢᱟᱢ ᱨᱮᱱᱟᱜ ᱡᱟᱦᱟᱸ ᱵᱤᱥᱚᱭ ᱵᱚᱥᱛᱩ, ᱚᱱᱟ ᱠᱚᱵᱚᱱ ᱵᱟᱰᱟᱭ ᱤᱫᱤᱭᱮᱫᱟ ᱢᱤᱫ ᱢᱤᱫ ᱛᱮ᱾ ᱛᱚ ᱞᱟᱭᱤᱵᱷ ᱨᱮ ᱛᱚ ᱪᱚᱞᱚ ᱛᱚᱵᱮ ᱛᱮᱦᱮᱧᱟᱜ ᱡᱟᱦᱟᱸ ᱞᱟᱭᱤᱵᱷ ᱠᱞᱟᱥ, ᱚᱱᱟ ᱛᱚ ᱚᱱᱟ ᱵᱚᱱ ᱮᱛᱚᱦᱚᱵ ᱞᱟᱹᱜᱤᱫ, ᱟᱨ ᱚᱱᱟ ᱞᱮᱠᱟ ᱛᱮᱜᱮ ᱯᱟᱲᱦᱟᱣ ᱵᱚᱱ ᱮᱛᱚᱦᱚᱵᱟ, ᱦᱮᱸ ᱥᱮ᱾ ᱡᱟᱦᱟᱸᱭ ᱞᱟᱭᱤᱵᱷ ᱨᱮ ᱟᱹᱣᱨᱤ ᱠᱚ ᱡᱚᱭᱮᱱᱚᱜᱼᱟ, ᱩᱱᱠᱩ ᱫᱚ ᱵᱟᱹᱭ ᱵᱟᱹᱭ ᱛᱮᱠᱚ ᱡᱚᱭᱮᱱᱚᱜᱼᱟ, ᱟᱨ ᱚᱱᱠᱟ ᱞᱮᱠᱟ ᱛᱮᱜᱮ ᱡᱟᱦᱟᱸ ᱠᱞᱟᱥ, ᱚᱱᱟ ᱫᱚ ᱞᱟᱦᱟ ᱥᱮᱫ ᱢᱟᱲᱟᱝ ᱤᱫᱤ ᱦᱩᱭᱩᱜᱼᱟ᱾ ᱛᱚ ᱱᱚᱰᱮ ᱡᱟᱦᱟᱸ ᱫᱚ ᱱᱚᱰᱮ ᱛᱟᱦᱮᱸ ᱠᱟᱱᱟ ᱡᱮ ᱱᱚᱰᱮ ᱠᱷᱚᱱ ᱵᱚᱱ ᱮᱛᱚᱦᱚᱵᱟ, ᱡᱟᱦᱟᱸ ᱫᱚ ᱦᱩᱭᱩᱜ ᱠᱟᱱᱟ ᱫᱚᱢᱮ ᱞᱟᱡᱟᱣ ᱮ ᱟᱹᱭᱠᱟᱹᱣ ᱠᱮᱫᱟ ᱢᱤᱫ ᱤᱭᱟᱹ᱾ ᱛᱟᱨᱯᱚᱨᱮ ᱢᱤᱨᱩ ᱫᱚ ᱟᱹᱰᱤ ᱞᱟᱦᱟᱨᱮ ᱵᱮᱨᱮᱫ ᱠᱟᱛᱮᱫ ᱚᱲᱟᱜ ᱨᱮᱭ ᱠᱟᱹᱢᱤ ᱠᱚᱭ ᱮᱦᱚᱵ ᱟᱠᱟᱫᱟ᱾ ᱢᱤᱨᱩ ᱨᱮᱱ ᱵᱟᱹᱵᱩ ᱫᱚ ᱡᱟᱹᱯᱤᱫ ᱮᱫ ᱜᱮᱭᱟᱭ᱾ ᱥᱳᱵᱷᱟ ᱵᱮᱨᱮᱫ ᱮᱱᱛᱮ ᱟᱭᱟᱜ ᱵᱤᱪᱷᱱᱟᱹ ᱥᱟᱢᱴᱟᱣ ᱠᱟᱛᱮ ᱚᱲᱟᱜ ᱠᱷᱚᱱᱮ ᱩᱰᱩᱠ ᱮᱱᱟ᱾ ᱧᱮᱞᱮᱭᱟᱭ ᱢᱤᱨᱩ ᱦᱤᱞᱤᱛᱮᱫ ᱯᱟᱱᱩ ᱫᱚ ᱥᱳᱵᱷᱟ ᱥᱮᱫ ᱠᱚᱭᱚᱜ ᱠᱟᱛᱮ ᱢᱩᱞᱩᱡ ᱢᱟᱪᱷᱟᱭ ᱞᱟᱸᱫᱟ ᱠᱮᱫᱟ᱾ ᱥᱳᱵᱷᱟ ᱯᱟᱱᱩ ᱴᱷᱮᱱ ᱥᱮᱱ ᱠᱟᱛᱮ ᱡᱳᱨ ᱛᱮ ᱡᱚᱱᱚᱜ ᱦᱟᱛᱟᱣ ᱠᱟᱛᱮ ᱢᱮᱱᱟ, "ᱟᱹᱞᱤᱧ ᱛᱟᱦᱮᱱ ᱛᱮ ᱟᱢ ᱫᱚ ᱵᱟᱪᱷᱟ ᱩᱱᱟᱹᱜ ᱵᱟᱝᱞᱤᱧ ᱠᱟᱹᱢᱤ ᱦᱚᱪᱚᱣᱟᱢᱟ᱾" ᱦᱮᱸᱥᱮ? ᱛᱚ ᱱᱚᱣᱟ ᱫᱚ ᱯᱟᱱᱩ ᱞᱟᱸᱫᱟ ᱞᱟᱸᱫᱟ ᱛᱮᱭ ᱢᱮᱱᱟ, "ᱟᱯᱮ ᱫᱚ ᱵᱷᱟᱭ ᱱᱤᱛ ᱫᱚ ᱤᱧ ᱴᱷᱮᱱ ᱵᱟᱨᱥᱤᱧ ᱨᱮᱱ ᱯᱮᱲᱟ ᱢᱚᱪᱟ ᱯᱷᱟᱨᱪᱟ ᱦᱮᱡ ᱟᱠᱟᱱᱟ ᱵᱟᱨᱮᱢ ᱛᱟᱠᱚ ᱴᱷᱮᱱ, ᱪᱮᱫᱟᱜ ᱞᱮ ᱠᱷᱟᱴᱟᱣ ᱦᱚᱪᱚ ᱯᱮᱭᱟ? ᱟᱨ ᱱᱤᱭᱟᱹ ᱵᱮᱲᱟ ᱯᱮ ᱦᱤᱡᱩᱜ ᱠᱷᱟᱱ ᱦᱟᱱᱟ ᱵᱮᱲᱟ ᱩᱰᱟᱹᱝ ᱨᱩᱣᱟᱹᱲᱟᱯᱮ ᱟᱯᱮᱭᱟᱜ ᱛᱩᱠᱟᱹ ᱛᱮ᱾ ᱟᱯᱮ ᱠᱟᱹᱢᱤ ᱚᱪᱚ ᱞᱮᱠᱷᱟᱱ ᱫᱟᱫᱟᱢ ᱛᱟᱠᱚ ᱠᱚ ᱮᱫᱽᱨᱮᱜᱼᱟ, ᱦᱮᱸ ᱥᱮ᱾ ᱱᱚᱰᱮ ᱡᱟᱦᱟᱸ ᱫᱚ ᱯᱟᱱᱩᱣᱟᱜ ᱡᱟᱦᱟᱸ ᱪᱚᱨᱤᱛ ᱞᱮᱠᱟᱛᱮ ᱠᱤᱱᱛᱩ ᱟᱹᱰᱤ ᱢᱚᱡᱽ, ᱮᱵᱚᱝ ᱡᱟᱦᱟᱸ ᱫᱚ ᱢᱤᱫᱴᱟᱝ ᱱᱟᱯᱟᱭ ᱵᱮᱵᱚᱦᱟᱨ, ᱱᱚᱰᱮ ᱡᱟᱦᱟᱸ ᱫᱚ ᱥᱳᱵᱷᱟ ᱦᱤᱞᱤᱛᱮ ᱡᱟᱦᱟᱸ ᱞᱮᱠᱟᱱ ᱵᱮᱵᱚᱦᱟᱨ, ᱠᱤᱱᱛᱩ ᱱᱚᱰᱮ ᱫᱚ ᱠᱤᱱᱛᱩ ᱯᱟᱱᱩᱣᱟᱜ ᱵᱮᱵᱚᱦᱟᱨ ᱫᱚ ᱠᱤᱱᱛᱩ ᱚᱱᱠᱟ ᱫᱚ ᱵᱟᱝ ᱠᱟᱱᱟ, ᱦᱮᱸ ᱥᱮ᱾ ᱱᱚᱰᱮ ᱫᱚ ᱟᱹᱰᱤ ᱢᱤᱫᱴᱟᱝ ᱡᱟᱦᱟᱸ ᱫᱚ ᱢᱚᱡᱽ ᱡᱟᱦᱟᱸ ᱫᱚ ᱥᱚᱢᱯᱚᱨᱠᱚ ᱦᱩᱭᱩᱜᱼᱟ ᱥᱮ ᱥᱟᱹᱜᱟᱹᱭ, ᱛᱚ ᱟᱹᱰᱤ ᱚᱱᱠᱟ ᱥᱟᱹᱜᱟᱹᱭ ᱞᱮᱠᱟ ᱛᱮᱜᱮ ᱱᱚᱰᱮ ᱫᱚᱭ ᱜᱟᱞᱢᱟᱨᱟᱣᱮᱫ ᱠᱟᱱᱟ ᱥᱳᱵᱷᱟ ᱥᱟᱶᱛᱮ ᱯᱟᱱᱩ᱾ ᱥᱳᱵᱷᱟ ᱨᱟᱪᱟ ᱡᱚᱜ ᱡᱚᱜ ᱛᱮ ᱢᱮᱱᱟ, ᱤᱥ, ᱟᱞᱮ ᱪᱮᱛᱟᱱ ᱨᱮ ᱱᱩᱱᱟᱹᱜ ᱛᱟᱢ ᱫᱟᱭᱟ᱾ ᱦᱮᱸ, ᱢᱤᱨᱩ ᱟᱜ ᱞᱟᱛᱟ ᱛᱮᱭ ᱢᱮᱱ ᱮᱫᱟ, ᱫᱟᱹᱭᱱᱟ ᱪᱷᱟᱹᱭ ᱵᱟᱪᱷᱟᱭ ᱵᱟᱨᱥᱤᱧ ᱵᱮᱥᱤᱢ ᱛᱟᱦᱮᱸ ᱞᱮᱱᱠᱷᱟᱱ ᱜᱮ ᱦᱤᱞᱤ ᱮᱨᱟ ᱛᱟᱠᱚᱣᱟᱜ ᱟᱥᱚᱞ ᱨᱩᱯ ᱫᱚ ᱧᱮᱞ ᱧᱟᱢᱚᱜᱼᱟ᱾ ᱩᱱᱫᱚ ᱛᱤᱱ ᱨᱮᱭ ᱞᱟᱜᱟ ᱢᱮᱭᱟ ᱚᱱᱟᱜᱮᱭ ᱵᱷᱟᱵᱽᱱᱟᱜᱼᱟ, ᱦᱮᱸᱥᱮ᱾ ᱛᱟᱦᱚᱞᱮ ᱱᱚᱰᱮ ᱫᱚ ᱵᱚᱞᱛᱮ ᱢᱤᱨᱩ ᱫᱚ ᱪᱮᱫ ᱞᱟᱹᱭᱮᱫ ᱠᱟᱱᱟ, ᱥᱳᱵᱷᱟᱭ ᱢᱮᱛᱟᱭ ᱠᱟᱱᱟ, ᱱᱚᱣᱟ ᱫᱚ ᱠᱤᱱᱛᱩ ᱡᱟᱦᱟᱸ ᱞᱮᱠᱟᱢ ᱢᱚᱱᱮᱭᱮᱫᱟ ᱚᱱᱠᱟ ᱫᱚ ᱠᱤᱱᱛᱩ ᱵᱟᱝ ᱠᱟᱱᱟ᱾ ᱛᱚ ᱵᱟᱨᱥᱤᱧ ᱜᱟᱱ ᱡᱩᱫᱤᱢ ᱛᱟᱦᱮᱱᱟ, ᱛᱟᱨᱯᱚᱨᱮ ᱵᱚᱨᱛᱚ ᱨᱮᱜᱮ ᱠᱤᱱᱛᱩ ᱡᱟᱦᱟᱸ ᱫᱚ ᱦᱤᱞᱤ ᱫᱟᱹᱭ ᱛᱟᱠᱚᱣᱟᱜ ᱚᱠᱟ ᱞᱮᱠᱟᱱ ᱵᱮᱣᱦᱟᱨ, ᱚᱱᱟ ᱫᱚ ᱠᱤᱱᱛᱩᱢ ᱵᱟᱰᱟᱭ ᱧᱟᱢᱟ, ᱦᱮᱸᱥᱮ᱾ ᱟᱨ ᱩᱱ ᱫᱚ ᱪᱤᱠᱟᱹ, ᱟᱢ ᱛᱤᱨᱮ ᱛᱤᱥ ᱛᱤᱨᱮ ᱞᱟᱜᱟ ᱢᱮᱭᱟᱭ, ᱚᱱᱟᱜᱮ ᱠᱤᱱᱛᱩ ᱟᱡ ᱫᱚᱭ ᱠᱩᱨᱩᱢᱩᱴᱩᱭᱟ ᱥᱮ ᱨᱤᱠᱟᱹᱭᱟ᱾ ᱢᱤᱨᱩᱣᱟᱜ ᱠᱟᱛᱷᱟ ᱢᱩᱪᱟᱹᱫ ᱞᱟᱦᱟ ᱨᱮᱜᱮᱭ ᱢᱮᱱᱟ, ᱞᱟᱜᱟ ᱯᱮ, ᱵᱟᱝᱠᱷᱟᱱ ᱞᱮ ᱪᱤᱠᱟᱹ ᱯᱮᱭᱟ᱾ ᱟᱯᱮ ᱫᱚ ᱫᱟᱫᱟᱢ ᱛᱟᱠᱚ ᱵᱟᱹᱱᱤᱡ ᱟᱹᱜᱩ ᱠᱟᱛᱮᱫ ᱠᱚ ᱛᱟᱞᱟ ᱚᱲᱟᱜ ᱟᱠᱟᱫ ᱞᱮᱭᱟ, ᱚᱱᱟᱛᱮ ᱱᱚᱰᱮ ᱫᱚ ᱟᱞᱮᱭᱟᱜ ᱦᱤᱭᱟᱹ ᱡᱟᱹᱨᱤ ᱜᱮ ᱵᱟᱛᱟᱣ ᱦᱩᱭᱩᱜ ᱛᱟᱯᱮᱭᱟ, ᱦᱮᱸᱥᱮ᱾ ᱢᱤᱨᱩᱭ ᱢᱮᱱᱟ, ᱤᱥ, ᱵᱟᱨᱥᱤᱧ ᱟᱹᱣᱨᱤᱧ ᱦᱩᱭᱩᱜ ᱛᱮᱜᱮ ᱥᱚᱝᱥᱟᱨ ᱮᱢᱟᱱ ᱫᱚᱱᱟ ᱚᱲᱟᱜ ᱫᱚ ᱫᱚᱠᱷᱚᱞ ᱠᱮᱫᱟ᱾ ᱯᱟᱱᱩᱭ ᱢᱮᱱᱟ, ᱫᱚᱠᱷᱚᱞ ᱵᱟᱝᱠᱷᱟᱱ ᱞᱮ ᱟᱯᱮ ᱦᱚᱸᱛᱚ ᱱᱟ ᱮᱴᱟᱜ ᱚᱲᱟᱜ ᱨᱮ ᱨᱟᱡᱽᱨᱟᱱᱤ ᱞᱮᱠᱟ ᱨᱟᱡᱽᱯᱟᱴ ᱯᱮ ᱪᱟᱞᱟᱣ ᱮᱫᱟ, ᱦᱮᱸᱥᱮ᱾ ᱯᱟᱱᱩᱣᱟᱜ ᱢᱩᱪᱟᱹᱫ ᱨᱮᱭᱟᱜ ᱠᱟᱛᱷᱟ ᱥᱳᱵᱷᱟᱣᱟᱜ ᱢᱚᱱᱮᱨᱮ ᱠᱟᱹᱡ ᱛᱟᱨᱠᱳᱭᱮᱱᱟ᱾ ᱡᱚᱡᱚ ᱚᱠᱛᱚᱭ ᱛᱤᱸᱜᱩᱭᱮᱱᱟ᱾ ᱞᱟᱸᱫᱟ ᱨᱮᱭᱟᱜ ᱨᱤᱠᱟᱹ ᱠᱟᱛᱮᱭ ᱢᱮᱱᱟ, ᱮ ᱵᱟᱪᱷᱟ, ᱦᱚᱲ ᱠᱚ ᱟᱸᱡᱚᱢ ᱞᱮᱠᱷᱟᱱ ᱞᱟᱸᱫᱟ ᱟᱵᱚᱱᱟ ᱠᱚ᱾ ᱢᱮᱱᱟᱠᱚ, ᱱᱩᱠᱩ ᱫᱚ ᱟᱸᱜᱟ ᱧᱟᱯᱟᱢᱮᱱ ᱧᱟᱢᱟᱫ ᱠᱚᱣᱟ, ᱡᱷᱚᱛᱚ ᱞᱟᱸᱫᱟ ᱠᱮᱫᱟ᱾ ᱯᱟᱱᱩ, ᱢᱤᱨᱩ ᱟᱨ ᱥᱳᱵᱷᱟ ᱛᱟᱠᱚᱣᱟᱜ ᱱᱤᱝᱠᱟᱹ ᱜᱮᱠᱚ ᱪᱤᱠᱟᱹ ᱜᱟᱛᱚᱜᱼᱟ᱾ ᱦᱤᱞᱤᱭᱟᱠᱟᱱ ᱨᱮᱦᱚᱸ ᱠᱚ ᱱᱤᱝᱠᱟᱹ ᱜᱮ ᱜᱟᱛᱮ ᱠᱩᱲᱤ ᱞᱮᱠᱟ ᱠᱚ ᱛᱷᱩᱛᱤᱭᱟ᱾ ᱦᱚᱲ ᱠᱚ ᱟᱸᱡᱚᱢ ᱞᱮᱠᱷᱟᱱ ᱯᱟᱹᱛᱭᱟᱹᱜ ᱟᱠᱚ, ᱱᱩᱠᱩ ᱫᱚ ᱧᱟᱯᱟᱢ ᱞᱮᱱᱠᱷᱟᱱ ᱜᱮᱠᱚ ᱠᱷᱟᱹᱯᱟᱹᱨᱤᱜᱼᱟ᱾ ᱚᱲᱟᱜ ᱨᱮ ᱱᱤᱛᱚᱜ ᱟᱯᱮ ᱠᱚ ᱦᱚᱲ ᱟᱨ ᱯᱮᱭᱟ ᱜᱤᱫᱽᱨᱟᱹ ᱵᱮᱜᱚᱨ ᱱᱤᱛ ᱫᱚ ᱚᱠᱚᱭ ᱦᱚᱸ ᱵᱟᱹᱱᱩᱜ ᱟᱠᱟᱫ ᱠᱚᱣᱟ᱾ ᱢᱚᱦᱚᱱᱛᱚ ᱦᱚᱞᱟ ᱠᱳᱞᱠᱟᱛᱟ ᱠᱷᱚᱱ ᱵᱟᱭ ᱨᱩᱣᱟᱹᱲ ᱟᱠᱟᱱᱟ ᱟᱨ ᱜᱤᱫᱽᱨᱟᱹ ᱫᱚ ᱟᱹᱣᱨᱤ ᱠᱚ ᱵᱮᱨᱮᱫᱼᱟ, ᱚᱱᱟᱛᱮ ᱱᱚᱝᱠᱟ ᱠᱷᱟᱨ ᱥᱟᱞᱟᱜ ᱥᱟᱺᱦᱤᱡ ᱨᱚᱲ ᱵᱟᱲᱟ ᱨᱮ ᱡᱟᱦᱟᱱ ᱚᱥᱩᱵᱤᱫᱷᱟ ᱵᱟᱹᱱᱩᱜ ᱛᱟᱠᱚᱣᱟ᱾ ᱦᱮᱸᱥᱮ? ᱡᱟᱦᱟᱱ ᱠᱟᱛᱷᱟ ᱜᱮ ᱡᱟᱦᱟᱸᱭ ᱢᱚᱪᱟ ᱨᱮ ᱦᱤᱡᱩᱜ ᱠᱟᱱᱟ, ᱚᱱᱠᱟ ᱜᱮ ᱵᱟᱠᱷᱮᱲ ᱫᱟᱭ, ᱨᱚᱲ ᱜᱤᱰᱤ ᱠᱟᱜ ᱠᱟᱱᱟ ᱠᱚ᱾ ᱢᱤᱨᱩ ᱟᱡ ᱵᱟᱵᱟ ᱪᱟᱞᱟᱣᱮᱱ ᱥᱮᱨᱢᱟ ᱜᱮ ᱦᱟᱱᱟ ᱯᱩᱨᱤ ᱟᱠᱟᱱᱟᱭ᱾ ᱟᱡ ᱟᱭᱳ ᱵᱟᱨᱥᱤᱧ, ᱪᱤᱠᱟᱹ ᱡᱮ ᱱᱚᱰᱮ ᱡᱟᱦᱟᱸ ᱵᱚᱱ ᱧᱮᱞᱮᱫ ᱠᱟᱱᱟ ᱡᱮ ᱢᱤᱨᱩ ᱛᱟᱠᱚᱣᱟᱜ ᱚᱲᱟᱜ ᱨᱮ, ᱦᱮᱸ, ᱥᱮ ᱟᱠᱚ, ᱟᱡ ᱦᱤᱞᱤ ᱥᱟᱶᱛᱮ ᱯᱟᱱᱩ ᱥᱟᱶᱛᱮ ᱥᱳᱵᱷᱟ ᱡᱟᱦᱟᱸ ᱞᱮᱠᱟ ᱟᱠᱚ ᱠᱚ ᱥᱮᱛᱟᱜ ᱯᱟᱭᱟᱨ ᱜᱮ ᱡᱟᱦᱟᱸ ᱫᱚᱠᱚ ᱱᱚᱝᱠᱟᱱᱟᱜ ᱠᱟᱛᱷᱟ ᱠᱚ ᱜᱟᱯᱟᱞ ᱢᱟᱨᱟᱜ ᱠᱟᱱᱟ, ᱦᱮᱸ ᱥᱮ᱾ ᱟᱨ ᱚᱲᱟᱜ ᱨᱮᱱᱟᱜ ᱡᱟᱦᱟᱸ ᱠᱟᱹᱢᱤ ᱠᱚ ᱚᱱᱟ ᱠᱚ ᱛᱚᱨᱟᱣᱮᱫ ᱠᱟᱱᱟ᱾ ᱛᱚ ᱱᱚᱰᱮ ᱡᱟᱦᱟᱸ ᱵᱟᱰᱟᱭ ᱧᱟᱢᱚᱜ ᱠᱟᱱᱟ ᱡᱮ ᱢᱤᱨᱩ ᱟᱡ ᱵᱟᱵᱟ ᱠᱤᱱᱛᱩ ᱪᱟᱞᱟᱣᱮᱱ ᱥᱮᱨᱢᱟ ᱜᱮ ᱪᱤᱠᱟᱹ ᱟᱠᱟᱱᱟᱭ, ᱜᱚᱛᱚ ᱟᱠᱟᱱᱟᱭ᱾ ᱱᱚᱰᱮ ᱡᱟᱦᱟᱸ ᱠᱤᱱᱛᱩ ᱧᱮᱞᱚᱜ ᱠᱟᱱᱟ ᱡᱮ ᱟᱡ ᱟᱭᱳᱣᱟᱜ ᱡᱟᱦᱟᱸ, ᱟᱡ ᱟᱭᱳ ᱵᱟᱨᱥᱤᱧ ᱜᱟᱱ ᱞᱟᱹᱜᱤᱫ ᱢᱤᱨᱩ ᱟᱡ ᱴᱷᱮᱱ, ᱟᱡ ᱠᱟᱹᱠᱤ ᱴᱷᱮᱱ ᱦᱤᱨᱤ ᱥᱮᱱ ᱟᱠᱟᱱᱟ, ᱦᱮᱸ ᱥᱮ᱾ ᱚᱱᱟᱛᱮ ᱚᱲᱟᱜ ᱨᱮ ᱪᱤᱠᱟᱹ ᱡᱮ ᱢᱚᱦᱚᱱᱛᱚ, ᱮᱨᱟᱛ, ᱯᱟᱱᱩ ᱟᱨ ᱵᱟᱨᱭᱟ ᱜᱤᱫᱽᱨᱟᱹ ᱵᱮᱜᱚᱨ ᱚᱲᱟᱜ ᱦᱚᱲ ᱫᱚ ᱚᱠᱚᱭ ᱦᱚᱸ ᱵᱟᱹᱱᱩᱜ ᱟᱠᱟᱫ ᱠᱚᱣᱟ᱾ ᱚᱲᱟᱜ ᱯᱷᱟᱸᱠᱟ ᱜᱮ ᱟᱹᱭᱠᱟᱹᱜ ᱠᱟᱱ ᱥᱳᱵᱷᱟ ᱨᱟᱪᱟᱭ ᱡᱚᱡᱚᱜ ᱠᱟᱱ ᱯᱷᱟᱨᱪᱟ ᱵᱟᱲᱟ ᱠᱟᱛᱮ, ᱯᱟᱛ ᱠᱟᱰᱟ ᱛᱚᱞ ᱰᱟᱝ ᱥᱟᱵ ᱠᱟᱛᱮ ᱱᱤᱢ ᱫᱟᱨᱮ ᱠᱷᱚᱱ ᱫᱟᱹᱛᱟᱹᱱᱤᱭ ᱜᱮᱫᱟ᱾ ᱢᱤᱨᱩ ᱟᱨ ᱯᱟᱱᱩ ᱞᱟᱹᱜᱤᱫ ᱵᱟᱨᱭᱟ ᱫᱟᱹᱛᱟᱹᱱᱤ ᱥᱟᱛᱮ ᱨᱮᱭ ᱥᱚᱜᱮ ᱠᱮᱫᱟ ᱟᱨ ᱟᱭᱟᱜ ᱫᱟᱹᱛᱟᱹᱱᱤ ᱜᱮᱨ ᱠᱟᱛᱮᱭ ᱛᱟᱲᱟᱢ ᱠᱮᱫᱟ ᱟᱡ ᱦᱟᱛᱚᱢ ᱚᱲᱟᱜ ᱥᱮᱫ᱾ ᱦᱟᱛᱚᱢ ᱠᱩᱢᱟᱹᱝ ᱜᱩᱨ ᱛᱟᱭᱚᱢ ᱟᱹᱰᱤ ᱫᱤᱱ ᱯᱟᱨᱚᱢ ᱟᱠᱟᱱᱟ᱾ ᱚᱲᱟᱜ ᱨᱮ ᱚᱠᱚᱭ ᱦᱚᱸ ᱵᱟᱹᱱᱩᱜ ᱟᱠᱟᱫ ᱠᱚᱣᱟ᱾ ᱚᱲᱟᱜ ᱪᱟᱞ ᱫᱚ ᱟᱹᱰᱤ ᱫᱤᱱ ᱞᱟᱦᱟ ᱨᱮᱜᱮ ᱨᱟᱹᱯᱩᱫ ᱟᱠᱟᱱᱟ᱾ ᱠᱟᱸᱛ ᱠᱚ ᱞᱟᱸᱫᱩᱲ ᱟᱠᱟᱱ ᱨᱮᱦᱚᱸ ᱵᱟᱝ ᱩᱞᱴᱟᱹᱣ ᱩᱛᱟᱹᱨ ᱟᱠᱟᱱᱟ᱾ ᱦᱟᱛᱚᱢ ᱠᱩᱢᱟᱹᱝ ᱛᱟᱹᱠᱤᱱᱟᱜ ᱚᱲᱟᱜ ᱢᱤᱨᱩ ᱛᱟᱠᱚᱣᱟᱜ ᱚᱲᱟᱜ ᱠᱷᱚᱱ ᱫᱚ ᱫᱚᱢᱮ ᱵᱟᱝ ᱥᱟᱺᱜᱤᱧᱟ᱾ ᱵᱟᱱᱟᱨ ᱚᱲᱟᱜ ᱛᱟᱞᱟᱨᱮ ᱮᱥᱠᱟᱨ ᱢᱤᱫᱴᱟᱝ ᱢᱟᱨᱟᱝ ᱵᱟᱲᱜᱮ ᱢᱮᱱᱟᱜ ᱟᱠᱟᱫᱼᱟ᱾ ᱟᱹᱰᱤ ᱫᱤᱱ ᱛᱟᱭᱚᱢ ᱥᱳᱵᱷᱟ ᱱᱚᱰᱮᱭ ᱦᱮᱡ ᱟᱠᱟᱱᱟ᱾ ᱦᱮᱸᱥᱮ? ᱦᱮᱡ ᱟᱠᱟᱱᱟ, ᱚᱱᱟᱛᱮ ᱟᱹᱰᱤ ᱫᱤᱱ ᱵᱚᱫᱚᱞ ᱟᱠᱟᱱ ᱞᱮᱠᱟᱭ ᱵᱩᱡᱷᱟᱹᱣ ᱮᱫᱟ᱾ ᱨᱟᱹᱯᱩᱫ ᱚᱲᱟᱜ ᱵᱷᱤᱛᱨᱤ ᱨᱮ ᱵᱚᱞᱚ ᱠᱟᱛᱮ ᱜᱚᱴᱟ ᱥᱮᱫ ᱠᱚᱭᱚᱜ ᱵᱟᱲᱟ ᱠᱮᱫᱟ᱾ ᱦᱟᱛᱚᱢ ᱠᱩᱢᱟᱹᱝᱟᱜ ᱠᱟᱛᱷᱟ ᱠᱚ ᱵᱷᱟᱵᱽᱱᱟ ᱠᱟᱛᱮ ᱢᱚᱱᱮ ᱡᱤᱣᱤ ᱟᱹᱰᱤ ᱡᱳᱨᱮ ᱦᱟᱢᱟᱞᱮᱱ ᱛᱟᱭᱟ᱾ ᱫᱤᱥᱟᱹᱭᱮᱫᱟᱭ ᱱᱚᱣᱟ ᱚᱲᱟᱜ ᱨᱮ ᱛᱤᱱᱟᱹᱜ ᱮ ᱮᱱᱮᱡ ᱵᱟᱲᱟ ᱟᱠᱟᱫᱟ, ᱛᱤᱱᱟᱹᱜ ᱯᱟᱹᱦᱤᱞ ᱠᱟᱛᱷᱟ ᱠᱚ ᱱᱚᱰᱮ ᱥᱟᱵ ᱟᱠᱟᱱᱟ, ᱚᱱᱟ ᱨᱮᱭᱟᱜ ᱦᱤᱥᱟᱹᱵ ᱵᱟᱹᱱᱩᱜ ᱟᱠᱟᱫᱟ᱾ ᱜᱮᱭᱟᱱ ᱦᱮᱱᱟᱜ ᱛᱟᱭᱟ, ᱜᱮᱭᱟᱱ ᱦᱩᱭᱩᱜ ᱛᱟᱭᱚᱢ ᱠᱷᱚᱱ ᱜᱮ ᱱᱚᱣᱟ ᱚᱲᱟᱜ ᱨᱮ ᱦᱟᱨᱟ ᱟᱠᱟᱱᱟ᱾ ᱧᱤᱫᱟᱹ ᱵᱮᱲᱟ ᱦᱟᱛᱚᱢ ᱠᱩᱢᱟᱹᱝ ᱴᱷᱮᱱ ᱦᱟᱹᱢᱵᱩᱫ ᱠᱟᱛᱮ ᱛᱤᱱᱟᱹᱜ ᱠᱟᱹᱦᱱᱤ ᱟᱸᱡᱚᱢ ᱟᱠᱟᱫᱟᱭ, ᱚᱱᱟ ᱨᱮᱭᱟᱜ ᱦᱤᱥᱟᱹᱵ ᱫᱚ ᱱᱤᱛᱚᱜ ᱮᱢ ᱜᱟᱱᱚᱜᱼᱟ᱾ ᱠᱩᱢᱟᱹᱝ ᱟᱜ ᱫᱮᱭᱟ ᱨᱮ ᱜᱩᱝᱜᱩ ᱠᱟᱛᱮ ᱟᱵᱫᱟᱨ ᱟᱠᱟᱫᱟᱭ ᱟᱹᱰᱤ ᱞᱮᱠᱟᱱᱟᱜ᱾ ᱦᱟᱛᱚᱢ ᱠᱩᱢᱟᱹᱝ ᱟᱭᱟᱜ ᱥᱟᱱᱟᱢ ᱟᱵᱫᱟᱨ ᱠᱤᱱ ᱯᱩᱨᱚᱱ ᱵᱟᱲᱟ ᱟᱠᱟᱫᱟ, ᱢᱮᱱᱠᱷᱟᱱ ᱟᱡ ᱠᱤ ᱩᱱᱠᱤᱱᱟᱜ ᱥᱟᱱᱟᱢ ᱟᱸᱥ ᱮ ᱯᱩᱨᱚᱱ ᱟᱠᱟᱫᱟ ᱥᱮ ᱯᱩᱨᱚᱱ ᱨᱮᱭᱟᱜ ᱮ ᱨᱤᱠᱟᱹ ᱞᱮᱫ ᱛᱟᱦᱮᱸᱫ? ᱦᱮᱸ, ᱛᱚ ᱱᱚᱝᱠᱟᱱᱟᱜ ᱠᱩᱠᱞᱤ ᱠᱤᱱᱛᱩ ᱟᱡ ᱱᱤᱛᱚᱜ ᱪᱤᱠᱟᱹ, ᱥᱚᱵᱷᱟᱭ ᱩᱭᱦᱟᱹᱨᱮᱫ ᱠᱟᱱ ᱛᱟᱦᱮᱸ ᱠᱟᱱᱟ, ᱩᱭᱦᱟᱹᱨᱮᱫ ᱠᱟᱱ ᱱᱤᱛᱚᱜ ᱡᱟᱦᱟᱸ ᱫᱚ ᱟᱨᱚ ᱥᱮᱫᱟᱭᱟᱜ ᱠᱟᱛᱷᱟ ᱠᱚᱜᱮ ᱱᱚᱰᱮ ᱚᱱᱟ ᱚᱲᱟᱜ ᱨᱮ ᱦᱮᱡ ᱟᱠᱟᱱ ᱛᱟᱹᱠᱤᱱᱟ, ᱟᱡ ᱦᱟᱛᱚᱢ ᱠᱩᱢᱟᱹᱝ ᱛᱟᱹᱠᱤᱱᱟᱜ ᱚᱲᱟᱜ ᱨᱮ ᱦᱮᱡ ᱠᱟᱛᱮᱫ ᱚᱱᱟ ᱠᱟᱛᱷᱟ ᱠᱚᱭ ᱩᱭᱦᱟᱹᱨ ᱵᱷᱟᱵᱽᱱᱟᱭᱮᱫ ᱠᱟᱱᱟ᱾ ᱟᱨ ᱩᱭᱦᱟᱹᱨ ᱠᱟᱛᱮ ᱪᱤᱠᱟᱹ ᱞᱮᱫᱟ, ᱥᱚᱵᱷᱟᱣᱟᱜ ᱢᱮᱫ ᱫᱟᱜ ᱯᱮᱲᱮ ᱯᱮᱲᱮᱭᱮᱱ ᱛᱟᱭᱟ᱾ ᱛᱟᱨᱯᱚᱨᱮ ᱞᱟᱹᱭᱫᱟᱭ, ᱢᱤᱫ ᱛᱤ ᱛᱮ ᱫᱟᱹᱛᱟᱹᱱᱤ ᱠᱟᱰᱮᱡ ᱥᱟᱵ ᱠᱟᱛᱮ ᱨᱟᱹᱯᱩᱫ ᱡᱟᱱᱟᱞᱟ ᱥᱮᱫ ᱜᱮᱭ ᱛᱷᱩ ᱠᱮᱫᱟ᱾ ᱥᱩᱱᱩᱡ ᱮ ᱪᱟᱯᱟᱫ ᱠᱮᱫᱟ᱾ ᱚᱱᱛᱚᱨ ᱜᱟᱹᱦᱤᱨ ᱦᱟᱛᱚᱢ ᱠᱩᱢᱟᱹᱝ ᱞᱟᱹᱜᱤᱫ ᱠᱷᱟᱫ ᱠᱷᱟᱫᱟᱣ ᱮᱱᱟ᱾ ᱢᱮᱱᱠᱷᱟᱱ ᱯᱟᱹᱦᱤᱞ ᱠᱟᱛᱷᱟ ᱠᱚ ᱥᱟᱱᱟᱢᱟᱜ ᱜᱮ ᱯᱟᱹᱦᱤᱞ ᱟᱠᱟᱱᱟ᱾ ᱮᱥᱠᱟᱨ ᱩᱱᱠᱩ ᱨᱮᱭᱟᱜ ᱥᱩᱠ ᱫᱩᱞᱟᱹᱲ ᱠᱟᱛᱷᱟ ᱠᱚ ᱜᱟᱛᱷᱟᱲ ᱢᱮᱱᱟᱜᱼᱟ ᱱᱚᱣᱟ ᱨᱟᱹᱯᱩᱫ ᱠᱟᱸᱛ ᱠᱚᱨᱮ᱾ ᱦᱮᱸᱥᱮ? ᱥᱩᱭ ᱥᱟᱜᱟᱫ ᱞᱮᱠᱟ ᱚᱱᱟᱜᱮ ᱥᱚᱵᱷᱟᱣᱟᱜ ᱢᱚᱱᱮ ᱡᱤᱣᱤ ᱨᱮ ᱯᱟᱹᱴᱤᱜ ᱠᱟᱱᱟ᱾ ᱢᱮᱫ ᱫᱟᱜ ᱮ ᱚᱱᱟ ᱥᱩᱭ ᱥᱟᱜᱟᱫ ᱛᱮᱭ ᱯᱟᱹᱴᱤ ᱟᱠᱟᱱ ᱦᱟᱹᱥᱩ ᱫᱚᱭ ᱨᱮᱭᱟᱲ ᱮᱫ ᱠᱟᱱᱟ᱾ ᱥᱚᱵᱷᱟ ᱠᱩᱰᱟᱹᱢ ᱵᱟᱲᱜᱮ ᱥᱮᱫ ᱮ ᱪᱟᱞᱟᱣ ᱮᱱᱟ᱾ ᱧᱮᱞᱮᱭᱟᱭ ᱦᱟᱴ ᱵᱟᱦᱟ ᱫᱟᱨᱮ ᱟᱹᱰᱤ ᱢᱟᱨᱟᱝ ᱫᱟᱨᱮ ᱟᱠᱟᱱᱟ᱾ ᱦᱮᱸᱥᱮ? ᱵᱟᱲᱜᱮ ᱨᱮᱭᱟᱜ ᱥᱟᱱᱟᱢ ᱵᱟᱦᱟ ᱫᱟᱨᱮ ᱟᱹᱰᱤ ᱫᱤᱱ ᱞᱟᱦᱟ ᱨᱮ ᱜᱚᱡ ᱟᱠᱟᱱᱟ᱾ ᱮᱥᱠᱟᱨ ᱱᱚᱣᱟ ᱦᱟᱴ ᱵᱟᱦᱟ ᱫᱟᱨᱮ ᱜᱮ ᱱᱤᱛᱚᱜ ᱨᱟᱠᱷᱟ ᱫᱟᱨᱮ ᱞᱮᱠᱟ ᱯᱟᱹᱦᱤᱞ ᱠᱟᱛᱷᱟ ᱠᱚ ᱜᱩᱸᱜᱩ ᱠᱟᱛᱮ ᱛᱮᱸᱜᱳ ᱢᱮᱱᱟᱜᱼᱟ᱾ ᱦᱟᱱᱮ ᱛᱤᱥ ᱫᱤᱱ ᱟᱥᱟᱲ ᱵᱚᱸᱜᱟ ᱥᱮᱫ ᱢᱤᱫ ᱵᱤᱨ ᱠᱷᱚᱱ ᱛᱩᱫ ᱟᱹᱜᱩ ᱠᱟᱛᱮ ᱨᱚᱦᱚᱭ ᱞᱮᱫᱟ ᱦᱟᱴ ᱵᱟᱦᱟ ᱫᱟᱨᱮ᱾ ᱱᱤᱛᱚᱜ ᱯᱟᱹᱦᱤᱞ ᱠᱟᱛᱷᱟ ᱠᱚ ᱥᱚᱵᱷᱟᱭ ᱫᱤᱥᱟᱹ ᱦᱚᱪᱚᱭ ᱞᱟᱹᱜᱤᱫ ᱛᱮ ᱱᱚᱣᱟ ᱦᱟᱴ ᱵᱟᱦᱟ ᱫᱟᱨᱮ ᱫᱚ ᱢᱮᱱᱟᱜ ᱟᱠᱟᱫ ᱜᱮᱭᱟ᱾ ᱦᱮᱸᱥᱮ? ᱛᱚ ᱱᱚᱰᱮ ᱢᱤᱫᱴᱟᱝ ᱠᱤ ᱪᱤᱠᱟᱹ ᱥᱚᱵᱷᱟ ᱡᱤᱭᱚᱱ ᱨᱮ ᱜᱷᱚᱴᱟᱣ ᱟᱠᱟᱱ ᱫᱤᱱ ᱨᱮᱱᱟᱜ ᱠᱟᱛᱷᱟ ᱠᱚᱜᱮ ᱠᱤᱱᱛᱩ ᱵᱟᱹᱭ ᱵᱟᱹᱭ ᱛᱮ ᱢᱤᱫᱴᱟᱝ ᱟᱨᱚ ᱪᱤᱠᱟᱹ ᱫᱤᱥᱟᱹᱭᱮᱫ ᱠᱟᱱᱟᱭ ᱥᱮ ᱩᱭᱦᱟᱹᱨᱮᱫ ᱠᱟᱱᱟᱭ ᱚᱱᱟ ᱴᱷᱟᱶ ᱡᱟᱭᱜᱟ ᱨᱮ ᱥᱮᱱ ᱠᱟᱛᱮᱫ, ᱦᱮᱸᱥᱮ? ᱛᱚ ᱱᱚᱝᱠᱟᱱᱟᱜ ᱠᱟᱛᱷᱟ ᱡᱮ ᱡᱟᱦᱟᱸ ᱫᱚ ᱥᱚᱵᱷᱟ ᱦᱟᱴ ᱵᱟᱦᱟ ᱛᱮ ᱫᱟᱨᱮ ᱞᱟᱛᱟᱨ ᱨᱮ ᱥᱮᱱ ᱮᱱᱟ, ᱫᱟᱨᱮ ᱞᱟᱛᱟᱨ ᱨᱮ ᱧᱩᱨ ᱟᱠᱟᱱ ᱵᱟᱦᱟ ᱛᱮ ᱛᱮᱦᱮ ᱛᱮᱦᱮ ᱞᱟᱸᱫᱟᱭᱮᱫ ᱞᱮᱠᱟ ᱯᱩᱸᱰ ᱜᱮ ᱛᱟᱢ ᱛᱟᱥᱮ ᱢᱮᱱᱟᱜᱼᱟ᱾ ᱥᱚᱵᱷᱟ ᱫᱟᱹᱛᱟᱹᱱᱤ ᱨᱟᱹᱯᱩᱫ ᱠᱟᱸᱛ ᱪᱮᱛᱟᱱ ᱨᱮᱭ ᱫᱚᱦᱚ ᱠᱮᱫᱟ᱾ ᱵᱟᱹᱭ ᱵᱟᱹᱭ ᱛᱮ ᱩᱰᱩᱠ ᱮᱱᱛᱮ ᱫᱟᱨᱮ ᱵᱩᱴᱟᱹ ᱧᱩᱨ ᱟᱠᱟᱱ ᱵᱟᱦᱟ ᱦᱟᱞᱟᱝ ᱡᱟᱣᱨᱟ ᱠᱟᱛᱮ ᱟᱸᱡᱽ ᱞᱮᱠᱟᱛᱮᱭ ᱨᱟᱠᱟᱵ ᱠᱮᱫᱟ᱾ ᱵᱚᱦᱚᱜ ᱨᱮ ᱴᱷᱮᱠᱟᱣ ᱛᱮ ᱜᱮᱫ ᱫᱟᱨᱟᱭᱮᱫᱟ᱾ ᱵᱟᱨ ᱯᱮ ᱫᱷᱟᱣ ᱡᱤ ᱵᱟᱲᱟ ᱠᱟᱛᱮ ᱜᱚᱪᱷᱟ ᱠᱮᱫᱟᱭ᱾ ᱚᱱᱟ ᱵᱟᱦᱟ ᱠᱚ ᱛᱤᱸᱜᱩ ᱠᱟᱛᱮ ᱛᱤ ᱞᱟᱦᱟ ᱠᱮᱫ ᱛᱮ ᱞᱮᱣᱮᱫ ᱟᱠᱟᱱ ᱰᱟᱹᱨ ᱥᱟᱵ ᱮᱱᱟ᱾ ᱚᱨ ᱞᱮᱣᱮᱫ ᱠᱟᱛᱮ ᱢᱤᱫᱴᱟᱝ ᱵᱟᱦᱟ ᱰᱟᱹᱨ ᱮ ᱯᱮᱴᱮᱡ ᱠᱮᱫ ᱛᱮ ᱥᱩᱛ ᱨᱮᱭ ᱥᱚᱜᱮ ᱠᱮᱫᱟ᱾ ᱟᱨᱦᱚᱸ ᱰᱟᱹᱨ ᱥᱟᱵ ᱠᱟᱛᱮᱭ ᱛᱤᱸᱜᱩᱭᱮᱱᱟ᱾ ᱯᱟᱹᱦᱤᱞ ᱠᱟᱛᱷᱟ ᱠᱚ ᱫᱤᱥᱟᱹ ᱦᱤᱡᱩᱜ ᱠᱟᱱᱟ᱾ ᱢᱚᱱᱮ ᱫᱚ ᱨᱩᱣᱟᱹᱲ ᱪᱟᱞᱟᱣ ᱮᱱᱟ ᱛᱟᱭᱟ ᱯᱟᱨᱚᱢ ᱦᱚᱴᱚ ᱟᱠᱟᱫ ᱫᱤᱱ ᱠᱚ ᱥᱮᱫ᱾ ᱩᱭᱦᱟᱹᱨ ᱦᱮᱡ ᱟᱫᱮᱭᱟ ᱚᱱᱮ ᱢᱤᱫ ᱫᱤᱱ ᱨᱮᱭᱟᱜ ᱠᱟᱛᱷᱟ᱾ ᱚᱱᱮ ᱦᱤᱞᱳᱜ ᱥᱮᱛᱟᱜ ᱵᱮᱲᱟ ᱥᱳᱯᱷᱟ ᱚᱲᱟᱜ ᱨᱮᱭᱟᱜ ᱠᱟᱹᱢᱤ ᱠᱚ ᱫᱤᱱᱟᱹᱢ ᱞᱮᱠᱟ ᱥᱟᱢᱴᱟᱣ ᱵᱟᱲᱟ ᱠᱟᱛᱮᱫ ᱴᱷᱤᱞᱤ ᱟᱛᱮᱫ ᱵᱟᱲᱜᱮ ᱨᱮᱭᱟᱜ ᱟᱲᱟᱜ ᱥᱟᱠᱟᱢ ᱟᱨ ᱱᱟᱱᱟ ᱦᱩᱱᱟᱹᱨ ᱵᱟᱦᱟ ᱫᱟᱨᱮ ᱠᱚᱨᱮ ᱫᱟᱜ ᱮ ᱫᱩᱞᱟᱜ ᱠᱟᱱ ᱛᱟᱦᱮᱸᱫ᱾ ᱪᱮᱫ ᱨᱟᱹᱥᱠᱟᱹ ᱛᱮ ᱪᱚᱝ ᱵᱟᱹᱭ ᱵᱟᱹᱭ ᱛᱮᱭ ᱥᱮᱨᱮᱧ ᱛᱟᱦᱮᱸᱫ, ᱛᱮᱦᱮᱧ ᱡᱟᱦᱟᱸ ᱦᱟᱴ ᱵᱟᱦᱟ ᱫᱟᱨᱮ ᱨᱟᱠᱷᱟ ᱫᱟᱨᱮ ᱞᱮᱠᱟ ᱯᱟᱹᱦᱤᱞ ᱠᱟᱛᱷᱟ ᱠᱚ ᱫᱤᱯᱤᱞ ᱠᱟᱛᱮ ᱵᱟᱲᱜᱮ ᱨᱮ ᱛᱤᱸᱜᱩ ᱢᱮᱱᱟᱜ ᱟᱠᱟᱫᱼᱟ, ᱱᱚᱣᱟ ᱫᱚ ᱮᱱ ᱦᱤᱞᱳᱜ ᱠᱷᱚᱱ ᱵᱟᱨ ᱯᱮ ᱢᱟᱦᱟ ᱞᱟᱦᱟ ᱥᱳᱵᱷᱟᱭ ᱨᱚᱦᱚᱭ ᱞᱮᱫᱟ᱾ ᱥᱳᱵᱷᱟ ᱚᱱᱟ ᱵᱟᱜᱟᱱ ᱨᱮ ᱩᱱᱫᱚ ᱵᱮᱸᱜᱟᱲ ᱢᱟᱹᱨᱤᱪ ᱠᱷᱚᱱ ᱵᱟᱦᱟ ᱫᱟᱨᱮ ᱠᱚᱜᱮ ᱡᱟᱹᱥᱛᱤ ᱛᱟᱦᱮᱸ ᱠᱟᱱᱟ᱾ ᱡᱚᱛᱚ ᱫᱟᱨᱮ ᱠᱚᱜᱮ ᱡᱟᱹᱥᱛᱤ ᱡᱚᱛᱚᱱ ᱛᱟᱦᱮᱸᱫ, ᱟᱨ ᱡᱚᱠᱷᱚᱱ ᱵᱟᱦᱟᱜ ᱠᱟᱱ ᱛᱟᱦᱮᱸᱫ ᱩᱱᱫᱚ ᱦᱟᱱᱟ ᱵᱮᱲᱟ ᱱᱟᱣᱟ ᱵᱮᱲᱟ ᱵᱟᱦᱟ ᱥᱤᱫ ᱠᱟᱛᱮᱫ ᱥᱩᱛ ᱨᱮᱭ ᱨᱮᱵᱮᱫ ᱠᱟᱱ ᱛᱟᱦᱮᱸᱫ᱾ ᱚᱱᱟ ᱦᱤᱞᱳᱜ ᱥᱮᱛᱟᱜ ᱵᱮᱲᱟ ᱢᱤᱫ ᱢᱚᱱᱮᱛᱮ ᱫᱟᱜ ᱫᱩᱞ ᱚᱠᱛᱚ ᱵᱟᱹᱭ ᱵᱟᱹᱭᱛᱮ ᱡᱚᱠᱷᱚᱱ ᱥᱮᱨᱮᱧᱮ ᱛᱟᱦᱮᱸᱫ, ᱩᱱ ᱥᱚᱢᱚᱭ ᱟᱪᱠᱟ ᱜᱮ ᱟᱸᱡᱚᱢ ᱠᱮᱫᱟᱭ, "ᱱᱚᱣᱟ ᱜᱮ ᱟᱯᱮᱭᱟᱜ ᱚᱲᱟᱜ?" ᱦᱮᱸᱥᱮ? ᱛᱚ ᱱᱚᱝᱠᱟᱱᱟᱜ ᱠᱟᱛᱷᱟ ᱡᱟᱦᱟᱸ ᱫᱚ ᱥᱮᱫᱟᱭᱟᱜ ᱠᱟᱛᱷᱟ ᱠᱚᱜᱮ ᱠᱤᱱᱛᱩ ᱱᱤᱛᱚᱜ ᱦᱚᱸ ᱠᱤᱱᱛᱩ ᱥᱳᱵᱷᱟᱭ ᱪᱤᱠᱟᱹᱭ ᱩᱭᱦᱟᱹᱨᱮᱫ ᱠᱟᱱᱟ, ᱡᱟᱦᱟᱸ ᱫᱚ ᱟᱡ ᱦᱟᱛᱚᱢ ᱠᱩᱢᱟᱹᱝ ᱛᱟᱹᱠᱤᱱᱟᱜ ᱚᱲᱟᱜ ᱨᱮ ᱦᱮᱡ ᱠᱟᱛᱮᱫ ᱥᱮ ᱚᱸᱰᱮᱱᱟᱜ ᱡᱟᱦᱟᱸ ᱪᱤᱛᱟᱹᱨ ᱠᱚ ᱧᱮᱞ ᱠᱟᱛᱮᱫ ᱟᱨᱚ ᱚᱸᱰᱮᱱᱟᱜ ᱚᱠᱟ ᱞᱮᱠᱟ ᱟᱡ ᱡᱤᱭᱚᱱᱮ ᱠᱷᱟᱸᱰᱟᱣ ᱠᱟᱫᱟ ᱚᱸᱰᱮ, ᱚᱱᱟ ᱠᱚ ᱟᱨᱚ ᱩᱭᱦᱟᱹᱨᱮᱫ ᱠᱟᱱᱟ᱾ ᱦᱮᱸᱥᱮ? ᱱᱤᱛᱚᱜ ᱫᱚ ᱦᱚᱭᱛᱳ ᱟᱡ ᱦᱟᱛᱚᱢ ᱠᱩᱢᱟᱹᱝ ᱛᱟᱹᱠᱤᱱ ᱚᱠᱚᱭ ᱵᱟᱹᱱᱩᱜ ᱠᱮᱫ ᱠᱤᱱᱟ, ᱩᱱᱠᱤᱱᱟᱜ ᱚᱲᱟᱜ ᱫᱩᱣᱟᱹᱨ ᱦᱚᱸ ᱠᱤᱱᱛᱩ ᱡᱟᱦᱟᱸ ᱫᱚ ᱧᱮᱞᱚᱜ ᱠᱟᱱᱟ ᱡᱮ ᱴᱤᱱ ᱚᱲᱟᱜ ᱠᱚᱫᱚ ᱪᱤᱠᱟᱹ ᱨᱟᱹᱯᱩᱫ ᱦᱤᱡᱩᱜ ᱠᱟᱱᱟ, ᱠᱟᱸᱛ ᱴᱩᱠᱩ ᱛᱤᱸᱜᱩ ᱢᱮᱱᱟᱜ ᱟᱠᱟᱫᱟ᱾ ᱦᱮᱸᱥᱮ? ᱥᱳᱵᱷᱟ ᱛᱟᱭᱚᱢ ᱥᱮᱫ ᱟᱹᱪᱩᱨ ᱠᱟᱛᱮ ᱠᱚᱭᱚᱜ ᱠᱮᱫᱟ, ᱧᱮᱞᱮᱭᱟᱭ ᱢᱚᱫᱚᱱ ᱫᱟᱹᱛᱟᱹᱱᱤ ᱢᱤᱫ ᱛᱤ ᱛᱮ ᱥᱟᱵ ᱠᱟᱛᱮᱫ ᱢᱩᱞᱩᱡ ᱢᱟᱪᱷᱟᱭ ᱞᱟᱸᱫᱟᱭᱮᱫᱟ᱾ ᱥᱳᱵᱷᱟ ᱥᱮᱫ ᱠᱚᱭᱚᱜ ᱠᱟᱛᱮᱫ ᱥᱳᱵᱷᱟ ᱫᱚᱢᱮ ᱜᱮ ᱞᱟᱡᱟᱣ ᱟᱴᱠᱟᱨ ᱠᱮᱫᱟ᱾ ᱞᱟᱡᱟᱛᱮ ᱪᱮᱫ ᱠᱟᱛᱷᱟ ᱦᱚᱸ ᱵᱟᱭ ᱢᱮᱱ ᱨᱩᱣᱟᱹᱲ ᱫᱟᱲᱮᱭᱟᱫᱟ᱾ ᱟᱨᱦᱚᱸ ᱵᱟᱹᱭ ᱵᱟᱹᱭᱛᱮ ᱫᱟᱜ ᱫᱩᱞᱮ ᱞᱟᱜᱟᱣ ᱮᱱᱟ᱾ ᱢᱚᱫᱚᱱ ᱟᱨᱦᱚᱸᱭ ᱢᱮᱱᱟ, "ᱟᱢᱟᱜ ᱵᱟᱦᱟ ᱵᱟᱜᱟᱱ ᱧᱮᱞ ᱠᱟᱛᱮᱫ ᱥᱟᱹᱨᱤᱜᱮ ᱟᱢ ᱫᱚ ᱥᱟᱨᱦᱟᱣ ᱡᱟᱹᱨᱩᱲ ᱢᱮᱱᱟᱜ ᱟᱠᱟᱫᱟ᱾" ᱦᱮᱸᱥᱮ? ᱪᱮᱫᱟᱜ ᱥᱮ ᱟᱢᱟᱜ ᱱᱚᱣᱟ ᱵᱟᱦᱟ ᱵᱟᱜᱟᱱ ᱨᱮ ᱵᱷᱟᱜᱮ ᱵᱷᱟᱜᱮ ᱵᱟᱦᱟ ᱫᱟᱨᱮ ᱢᱮᱱᱟᱜ ᱟᱠᱟᱫᱼᱟ᱾ ᱥᱳᱵᱷᱟ ᱫᱚ ᱫᱟᱜ ᱫᱩᱞ ᱫᱩᱞ ᱛᱮ ᱢᱤᱫ ᱜᱷᱟᱹᱲᱤᱡ ᱮ ᱛᱷᱤᱨ ᱮᱱᱟ᱾ ᱛᱤ ᱛᱩᱞ ᱠᱟᱛᱮ ᱠᱟᱹᱴᱩᱵ ᱩᱫᱩᱜ ᱠᱮᱫ ᱛᱮᱭ ᱢᱮᱱᱟ, ᱚᱱᱟ ᱵᱟᱲᱜᱮ ᱠᱚᱪᱟ ᱴᱷᱮᱱ ᱚᱱᱟ ᱫᱚ ᱪᱮᱫ ᱵᱟᱦᱟ ᱫᱟᱨᱮ ᱠᱟᱱᱟ? ᱥᱳᱵᱷᱟ ᱟᱨᱦᱚᱸ ᱢᱚᱫᱚᱱ ᱥᱮᱫ ᱠᱚᱭᱚᱜ ᱠᱮᱫᱟ᱾ ᱢᱚᱫᱚᱱ ᱦᱚᱸ ᱥᱳᱵᱷᱟ ᱥᱮᱫ ᱮ ᱠᱚᱭᱚᱜ ᱞᱮᱫᱟ᱾ ᱠᱚᱯᱚᱭᱚᱜ ᱮᱱᱟ ᱠᱤᱱ᱾ ᱥᱳᱵᱷᱟ ᱵᱚᱛᱚᱨ ᱜᱮᱭ ᱵᱩᱡᱷᱟᱹᱣ ᱠᱮᱫᱟ᱾ ᱵᱚᱛᱚᱨ ᱵᱚᱛᱚᱨ ᱵᱟᱲᱜᱮ ᱠᱚᱪᱟ ᱥᱮᱫ ᱵᱚᱦᱚᱜ ᱛᱤᱨᱩᱵ ᱠᱟᱛᱮ ᱠᱚᱭᱚᱜ ᱞᱮᱫᱟ᱾ ᱢᱚᱫᱚᱱ ᱟᱨᱦᱚᱸᱭ ᱢᱮᱱᱟ, ᱦᱮᱸ, ᱦᱮᱸ, ᱚᱱᱟ ᱯᱩᱸᱰ ᱜᱮ ᱢᱤᱫᱴᱟᱝ ᱵᱟᱨᱭᱟ ᱵᱟᱦᱟ ᱟᱠᱟᱱ ᱚᱱᱟ ᱵᱟᱦᱟ ᱫᱟᱨᱮ ᱜᱮ᱾ ᱥᱳᱵᱷᱟᱭ ᱢᱮᱱ ᱜᱚᱫᱟ, ᱚᱱᱟ ᱫᱚ ᱢᱟᱹᱞᱤ ᱵᱟᱦᱟ ᱠᱟᱱᱟ᱾ ᱱᱚᱰᱮ ᱡᱟᱦᱟᱸ ᱫᱚ ᱥᱳᱵᱷᱟ ᱟᱨ ᱢᱚᱫᱚᱱᱟᱜ ᱡᱟᱦᱟᱸ ᱜᱟᱯᱟᱞᱢᱟᱨᱟᱣ ᱠᱟᱹᱴᱤᱡ ᱱᱚᱰᱮ ᱟᱵᱚ ᱵᱚᱱ ᱵᱟᱰᱟᱭ ᱧᱟᱢ ᱫᱟᱲᱮᱭᱟᱜ ᱠᱟᱱᱟ, ᱦᱮᱸ ᱥᱮ᱾ ᱤᱱᱟᱹ ᱯᱚᱨᱮ ᱡᱟᱦᱟᱸ ᱫᱚ ᱦᱩᱭᱩᱜ ᱠᱟᱱᱟ ᱥᱳᱵᱷᱟ ᱢᱟᱱᱮ ᱠᱩᱞᱤ ᱠᱮᱫᱮ ᱠᱷᱟᱱ, ᱟᱫᱚ ᱛᱟᱨᱯᱚᱨᱮ ᱪᱤᱠᱟᱹᱭᱮᱱᱟ, ᱢᱚᱫᱚᱱ ᱥᱳᱵᱷᱟᱣᱟᱜ ᱠᱟᱛᱷᱟ ᱢᱩᱪᱟᱹᱫ ᱞᱟᱦᱟ ᱨᱮᱜᱮ ᱢᱮᱱ ᱠᱮᱫᱟ, ᱢᱟᱹᱞᱤ ᱵᱟᱦᱟ ᱫᱚ ᱟᱹᱰᱤ ᱢᱚᱡᱽ ᱟᱨ ᱥᱚᱸᱫᱷᱟᱲ ᱥᱚᱣᱟᱱ ᱵᱟᱦᱟ ᱠᱟᱱᱟ᱾ ᱵᱤᱨ ᱡᱷᱳᱯ ᱛᱚᱲᱮ ᱵᱷᱤᱛᱤᱨ ᱨᱮ ᱫᱟᱨᱮ ᱠᱚᱜ ᱨᱮᱦᱚᱸ, ᱵᱟᱦᱟ ᱞᱮᱱᱠᱷᱟᱱ ᱟᱯᱱᱟᱨᱟᱜ ᱥᱚᱸᱫᱷᱟᱲ ᱥᱚ ᱥᱮ ᱟᱯᱱᱟᱨᱟᱜ ᱩᱯᱨᱩᱢ ᱫᱚ ᱫᱷᱟᱹᱨᱛᱤ ᱨᱮ ᱯᱟᱥᱱᱟᱣᱟ᱾ ᱥᱟᱹᱨᱤᱜᱮ ᱡᱟᱦᱟᱸᱭᱟᱜ ᱨᱩᱯ ᱟᱨ ᱜᱩᱱ ᱢᱮᱱᱟᱜᱼᱟ, ᱩᱱᱤ ᱫᱚ ᱫᱷᱟᱹᱨᱛᱤ ᱨᱮᱭᱟᱜ ᱡᱟᱦᱟᱸ ᱠᱚᱬ ᱨᱮ ᱛᱟᱦᱮᱱ ᱨᱮᱦᱚᱸ ᱩᱱᱤᱭᱟᱜ ᱥᱮᱴᱮᱨ ᱟᱨ ᱴᱷᱟᱶ ᱫᱚ ᱥᱟᱱᱟᱢ ᱜᱮᱠᱚ ᱵᱟᱰᱟᱭ ᱫᱟᱲᱮᱭᱟᱜᱼᱟ᱾ ᱱᱚᱣᱟ ᱢᱟᱹᱞᱤ ᱵᱟᱦᱟ ᱦᱚᱸ ᱚᱱᱠᱟ ᱜᱮ, ᱦᱮᱸ ᱥᱮ᱾ ᱛᱚ, ᱱᱚᱣᱟ ᱢᱤᱫᱴᱟᱝ ᱡᱟᱦᱟᱸ ᱠᱟᱛᱷᱟ ᱢᱮᱱ ᱱᱚᱰᱮ ᱢᱚᱫᱚᱱᱮ ᱢᱮᱱᱮᱫ ᱠᱟᱱᱟ, ᱥᱮ ᱥᱳᱵᱷᱟᱣᱟᱜ ᱩᱫᱽᱫᱮᱥᱥᱚ ᱠᱟᱛᱮ ᱡᱟᱦᱟᱸᱭ ᱞᱟᱹᱭᱮᱫ ᱠᱟᱱᱟ, ᱴᱷᱤᱠ ᱚᱱᱠᱟ ᱜᱮ ᱡᱟᱦᱟᱸ ᱱᱚᱰᱮ ᱥᱳᱵᱷᱟ ᱵᱟᱦᱟ ᱵᱟᱜᱟᱱ ᱨᱮ ᱵᱟᱦᱟ ᱨᱮᱱᱟᱜ ᱪᱤᱛᱟᱹᱨ ᱥᱮ ᱨᱩᱯ ᱧᱮᱞ ᱠᱟᱛᱮ ᱱᱚᱝᱠᱟᱱᱟᱜ ᱠᱟᱛᱷᱟ ᱢᱚᱫᱚᱱᱟᱜ ᱢᱚᱱᱮ ᱨᱮ ᱥᱮ ᱚᱱᱛᱚᱨ ᱨᱮ ᱠᱤᱱᱛᱩ ᱚᱱᱠᱟ ᱟᱹᱭᱠᱟᱹᱣ ᱞᱮᱫᱟ, ᱟᱨ ᱚᱱᱟ ᱠᱟᱛᱷᱟ ᱜᱮ ᱱᱚᱰᱮᱭ ᱞᱟᱹᱭᱮᱫ ᱠᱟᱱᱟ᱾ ᱥᱳᱵᱷᱟ ᱢᱚᱱᱮ ᱢᱚᱱᱮ ᱵᱷᱟᱵᱽᱱᱟᱜ ᱠᱟᱱᱟ, ᱱᱩᱭ ᱫᱚ ᱠᱤ ᱚᱱᱚᱬᱦᱤᱭᱟᱹ ᱠᱟᱱᱟᱭ ᱥᱮ ᱪᱮᱛᱟ? ᱢᱤᱫ ᱜᱷᱟᱹᱲᱤᱡ ᱛᱟᱭᱚᱢ ᱢᱚᱫᱚᱱ ᱥᱳᱵᱷᱟᱭ ᱠᱩᱞᱤ ᱠᱮᱫᱮᱭᱟ, ᱤᱭᱟᱹ, ᱚᱱᱟ ᱫᱚ ᱪᱮᱫ ᱫᱟᱨᱮ ᱠᱟᱱᱟ? ᱥᱳᱵᱷᱟ ᱫᱟᱨᱮ ᱥᱮᱫ ᱠᱚᱭᱚᱜ ᱠᱟᱛᱮ ᱢᱮᱱᱟ, ᱦᱟᱴ ᱵᱟᱦᱟ ᱫᱟᱨᱮ᱾ ᱢᱚᱫᱚᱱ ᱞᱟᱸᱫᱟ ᱠᱟᱛᱮ ᱚᱬᱦᱮᱭᱟ, ᱦᱟᱴ ᱵᱟᱦᱟ, ᱢᱟᱹᱞᱤ ᱵᱟᱦᱟ, ᱵᱟᱱᱟᱨ ᱜᱮ ᱵᱤᱨ ᱵᱟᱦᱟ, ᱥᱚ ᱥᱚᱸᱫᱷᱟᱲ ᱚᱴᱟᱝ ᱨᱮᱦᱚᱸ ᱵᱟᱝᱜᱮ ᱪᱟᱵᱟᱜ ᱥᱚ ᱱᱚᱣᱟ ᱥᱚᱨᱮᱥ ᱵᱟᱦᱟ ᱠᱷᱚᱱ᱾ ᱱᱚᱰᱮ ᱢᱤᱫᱴᱟᱝ ᱡᱟᱦᱟᱸ ᱫᱚ ᱧᱮᱞ ᱫᱟᱲᱮᱭᱟᱜ ᱠᱟᱱᱟ ᱡᱮ ᱡᱚᱠᱷᱚᱱ ᱟᱨᱚᱭ ᱠᱩᱞᱤ ᱠᱮᱫᱮᱭᱟ ᱡᱮ ᱦᱟᱴ ᱮᱵᱚᱝ ᱢᱟᱹᱞᱤ ᱵᱟᱦᱟ ᱠᱟᱛᱮᱫ ᱢᱤᱫᱴᱟᱝ ᱱᱚᱰᱮ ᱞᱟᱸᱫᱟ ᱠᱟᱛᱮᱫ ᱢᱤᱫᱴᱟᱝ ᱚᱱᱚᱬᱦᱮ ᱞᱮᱠᱟᱛᱮ ᱥᱮ ᱥᱮᱨᱮᱧ ᱞᱮᱠᱟᱛᱮ ᱱᱚᱰᱮ ᱱᱚᱣᱟ ᱢᱚᱫᱚᱱᱮ ᱞᱟᱹᱭᱮᱫ ᱠᱟᱱᱟ᱾ ᱥᱩᱵᱷᱟᱥ ᱪᱮᱫ ᱪᱚᱭ ᱢᱚᱱᱮ ᱠᱮᱫᱟ, ᱞᱟᱡᱟᱣ ᱛᱮ ᱞᱚᱜᱚᱱ ᱛᱷᱤᱨᱤ ᱥᱟᱵ ᱠᱟᱛᱮ ᱚᱲᱟᱜ ᱛᱮᱭ ᱪᱟᱞᱟᱣ ᱮᱱᱟ᱾ ᱢᱚᱫᱚᱱ ᱥᱳᱵᱷᱟᱣᱟᱜ ᱪᱟᱞᱟᱣ ᱰᱟᱦᱟᱨ ᱥᱮᱫ ᱮ ᱠᱚᱭᱚᱜ ᱠᱟᱜᱼᱟ᱾ ᱥᱳᱵᱷᱟ ᱚᱲᱟᱜ ᱯᱤᱸᱰᱟᱹ ᱨᱮ ᱫᱟᱜ ᱴᱷᱤᱞᱤ ᱫᱚᱦᱚ ᱠᱟᱛᱮ ᱚᱲᱟᱜ ᱵᱷᱤᱛᱤᱨ ᱨᱮ ᱞᱚᱜᱚᱱᱮ ᱵᱚᱞᱚᱭᱮᱱᱟ᱾ ᱵᱟᱝ ᱵᱟᱰᱟᱭ ᱢᱤᱫ ᱵᱚᱛᱚᱨ ᱛᱮ ᱛᱷᱟᱨ ᱛᱷᱟᱨᱟᱣᱮᱱ ᱞᱮᱠᱟᱭ ᱟᱹᱭᱠᱟᱹᱣ ᱠᱮᱫᱟ᱾ ᱟᱹᱭᱠᱟᱹᱣ ᱨᱮᱭᱟᱜ ᱠᱟᱛᱷᱟ, ᱦᱚᱞᱟ ᱛᱟᱨᱟᱥᱤᱧ ᱵᱮᱲᱟ ᱥᱳᱵᱷᱟ ᱯᱷᱩᱞ ᱛᱮᱫ ᱢᱤᱨᱩ ᱢᱚᱫᱚᱱᱟᱜ ᱠᱟᱛᱷᱟ ᱟᱛᱮ ᱜᱮ ᱭᱟᱹᱨᱠᱤ ᱟᱠᱟᱫᱟ᱾ ᱟᱨ ᱚᱱᱟ ᱠᱟᱛᱷᱟ ᱠᱚ ᱵᱷᱟᱵᱽᱱᱟ ᱠᱟᱛᱮ ᱥᱳᱵᱷᱟ ᱦᱚᱞᱟ ᱧᱤᱫᱟᱹ ᱟᱹᱰᱤ ᱞᱮᱠᱟᱱ ᱠᱟᱛᱷᱟᱭ ᱵᱷᱟᱵᱽᱱᱟ ᱟᱹᱪᱩᱨ ᱵᱟᱲᱟ ᱟᱠᱟᱫᱟ᱾ ᱡᱟᱹᱯᱤᱫ ᱨᱮᱭ ᱠᱩᱠᱢᱩ ᱟᱠᱟᱫᱟ ᱢᱚᱫᱚᱱᱟᱜ ᱛᱤ ᱥᱟᱵ ᱠᱟᱛᱮ ᱵᱤᱨ ᱵᱷᱤᱛᱤᱨ ᱨᱮ ᱛᱟᱲᱟᱢ ᱟᱠᱟᱫᱟᱭ ᱱᱚᱣᱟ ᱢᱤᱫ ᱡᱤᱣᱤ ᱨᱟᱥᱟ ᱨᱮᱭᱟᱜ ᱩᱨᱟᱹᱞ ᱛᱮ᱾ ᱥᱳᱵᱷᱟ ᱫᱟᱹᱲ ᱦᱮᱡ ᱞᱮᱱᱛᱮ ᱦᱮᱸᱥ ᱯᱷᱮᱸᱥ ᱮ ᱥᱟᱦᱮᱫ ᱮᱫ ᱛᱟᱦᱮᱸᱫ ᱟᱡ ᱦᱟᱛᱚᱢ ᱟᱜ ᱢᱤᱛᱟᱹ᱾ ᱚᱱᱟ ᱧᱮᱞ ᱠᱟᱛᱮ ᱥᱩᱨ ᱛᱮ ᱦᱮᱡ ᱮᱱᱛᱮᱭ ᱠᱩᱞᱤ ᱠᱮᱫᱮᱭᱟ, "ᱪᱤᱠᱟᱹᱭᱮᱱᱟᱢ ᱵᱤᱴᱤ? ᱟᱜ ᱛᱤᱱ ᱫᱷᱟᱣ ᱤᱧ ᱢᱮᱱ ᱠᱟᱫ ᱢᱮᱭᱟ ᱡᱮ ᱴᱷᱤᱞᱤ ᱫᱚ ᱩᱱᱟᱹᱜ ᱟᱞᱚᱢ ᱯᱮᱨᱮᱡᱟ ᱟᱨ ᱩᱱᱟᱹᱜ ᱞᱚᱜᱚᱱ ᱠᱟᱹᱢᱤ ᱨᱮᱭᱟᱜ ᱪᱮᱫ ᱢᱮᱱᱟᱜᱼᱟ?" ᱥᱳᱵᱷᱟ ᱟᱭᱟᱜ ᱢᱚᱱᱮ ᱨᱮᱭᱟᱜ ᱠᱟᱛᱷᱟ ᱫᱟᱯᱟᱞ ᱨᱮᱭᱟᱜ ᱮ ᱨᱤᱠᱟᱹ ᱠᱟᱛᱮ ᱞᱟᱸᱫᱟ ᱞᱟᱸᱫᱟᱭ ᱢᱮᱱᱟ, "ᱟᱜ ᱵᱟᱝ, ᱵᱟᱝ, ᱫᱚᱢᱮ ᱫᱚ ᱵᱟᱹᱧ ᱞᱟᱸᱜᱟ ᱟᱠᱟᱱᱟ, ᱟᱢ ᱫᱚ ᱩᱱᱟᱹᱜ ᱟᱞᱚᱢ ᱵᱷᱟᱵᱽᱱᱟᱜᱼᱟ, ᱦᱮᱸᱥᱮ᱾ ᱢᱤᱛᱟᱹ ᱫᱚ ᱠᱟᱛᱷᱟ ᱫᱟᱯᱟᱞ ᱵᱟᱝ ᱦᱩᱭᱩᱜ ᱛᱟᱢᱟ, ᱤᱧ ᱫᱚ ᱡᱚᱛᱚᱧ ᱵᱩᱡᱟ᱾" ᱱᱚᱣᱟ ᱠᱟᱛᱷᱟ ᱢᱮᱱ ᱛᱟᱭᱚᱢ ᱢᱤᱛᱟᱹ ᱢᱤᱫ ᱜᱷᱟᱹᱲᱤᱡ ᱮ ᱛᱷᱤᱨ ᱮᱱᱟ᱾ ᱥᱳᱵᱷᱟ ᱠᱟᱹᱴᱤᱡ ᱮ ᱵᱚᱛᱚᱨᱮ ᱟᱹᱭᱠᱟᱹᱣ ᱠᱮᱫᱟ, ᱦᱮᱸᱥᱮ᱾ ᱤᱱᱟᱹ ᱯᱚᱨᱮ ᱡᱟᱦᱟᱸ ᱫᱚ ᱢᱮᱱᱟᱜ ᱟᱠᱟᱫᱟ ᱡᱮ ᱱᱤᱭᱟᱹ ᱵᱷᱟᱵᱽᱱᱟ ᱠᱟᱛᱮ ᱡᱮ ᱡᱟᱹᱱᱤᱡ ᱦᱟᱛᱚᱢ ᱢᱚᱫᱚᱱ ᱥᱟᱶ ᱵᱟᱲᱜᱮ ᱴᱷᱮᱱ ᱧᱮᱞ ᱛᱮᱵᱟᱜ ᱟᱠᱟᱫᱮᱭᱟ᱾ ᱦᱟᱛᱚᱢ ᱟᱨᱦᱚᱸ ᱢᱮᱱᱟᱭ, "ᱟᱯᱮ ᱫᱚ ᱚᱞᱚᱜ ᱠᱩᱲᱤ, ᱵᱟᱨ ᱴᱷᱤᱞᱤ ᱫᱟᱜ ᱦᱮᱨᱢᱮᱫ ᱠᱟᱛᱮᱫ ᱜᱮᱢᱮᱨ ᱛᱮᱜᱮ ᱯᱩᱱ ᱜᱮᱯᱮ ᱵᱮᱸᱜᱮᱫᱟ᱾ ᱟᱞᱮ ᱞᱮᱠᱟ ᱦᱟᱯᱲᱟᱜ ᱦᱟᱯᱲᱟᱜ ᱦᱟᱥᱟ ᱴᱷᱮᱠᱟ ᱫᱤᱯᱤᱞ ᱦᱩᱭ ᱞᱮᱱ ᱛᱟᱯᱮ ᱠᱷᱟᱱ ᱞᱮᱛᱷᱚᱲᱮᱡ ᱞᱮᱛᱷᱚᱲᱮᱡ ᱯᱮ ᱮᱸᱰᱮ ᱠᱚᱜᱼᱟ᱾ ᱢᱤᱫ ᱜᱷᱟᱹᱲᱤᱡ ᱜᱤᱛᱤᱡ ᱡᱤᱨᱟᱹᱜ ᱢᱮ ᱫᱳ", ᱦᱮᱸᱥᱮ᱾ ᱱᱚᱰᱮ ᱟᱡ ᱦᱟᱛᱚᱢᱮ ᱢᱮᱛᱟᱭ ᱠᱟᱱᱟ᱾ ᱦᱟᱛᱚᱢᱟᱜ ᱠᱟᱛᱷᱟ ᱟᱸᱡᱚᱢ ᱠᱟᱛᱮ ᱥᱳᱵᱷᱟ ᱵᱚᱛᱚᱨ ᱞᱟᱣᱟ ᱞᱮᱱᱟ, ᱵᱩᱡᱷᱟᱹᱣ ᱠᱮᱫᱟᱭ ᱦᱟᱛᱚᱢ ᱢᱚᱫᱚᱱ ᱫᱚ ᱵᱟᱭ ᱫᱤᱥᱟᱹ ᱟᱠᱟᱫᱮᱭᱟ᱾ ᱥᱳᱵᱷᱟ ᱦᱟᱛᱚᱢᱟᱜ ᱦᱚᱴᱚᱜ ᱨᱮᱭ ᱦᱟᱹᱲᱩᱵ ᱮᱱᱟ ᱟᱨ ᱚᱱᱟ ᱛᱟᱭᱚᱢ ᱩᱱᱤᱭᱟᱜ ᱢᱮᱫ ᱢᱩᱠᱷᱟᱹᱱ ᱥᱮᱫ ᱠᱚᱭᱚᱜ ᱠᱟᱛᱮ ᱢᱩᱞᱩᱡ ᱢᱟᱪᱷᱟ ᱞᱟᱸᱫᱟ ᱠᱟᱛᱮᱭ ᱢᱮᱱᱟ, "ᱦᱟᱛᱚᱢ, ᱤᱧ ᱫᱚ ᱨᱟᱡᱽ ᱦᱚᱯᱚᱱ ᱮᱨᱟ ᱫᱚᱧ ᱵᱟᱝ ᱠᱟᱱᱟ ᱡᱮ ᱵᱟᱨ ᱴᱷᱤᱞᱤ ᱫᱟᱜ ᱜᱮᱢᱮᱨ ᱛᱮᱜᱮᱧ ᱞᱟᱸᱜᱟ ᱜᱚᱫᱚᱜᱼᱟ᱾ ᱟᱨ ᱵᱟᱹᱵᱤᱱ ᱫᱩᱲᱩᱵ ᱞᱤᱧ ᱠᱷᱟᱱ ᱱᱮᱛᱟᱨ ᱡᱟᱹᱱᱤᱡ ᱦᱟᱥᱟ ᱴᱷᱮᱠᱟ ᱜᱮ ᱫᱤᱯᱤᱞ ᱦᱩᱭ ᱠᱚᱜ ᱛᱤᱧᱟ", ᱦᱮᱸᱥᱮ᱾ ᱛᱚ ᱱᱚᱝᱠᱟᱱᱟᱜ ᱠᱟᱛᱷᱟ ᱠᱟᱱᱟ ᱡᱟᱦᱟᱸ ᱫᱚ ᱱᱚᱰᱮ ᱞᱟᱹᱭᱮᱫ ᱠᱟᱱᱟᱭ ᱡᱮ ᱢᱤᱛᱟ ᱢᱮᱱᱫᱚ ᱟᱡ ᱦᱟᱛᱚᱢ, ᱦᱮᱸ ᱥᱮ᱾ ᱛᱚ ᱢᱤᱛᱟ, ᱵᱟᱝ ᱵᱤᱴᱤ ᱵᱟᱝ, ᱟᱢ ᱫᱚ ᱛᱤᱥ ᱦᱚᱸ ᱦᱟᱥᱟ ᱴᱷᱮᱠᱟ ᱫᱚ ᱫᱤᱯᱤᱞ ᱵᱟᱝ ᱦᱩᱭᱩᱜ ᱛᱟᱢᱟ, ᱟᱢ ᱫᱚ ᱪᱟᱹᱠᱨᱤᱭᱟᱱ ᱡᱟᱶᱟᱭ ᱴᱷᱮᱱ ᱞᱤᱧ ᱜᱚᱝ ᱢᱮᱭᱟ᱾ ᱥᱚᱵᱷᱟ ᱦᱟᱛᱚᱢᱟᱜ ᱦᱚᱴᱚᱜ ᱚᱲᱟᱜ ᱠᱟᱛᱮ ᱢᱮᱱᱟ, ᱦᱟᱛᱚᱢ, ᱟᱢ ᱫᱚ ᱟᱲᱮ ᱛᱷᱟᱲᱮᱢ ᱵᱚᱠᱟᱜ ᱠᱟᱱᱟ, ᱱᱚᱣᱟ ᱠᱟᱛᱷᱟ ᱠᱚᱫᱚ ᱟᱹᱰᱤ ᱫᱷᱟᱣ ᱤᱧ ᱟᱸᱡᱚᱢ ᱟᱠᱟᱫᱟ, ᱦᱮᱸ ᱥᱮ᱾ ᱟᱹᱰᱤ ᱫᱷᱟᱣ ᱮ ᱟᱸᱡᱚᱢ ᱟᱠᱟᱫᱟ᱾ ᱫᱟᱭᱟ ᱠᱟᱛᱮ ᱱᱤᱛᱚᱜ ᱫᱚ ᱛᱷᱤᱨᱚᱜ ᱢᱮ᱾ ᱥᱟᱦᱟ ᱧᱚᱜ ᱠᱟᱛᱮ ᱟᱨᱦᱚᱸᱭ ᱢᱮᱱᱟ, ᱵᱟᱝ, ᱵᱟᱝ, ᱟᱢ ᱥᱟᱶ ᱵᱚᱠᱚᱨ ᱵᱚᱠᱚᱨ ᱨᱮᱭᱟᱜ ᱚᱠᱛᱚ ᱫᱚ ᱤᱧᱟᱹᱜ ᱵᱟᱹᱱᱩᱜ ᱟᱠᱟᱫᱟ᱾ ᱡᱟᱦᱟᱸ ᱫᱚ ᱱᱚᱰᱮ ᱟᱡ ᱦᱟᱛᱚᱢ ᱢᱮᱱᱫᱚ ᱢᱤᱛᱟᱹ ᱥᱟᱶᱛᱮ ᱥᱚᱵᱷᱟ ᱪᱤᱠᱟᱹ ᱜᱟᱯᱟᱞᱢᱟᱨᱟᱣ ᱨᱮᱱᱟᱜ ᱡᱟᱦᱟᱸ ᱠᱟᱛᱷᱟ ᱱᱚᱰᱮ ᱵᱚᱱ ᱵᱟᱲᱟᱭ ᱫᱟᱲᱮᱭᱟᱜ ᱠᱟᱱᱟ᱾ ᱡᱟᱦᱟᱸ ᱫᱚ ᱱᱚᱰᱮ ᱱᱤᱛᱚᱜ ᱵᱚᱱ ᱜᱟᱞᱢᱟᱨᱟᱜ ᱠᱟᱱᱟ ᱥᱮ ᱵᱟᱰᱟᱭᱚᱜ ᱠᱟᱱᱟ ᱱᱤᱛᱚᱜ ᱫᱚ ᱠᱤᱱᱛᱩ ᱡᱟᱦᱟᱸ ᱫᱚ ᱥᱚᱵᱷᱟᱢᱩᱱᱤᱭᱟᱜ ᱵᱟᱯᱞᱟ ᱫᱚ ᱠᱤᱱᱛᱩ ᱟᱹᱣᱨᱤ ᱦᱩᱭᱩᱜ ᱛᱟᱦᱮᱸ, ᱦᱮᱸ ᱥᱮ᱾ ᱟᱨ ᱱᱚᱰᱮ ᱫᱚ ᱢᱚᱰᱚᱱ ᱫᱚ ᱡᱟᱦᱟᱸ ᱫᱚ ᱠᱤᱱᱛᱩ ᱢᱚᱦᱚᱱᱛᱚ ᱢᱮᱱᱫᱚ ᱢᱤᱱᱩ ᱛᱟᱠᱚᱣᱟᱜ ᱚᱲᱟᱜ ᱥᱩᱨ ᱜᱮᱭᱟ᱾ ᱟᱨ ᱱᱚᱰᱮ ᱡᱟᱦᱟᱸ ᱫᱚ ᱥᱚᱵᱷᱟ ᱨᱮᱱ ᱟᱡ ᱦᱟᱛᱚᱢ ᱠᱩᱢᱟᱹᱝ ᱛᱟᱹᱠᱤᱱᱟᱜ ᱚᱲᱟᱜ᱾ ᱛᱚ ᱱᱚᱰᱮ ᱜᱮ ᱡᱚᱠᱷᱚᱱᱮ ᱦᱮᱡ ᱵᱟᱲᱟ ᱟᱠᱟᱱᱟ ᱥᱮ ᱦᱤᱨᱤ ᱵᱟᱲᱟ ᱟᱠᱟᱫᱮᱭᱟᱭ, ᱛᱚ ᱚᱱᱟ ᱞᱮᱠᱟᱛᱮ ᱱᱚᱰᱮ ᱩᱱᱠᱤᱱᱟᱜ ᱡᱟᱦᱟᱸ ᱩᱯᱨᱩᱢ ᱥᱮ ᱧᱮᱯᱮᱞ ᱨᱚᱯᱚᱲ ᱨᱮᱱᱟᱜ ᱠᱟᱛᱷᱟ ᱱᱚᱰᱮ ᱠᱤᱱᱛᱩ ᱵᱟᱰᱟᱭᱚᱜ ᱠᱟᱱᱟ᱾ ᱜᱮᱞᱟᱥ ᱥᱟᱵ ᱠᱟᱛᱮ ᱴᱷᱤᱞᱤ ᱠᱷᱚᱱ ᱫᱟᱜ ᱛᱟᱲᱠᱩᱡ ᱠᱟᱛᱮ ᱧᱩ ᱠᱮᱫᱟ ᱠᱚᱰᱚᱡ ᱠᱚᱰᱚᱡ᱾ ᱦᱟᱛᱚᱢ ᱮ ᱢᱮᱱᱟ, ᱧᱮᱞᱟᱢ ᱪᱮᱫ ᱞᱮᱠᱟᱱ ᱡᱟᱶᱟᱭ ᱴᱷᱮᱱ ᱞᱤᱧ ᱜᱚᱝ ᱢᱮᱭᱟ᱾ ᱜᱚᱴᱟ ᱫᱤᱥᱚᱢ ᱯᱟᱸᱡᱟ ᱵᱟᱪᱷᱟ ᱠᱟᱛᱮ ᱵᱷᱟᱜᱮ ᱜᱤᱫᱽᱨᱟᱹ ᱧᱟᱢ ᱠᱟᱛᱮ ᱩᱱᱤ ᱴᱷᱮᱱ ᱞᱤᱧ ᱜᱚᱝ ᱢᱮᱭᱟ᱾ ᱠᱟᱛᱷᱟ ᱠᱚ ᱢᱮᱱ ᱛᱚᱨᱟ ᱞᱮᱫᱟ, ᱞᱟᱸᱫᱟ ᱞᱟᱸᱫᱟ ᱛᱮ ᱢᱤᱛᱟᱹᱭ ᱩᱰᱩᱠ ᱮᱱᱟ᱾ ᱥᱚᱵᱷᱟ ᱡᱟᱱᱟᱞᱟ ᱥᱩᱨ ᱛᱮ ᱥᱮᱱ ᱠᱟᱛᱮᱭ ᱛᱤᱸᱜᱩᱭᱮᱱᱟ᱾ ᱵᱟᱲᱜᱮ ᱥᱮᱫ ᱮ ᱠᱚᱭᱚᱜ ᱠᱮᱫᱟ᱾ ᱚᱸᱰᱮ ᱢᱚᱫᱚᱱ ᱵᱟᱹᱱᱩᱜ ᱜᱮᱭᱟ᱾ ᱢᱤᱨᱩ ᱛᱟᱠᱚ ᱚᱲᱟᱜ ᱥᱮᱫ ᱮ ᱠᱚᱭᱚᱜ ᱠᱮᱫᱟ᱾ ᱧᱮᱞᱮᱭᱟᱭ ᱢᱚᱫᱚᱱ ᱠᱩᱞ ᱵᱩᱴᱟᱹ ᱴᱷᱮᱱᱮ ᱦᱩᱛᱩᱢ ᱯᱷᱟᱨᱪᱟᱜ ᱠᱟᱱᱟ᱾ ᱠᱩᱞ ᱵᱩᱴᱟᱹ ᱴᱷᱮᱱ ᱦᱩᱭ ᱠᱚᱜᱼᱟ, ᱡᱟᱭᱦᱳᱠ ᱠᱟᱱᱟ, ᱠᱩᱞ ᱵᱩᱴᱟᱹ᱾ ᱥᱚᱵᱷᱟ ᱢᱮᱫ ᱵᱟᱝ ᱨᱤᱯᱤᱫ ᱠᱟᱛᱮᱫ ᱢᱤᱫ ᱢᱚᱱᱮᱛᱮ ᱢᱚᱫᱚᱱ ᱥᱮᱫ ᱠᱚᱭᱚᱜ ᱠᱮᱫᱟ᱾ ᱢᱚᱫᱚᱱ ᱪᱮᱛᱟᱱ ᱨᱮ ᱢᱤᱫᱴᱟᱝ ᱯᱟᱹᱛᱭᱟᱹᱣ ᱟᱨ ᱮᱴᱟᱜ ᱵᱷᱟᱵᱽᱱᱟ ᱵᱷᱟᱵᱽᱱᱟ ᱠᱮᱫᱟ᱾ ᱢᱚᱱᱮ ᱦᱩᱭᱩᱜ ᱠᱟᱱᱟ ᱢᱚᱫᱚᱱ ᱫᱚ ᱵᱮᱡᱟᱭ ᱟᱹᱠᱤᱞᱟᱱ ᱢᱟᱹᱱᱢᱤ ᱠᱟᱱᱟᱭ᱾ ᱚᱱᱟ ᱛᱮᱜᱮ ᱡᱟᱹᱱᱤᱡ ᱚᱱᱠᱟ ᱢᱚᱡᱽ ᱥᱟᱺᱦᱤᱡ ᱮ ᱛᱷᱩᱛᱤ ᱠᱮᱫᱟ᱾ ᱢᱚᱫᱚᱱ ᱥᱟᱶ ᱨᱚᱯᱚᱲ ᱞᱟᱹᱜᱤᱫ ᱛᱮ ᱢᱚᱱᱮ ᱫᱚᱢᱮ ᱵᱤᱠᱞᱟᱹᱣ ᱮᱱ ᱛᱟᱭᱟ᱾ ᱚᱱᱟ ᱫᱚ ᱫᱩᱞᱟᱹᱲ ᱨᱮᱭᱟᱜ ᱯᱳᱭᱞᱳ ᱟᱦᱞᱟ ᱠᱟᱱᱟ᱾ ᱪᱟᱞᱟᱣᱮᱱ ᱧᱤᱫᱟᱹ ᱠᱷᱚᱱ ᱢᱚᱫᱚᱱ ᱤᱫᱤ ᱠᱟᱛᱮᱫ ᱟᱹᱰᱤ ᱞᱮᱠᱟᱱ ᱠᱟᱛᱷᱟᱭ ᱵᱷᱟᱵᱽᱱᱟ ᱟᱠᱟᱱᱟ᱾ ᱯᱟᱹᱦᱤᱞ ᱠᱟᱛᱷᱟ ᱠᱚ ᱵᱷᱟᱵᱽᱱᱟ ᱛᱮ ᱥᱚᱵᱷᱟᱭ ᱟᱸᱫ ᱢᱟᱸᱫᱟᱣ ᱞᱮᱱᱟ᱾ ᱢᱤᱨᱩᱣᱟᱜ ᱟᱲᱟᱝ ᱟᱸᱡᱚᱢ ᱠᱟᱛᱮᱫ ᱜᱮᱭᱟᱱ ᱨᱩᱣᱟᱹᱲ ᱦᱮᱡ ᱮᱱᱛᱮ ᱞᱮᱠᱟᱭ ᱟᱴᱠᱟᱨ ᱠᱮᱫᱟ, ᱦᱮᱸᱥᱮ᱾ ᱛᱚ ᱱᱚᱰᱮ ᱫᱚ ᱡᱟᱦᱟᱸ ᱫᱚ ᱢᱤᱫᱴᱟᱝ ᱡᱟᱦᱟᱸ ᱯᱷᱞᱮᱥᱵᱮᱠ ᱞᱮᱠᱟᱱᱟᱜ ᱡᱟᱦᱟᱸ ᱜᱷᱚᱴᱚᱱᱟ ᱠᱤᱱᱛᱩ ᱢᱟᱡᱷᱮ ᱢᱟᱡᱷᱮ ᱥᱚᱵᱷᱟ ᱪᱤᱠᱟᱹᱭᱮᱫᱟ, ᱥᱮᱫᱟᱭᱟᱜ ᱠᱟᱛᱷᱟ ᱠᱚᱭ ᱩᱭᱦᱟᱹᱨᱮᱫ ᱠᱟᱱᱟ, ᱦᱮᱸᱥᱮ᱾ ᱟᱨ ᱚᱱᱟ ᱞᱮᱠᱟᱛᱮ ᱱᱚᱰᱮᱱᱟᱜ ᱡᱟᱦᱟᱸ ᱵᱚᱱ ᱯᱟᱲᱦᱟᱣ ᱤᱫᱤᱭᱮᱫᱟ, ᱚᱱᱟ ᱞᱮᱠᱟᱛᱮ, ᱦᱮᱸ᱾ ᱤᱱᱟᱹ ᱯᱚᱨᱮ ᱞᱟᱹᱭᱫᱟᱭ, ᱢᱤᱨᱩᱭ ᱢᱮᱱ ᱠᱮᱫᱟ, "ᱯᱷᱩᱞ, ᱞᱚᱜᱚᱱ ᱫᱟᱹᱛᱟᱹᱱᱤ ᱜᱚᱫᱚᱜ ᱢᱮ, ᱛᱩᱯᱩ ᱯᱷᱟᱨᱪᱟᱜ ᱢᱮ, ᱵᱟᱹᱥᱭᱟᱹᱢ ᱞᱟᱦᱟ ᱨᱮᱜᱮ ᱵᱚᱱ ᱪᱤᱠᱟᱹᱜᱼᱟ, ᱩᱰᱩᱠᱚᱜᱼᱟ᱾ ᱯᱷᱩᱞᱟᱜ ᱜᱟᱯᱟ ᱥᱠᱩᱞ ᱢᱮᱱᱟᱜᱼᱟ᱾" ᱥᱚᱵᱷᱟ ᱢᱤᱨᱩ ᱥᱮᱫ ᱠᱚᱭᱚᱜ ᱨᱩᱣᱟᱹᱲ ᱠᱟᱛᱮ ᱢᱮᱱᱟ, "ᱦᱳᱭ, ᱥᱮᱱᱚᱜ ᱠᱟᱹᱱᱟᱹᱧ᱾" ᱦᱟᱛᱚᱢ ᱠᱩᱢᱟᱹᱝᱟᱜ ᱱᱚᱣᱟ ᱨᱟᱹᱯᱩᱫ ᱚᱲᱟᱜ ᱠᱷᱚᱱ ᱢᱤᱨᱩ ᱛᱟᱠᱚᱣᱟᱜ ᱚᱲᱟᱜ ᱫᱚ ᱥᱩᱨ ᱜᱮᱭᱟ᱾ ᱢᱤᱨᱩ ᱠᱟᱛᱷᱟ ᱢᱮᱱ ᱛᱚᱨᱟ ᱵᱟᱹᱫᱽ ᱥᱮᱫ ᱮ ᱪᱟᱞᱟᱣ ᱮᱱᱟ᱾ ᱥᱚᱵᱷᱟ ᱦᱟᱴ ᱵᱟᱦᱟ ᱫᱟᱨᱮ ᱥᱮᱫ ᱠᱚᱭᱚᱜ ᱠᱮᱫᱟ᱾ ᱧᱮᱞᱟᱭ ᱱᱤᱭᱟᱹ 4-5 ᱥᱮᱨᱢᱟ ᱵᱷᱤᱛᱨᱤ ᱛᱮᱜᱮ ᱱᱚᱣᱟ ᱦᱟᱴ ᱵᱟᱦᱟ ᱫᱟᱨᱮ ᱫᱚ ᱟᱹᱰᱤ ᱢᱟᱨᱟᱝ ᱫᱟᱨᱮ ᱟᱠᱟᱱᱟ᱾ ᱵᱟᱦᱟ ᱵᱟᱜᱟᱱ ᱥᱮᱫ ᱠᱚᱭᱚᱜ ᱠᱮᱫᱟᱭ, ᱧᱮᱞᱟᱭ ᱦᱟᱴ ᱵᱟᱦᱟ ᱫᱟᱨᱮ ᱵᱮᱜᱚᱨ ᱪᱮᱫ ᱫᱟᱨᱮ ᱦᱚᱸ ᱵᱟᱹᱱᱩᱜ ᱟᱠᱟᱫᱟ᱾ ᱢᱟᱹᱞᱤ ᱵᱟᱦᱟ ᱫᱟᱨᱮ ᱜᱚᱡ ᱟᱠᱟᱱᱟ᱾ ᱮᱥᱠᱟᱨ ᱱᱚᱣᱟ ᱦᱟᱴ ᱵᱟᱦᱟ ᱫᱟᱨᱮ ᱜᱮ ᱥᱚᱵᱷᱟᱣᱟᱜ ᱯᱟᱹᱦᱤᱞ ᱠᱟᱛᱷᱟ ᱠᱚ ᱫᱤᱯᱤᱞ ᱠᱟᱛᱮᱫ ᱛᱮᱸᱜᱚ ᱢᱮᱱᱟᱜ ᱟᱠᱟᱫᱟ᱾ ᱥᱚᱵᱷᱟ ᱟᱨ ᱢᱤᱫ ᱫᱷᱟᱣ ᱦᱟᱴ ᱵᱟᱦᱟ ᱫᱟᱨᱮ ᱡᱚᱴᱮᱫ ᱠᱟᱛᱮᱭ ᱡᱚᱦᱚᱜ ᱨᱟᱸᱫᱟ᱾ ᱚᱱᱟ ᱛᱟᱭᱚᱢ ᱵᱟᱹᱭ ᱵᱟᱹᱭ ᱛᱮ ᱵᱟᱹᱫᱽ ᱥᱮᱫ ᱮ ᱢᱚᱦᱰᱟᱭᱮᱱᱟ, ᱦᱮᱸᱥᱮ᱾ ᱤᱱᱟᱹ ᱯᱚᱨᱮ ᱜᱮ ᱱᱚᱰᱮ ᱡᱟᱦᱟᱸ ᱫᱚ ᱱᱚᱣᱟ ᱢᱤᱫᱴᱟᱝ ᱡᱟᱦᱟᱸ ᱪᱮᱯᱴᱟᱨ ᱥᱮ ᱚᱫᱽᱫᱷᱟᱭ ᱱᱚᱰᱮ ᱢᱩᱪᱟᱹᱫ ᱮᱱᱟ᱾ ᱛᱟᱨᱯᱚᱨᱮ ᱫᱚ ᱫᱚᱥᱟᱨ ᱚᱫᱽᱫᱷᱟᱭ ᱨᱮᱵᱚᱱ ᱱᱚᱰᱮ ᱵᱚᱱ ᱧᱮᱞ, ᱛᱟᱨᱯᱚᱨᱮ ᱚᱫᱽᱫᱷᱟᱭ ᱟᱨᱠᱤ, ᱫᱚᱥᱟᱨ ᱫᱚ ᱵᱟᱝ᱾ ᱛᱚ ᱱᱚᱰᱮ ᱞᱟᱹᱭ ᱱᱚᱰᱮ ᱡᱮ ᱢᱤᱨᱩ ᱡᱟᱶᱟᱭ ᱡᱚᱞᱮᱥᱚᱨ ᱫᱚ ᱯᱨᱟᱭᱢᱟᱨᱤ ᱥᱠᱩᱞ ᱨᱮᱱ ᱪᱮᱪᱮᱫ ᱠᱟᱱᱟᱭ, ᱡᱟᱦᱟᱸ ᱨᱮᱭ ᱢᱟᱥᱴᱟᱨᱤᱭᱟ, ᱚᱱᱟ ᱟᱛᱳ ᱨᱮᱜᱮ ᱚᱲᱟᱜ ᱠᱟᱛᱮᱫ ᱢᱮᱱᱟᱜ ᱠᱚᱣᱟ᱾ ᱟᱡ ᱟᱭᱳ ᱵᱟᱵᱟ ᱵᱚᱠᱚ ᱵᱚᱭᱦᱟ ᱫᱚ ᱟᱠᱚᱣᱟᱜ ᱟᱥᱚᱞ ᱚᱲᱟᱜ ᱵᱟᱫᱤᱥᱳᱞ ᱨᱮ ᱢᱮᱱᱟᱜ ᱠᱚᱣᱟ᱾ ᱚᱱᱟᱛᱮ ᱚᱸᱰᱮ ᱫᱚ ᱡᱚᱞᱮᱥᱚᱨ, ᱢᱤᱨᱩ ᱟᱨ ᱛᱟᱹᱠᱤᱱ ᱨᱮᱱ ᱢᱤᱫᱴᱟᱝ ᱜᱤᱫᱽᱨᱟᱹ ᱞᱟᱞᱩ ᱵᱮᱜᱚᱨ ᱚᱠᱚᱭ ᱦᱚᱸ ᱵᱟᱹᱱᱩᱜ ᱟᱠᱟᱫ ᱠᱚᱣᱟ᱾ ᱢᱮᱱ ᱜᱟᱱᱚᱜᱼᱟ, ᱢᱤᱨᱩ ᱫᱚ ᱮᱠᱞᱟ ᱥᱚᱝᱥᱟᱨ, ᱦᱮᱸᱥᱮ᱾ ᱵᱟᱹᱥᱭᱟᱹᱢ ᱵᱮᱲᱟ ᱫᱟᱠᱟ ᱡᱚᱢ ᱵᱟᱲᱟ ᱠᱟᱛᱮᱫ ᱢᱤᱨᱩ, ᱥᱚᱵᱷᱟ ᱟᱨ ᱞᱟᱞᱩ ᱪᱟᱞᱟᱣ ᱮᱱᱟ ᱠᱚ ᱡᱚᱡᱚ ᱜᱷᱩᱴᱩ ᱟᱛᱳ ᱛᱮ, ᱡᱟᱦᱟᱸ ᱨᱮ ᱡᱚᱞᱮᱥᱚᱨᱮ ᱢᱟᱥᱴᱟᱨᱤᱭᱟ᱾ ᱱᱚᱣᱟ ᱡᱚᱡᱚ ᱜᱷᱩᱴᱩ ᱟᱛᱳ ᱧᱩᱛᱩᱢ ᱠᱟᱛᱷᱟ ᱱᱚᱰᱮ ᱱᱳᱴ ᱫᱚᱦᱚ ᱦᱩᱭᱩᱜᱼᱟ᱾ ᱟᱨ ᱡᱚᱞᱮᱥᱚᱨᱟᱜ ᱡᱟᱦᱟᱸ ᱩᱯᱨᱩᱢ, ᱚᱱᱟ ᱦᱚᱸ ᱠᱤᱱᱛᱩ ᱱᱳᱴ ᱫᱚᱦᱚ ᱨᱮᱱᱟᱜ ᱞᱟᱹᱠᱛᱤ ᱢᱮᱱᱟᱜ ᱟᱠᱟᱫᱟ, ᱦᱮᱸᱥᱮ᱾ ᱡᱟᱦᱟᱸ ᱫᱚ ᱚᱠᱟᱨᱮ ᱢᱟᱥᱴᱟᱨᱤᱭᱟᱭ ᱠᱟᱱᱟᱭ ᱟᱨ ᱚᱠᱟ ᱨᱮᱠᱚ ᱛᱟᱦᱮᱱᱟ ᱟᱨ ᱟᱠᱚᱣᱟᱜ ᱟᱥᱚᱞ ᱚᱲᱟᱜ ᱫᱚ ᱡᱟᱦᱟᱸ ᱫᱚ ᱦᱩᱭᱩᱜ ᱠᱟᱱᱟ ᱵᱟᱫᱤᱥᱚᱞ, ᱱᱚᱣᱟ ᱠᱚ ᱠᱤᱱᱛᱩ ᱱᱳᱴ ᱫᱚᱦᱚᱭ ᱛᱟᱵᱚᱱ ᱯᱮ, ᱦᱮᱸᱥᱮ᱾ ᱨᱟᱹᱥᱤ ᱟᱛᱳ ᱠᱟᱱᱟ᱾ ᱮᱴᱟᱜ ᱦᱚᱲ ᱠᱷᱚᱱ ᱫᱚ ᱱᱚᱣᱟ ᱟᱛᱳ ᱨᱮ ᱡᱚᱞᱮᱥᱥᱚᱨ ᱚᱵᱚᱥᱛᱷᱟ ᱫᱚ ᱱᱟᱯᱟᱭ ᱜᱮᱭᱟ, ᱪᱮᱫᱟᱜ ᱵᱟᱝᱢᱟ ᱱᱚᱰᱮ ᱫᱚ ᱡᱚᱞᱮᱥᱥᱚᱨ ᱮᱥᱠᱟᱨ ᱜᱮ ᱪᱟᱹᱠᱨᱟᱹᱱ ᱠᱚᱲᱟ ᱠᱟᱱᱟᱭ᱾ ᱥᱳᱵᱷᱟ ᱛᱟᱠᱚ ᱵᱟᱥ ᱠᱷᱚᱱ ᱯᱷᱮᱰ ᱠᱟᱛᱮᱫ ᱢᱚᱦᱰᱟ ᱮᱱᱟ ᱠᱚ ᱵᱤᱨ ᱫᱷᱟᱨᱮ ᱫᱷᱟᱨᱮ ᱛᱮ ᱥᱚᱡᱷᱮ ᱥᱮᱱ ᱠᱟᱛᱮᱫ ᱰᱟᱦᱟᱨ ᱛᱮ᱾ ᱵᱤᱨ ᱫᱚᱢᱮ ᱫᱚ ᱵᱟᱝ ᱢᱟᱨᱟᱝᱟ᱾ ᱥᱳᱵᱷᱟ ᱫᱚ ᱞᱟᱞᱩᱭ ᱦᱮᱢ ᱟᱠᱟᱫᱮᱭᱟ᱾ ᱢᱤᱨᱩ ᱫᱚ ᱢᱤᱫᱴᱟᱝ ᱜᱷᱮᱴ ᱮ ᱥᱟᱵ ᱟᱠᱟᱫᱟ᱾ ᱞᱟᱞᱩ ᱦᱮᱢ ᱟᱠᱟᱱ ᱛᱮ ᱩᱫᱩᱜ ᱵᱟᱲᱟ ᱠᱟᱛᱮᱫ ᱥᱳᱵᱷᱟᱭ ᱦᱟᱱᱟ ᱱᱟᱣᱟᱭ ᱠᱩᱞᱤᱭᱮ ᱠᱟᱱᱟ, ᱪᱮᱫᱟᱜ ᱫᱟᱨᱮ ᱥᱟᱠᱟᱢ ᱫᱟᱨᱮ ᱠᱷᱚᱱ ᱧᱩᱨᱦᱟᱹᱜᱼᱟ ᱟᱨ ᱪᱮᱫᱟᱜ ᱜᱮ ᱫᱟᱨᱮ ᱨᱮ ᱟᱨᱦᱚᱸ ᱱᱟᱣᱟ ᱥᱟᱠᱟᱢ ᱥᱮᱴᱮᱨᱚᱜᱼᱟ? ᱱᱚᱝᱠᱟᱱᱟᱜ ᱟᱹᱰᱤ ᱞᱮᱠᱟᱱ ᱠᱩᱠᱞᱤ᱾ ᱥᱳᱵᱷᱟ ᱫᱚ ᱞᱟᱞᱩᱣᱟᱜ ᱥᱟᱱᱟᱢ ᱠᱩᱠᱞᱤ ᱨᱮᱭᱟᱜ ᱛᱮᱞᱟᱭ ᱮᱢ ᱤᱫᱤᱭᱮᱫᱟ᱾ ᱢᱤᱨᱩ ᱚᱠᱛᱚ ᱚᱠᱛᱚ ᱞᱟᱹᱭ ᱞᱟᱞᱩᱭ ᱫᱷᱚᱢᱠᱟᱣᱮ ᱠᱟᱱᱟ, ᱟᱢ ᱯᱷᱩᱞ ᱟᱭᱳ ᱴᱷᱮᱱ ᱦᱮᱢ ᱠᱟᱛᱮᱫ ᱟᱹᱰᱤ ᱞᱮᱠᱟᱱᱟᱜ ᱠᱩᱠᱞᱤ ᱩᱰᱩᱠᱚᱜ ᱠᱟᱱᱟ ᱵᱟᱝ? ᱟᱢ ᱯᱷᱩᱞ ᱟᱭᱳ ᱫᱚ ᱵᱟᱭ ᱞᱟᱸᱜᱟᱜ ᱛᱮ? ᱟᱫᱚ ᱢᱤᱫ ᱜᱷᱟᱹᱲᱤᱡ ᱛᱟᱲᱟᱢ ᱞᱮᱢ, ᱱᱚᱜᱼᱚᱭ ᱛᱟᱵᱚᱱ ᱥᱮᱴᱮᱨ ᱜᱚᱫᱚᱜ ᱠᱟᱱᱟ, ᱟᱹᱰᱤ ᱜᱷᱟᱹᱲᱤᱡ ᱮᱢ ᱦᱮᱢ ᱟᱠᱟᱱᱟ ᱢᱮᱱᱛᱮ ᱱᱚᱰᱮ ᱟᱡ ᱜᱤᱫᱽᱨᱟᱹᱭ ᱪᱤᱠᱟᱹᱣᱮ ᱠᱟᱱᱟ, ᱫᱷᱚᱢᱠᱟᱣᱮ ᱠᱟᱱᱟ᱾ ᱛᱚ ᱱᱚᱰᱮ ᱡᱟᱦᱟᱸ ᱫᱚ ᱱᱚᱰᱮ ᱵᱚᱱ ᱧᱮᱞ ᱫᱟᱲᱮᱭᱟᱜ ᱠᱟᱱᱟ ᱡᱮ ᱡᱟᱦᱟᱸ ᱫᱚ ᱢᱤᱨᱩ ᱛᱟᱠᱚᱣᱟᱜ ᱟᱭᱳᱼᱵᱟᱵᱟ ᱚᱲᱟᱜ ᱠᱷᱚᱱ ᱠᱤᱱᱛᱩ ᱡᱟᱦᱟᱸ ᱫᱚ ᱡᱟᱶᱟᱭ ᱚᱲᱟᱜ ᱛᱮ ᱥᱮ ᱡᱟᱦᱟᱸ ᱨᱮ ᱟᱡ ᱡᱟᱶᱟᱭ ᱢᱮᱱᱫᱚ ᱡᱚᱞᱮᱥᱥᱚᱨ ᱨᱮ ᱪᱟᱹᱠᱨᱤᱭᱟ ᱥᱮ ᱢᱟᱥᱴᱟᱨᱤᱜ ᱟᱭ, ᱚᱸᱰᱮ ᱠᱚ ᱦᱤᱡᱩᱜ ᱠᱟᱱᱟ ᱡᱟᱦᱟᱸ ᱫᱚ ᱡᱚᱡᱚᱜᱷᱩᱴᱩ ᱟᱛᱳ ᱛᱮ᱾ ᱛᱟᱨᱯᱚᱨᱮ ᱦᱤᱡᱩᱜ ᱦᱚᱨ ᱦᱚᱨ ᱛᱮ ᱱᱚᱝᱠᱟᱱᱟᱜ ᱠᱟᱛᱷᱟ ᱠᱤᱱᱛᱩ ᱡᱟᱦᱟᱸ ᱫᱚᱠᱚ ᱜᱟᱯᱟᱞᱢᱟᱨᱟᱣ ᱟᱹᱜᱩᱭᱮᱫᱟ, ᱦᱮᱸ ᱥᱮ᱾ ᱥᱳᱵᱷᱟ ᱫᱚ ᱞᱟᱞᱩᱭ ᱦᱮᱢ ᱟᱠᱟᱫᱮᱭᱟ, ᱚᱱᱠᱟᱱᱟᱜ ᱠᱩᱠᱞᱤ ᱠᱚᱭ ᱠᱩᱞᱤ ᱟᱹᱜᱩ ᱛᱚᱨᱟᱭᱮ ᱠᱟᱱᱟ᱾ ᱛᱚ ᱞᱟᱹᱭᱫᱟᱭ, ᱞᱟᱞᱩ ᱥᱳᱵᱷᱟᱣᱟᱜ ᱦᱚᱴᱚᱜ ᱨᱮ ᱡᱳᱨ ᱧᱚᱜ ᱦᱟᱹᱲᱩᱵ ᱠᱟᱛᱮ ᱢᱮᱱᱟ, ᱤᱧ ᱫᱚ ᱵᱟᱹᱧ ᱛᱟᱲᱟᱢᱟ, ᱯᱷᱩᱞ ᱟᱭᱳ ᱴᱷᱮᱱ ᱠᱷᱚᱱ ᱵᱟᱹᱧ ᱟᱬᱜᱚᱱᱟ, ᱤᱧ ᱫᱚ ᱦᱩᱰᱤᱧ ᱜᱮᱫᱚᱧ᱾ ᱥᱳᱵᱷᱟ ᱞᱟᱸᱫᱟ ᱠᱟᱛᱮ ᱢᱮᱱᱟ, ᱵᱟᱝ ᱵᱟᱝ ᱵᱟᱵᱟ, ᱟᱢ ᱫᱚ ᱟᱬᱜᱚᱱ ᱵᱟᱝ ᱦᱩᱭᱩᱜ ᱛᱟᱢᱟ᱾ ᱥᱟᱨᱟᱫᱟ ᱵᱩᱡᱷᱟᱹᱣ ᱠᱟᱛᱮ ᱥᱳᱵᱷᱟ ᱞᱟᱞᱩ ᱦᱚᱵᱚᱨ ᱠᱟᱛᱮᱭ ᱫᱩᱲᱩᱵᱼᱟ᱾ ᱡᱚᱞᱮᱥᱥᱚᱨ ᱞᱟᱞᱩ ᱠᱚᱭᱚᱜ ᱠᱟᱛᱮ ᱢᱮᱱᱟ, ᱵᱟᱹᱵᱩ, ᱤᱧ ᱟᱭ ᱩᱢᱟᱹᱱ ᱟᱢ ᱯᱷᱩᱞ ᱟᱭᱳ ᱦᱤᱡᱩᱜ ᱚᱠᱛᱚ ᱫᱚᱢᱮ ᱠᱚᱥᱴᱚ ᱦᱚᱪᱚ ᱠᱟᱫᱮᱭᱟ᱾ ᱟᱫᱚ ᱟᱬᱜᱚᱱ ᱢᱮ ᱵᱟᱵᱟ᱾ ᱞᱟᱞᱩ, ᱯᱷᱩᱞ ᱟᱭᱳ ᱜᱮ ᱦᱮᱢ ᱠᱷᱚᱱᱟᱜ ᱵᱟᱝ ᱮ ᱟᱬᱜᱚᱱ ᱦᱚᱪᱚ ᱟᱠᱟᱫᱤᱧᱟ᱾ ᱞᱟᱞᱩ ᱥᱳᱵᱷᱟ ᱴᱷᱮᱱ ᱠᱷᱚᱱᱟᱜ ᱦᱚᱥᱚᱨ ᱟᱬᱜᱚ ᱠᱟᱛᱮᱫ ᱟᱡ ᱵᱟᱵᱟ ᱴᱷᱮᱱᱮ ᱥᱮᱱ ᱮᱱᱟ᱾ ᱟᱡ ᱵᱟᱵᱟᱭ ᱠᱩᱞᱤ ᱠᱮᱫᱮᱭᱟ, ᱦᱮᱸ ᱵᱟ, ᱤᱧᱟᱹᱜ ᱴᱮᱨᱟᱢ ᱜᱟᱹᱰᱤ ᱫᱚ? ᱦᱮᱸ, ᱡᱚᱞᱮᱥᱥᱚᱨ ᱫᱚ ᱞᱟᱸᱫᱟ ᱠᱟᱛᱮ ᱢᱮᱱᱟ, ᱟᱢᱟᱜ ᱴᱨᱟᱢ ᱜᱟᱹᱰᱤ ᱫᱚ ᱟᱢ ᱡᱟᱦᱟᱸ ᱴᱷᱮᱱᱮᱢ ᱫᱚᱦᱚ ᱦᱚᱴᱚ ᱞᱮᱫᱟ, ᱚᱸᱰᱮ ᱜᱮ ᱢᱮᱱᱟᱜ ᱟᱠᱟᱫ ᱛᱟᱢᱟ᱾ ᱦᱮᱸ ᱥᱮ᱾ ᱛᱚ ᱡᱟᱦᱟᱸᱛᱮ ᱜᱤᱫᱽᱨᱟᱹᱣᱟᱜ ᱢᱚᱱᱮ ᱡᱟᱦᱟᱸ ᱫᱚ ᱠᱷᱮᱞ ᱨᱮᱱᱟᱜ ᱜᱟᱹᱰᱤ, ᱡᱟᱦᱟᱸ ᱫᱚ ᱴᱨᱟᱢ ᱜᱟᱹᱰᱤ ᱛᱟᱭ, ᱚᱱᱟ ᱚᱠᱟᱨᱮ ᱫᱚᱦᱚ ᱟᱠᱟᱫᱟᱭ ᱥᱮ ᱟᱡ ᱵᱟᱵᱟ, ᱚᱱᱟᱜᱮᱭ ᱠᱩᱞᱤᱭᱮ ᱠᱟᱱᱟ᱾ ᱩᱱᱤᱭᱟᱜ ᱫᱚ ᱠᱷᱮᱞᱳᱜ ᱢᱚᱱᱮ ᱱᱤᱛᱚᱜ ᱫᱚ, ᱦᱮᱸ ᱥᱮ, ᱠᱷᱮᱞ ᱥᱟᱱᱟᱭᱮ ᱠᱟᱱᱟ, ᱚᱱᱟᱛᱮ ᱠᱩᱞᱤᱭᱮ ᱠᱟᱱᱟ᱾ ᱡᱚᱞᱮᱥᱚᱨ ᱞᱟᱸᱫᱟ ᱠᱟᱛᱮ ᱢᱮᱱᱟ, ᱴᱨᱟᱢ ᱜᱟᱹᱰᱤ ᱫᱚ ᱟᱢ ᱡᱟᱦᱟᱸ ᱴᱷᱮᱱᱮᱢ ᱫᱚᱦᱚ ᱦᱚᱴᱚ ᱞᱮᱫᱟ, ᱚᱸᱰᱮ ᱜᱮ ᱢᱮᱱᱟᱜ ᱟᱠᱟᱫᱟ᱾ ᱞᱟᱞᱩ ᱫᱟᱹᱲ ᱩᱰᱩᱠ ᱠᱟᱱᱟᱭ ᱠᱩᱰᱟᱹᱢ ᱥᱮᱫ᱾ ᱜᱚᱰ ᱡᱚᱦᱟᱨ ᱵᱟᱲᱟ ᱠᱟᱛᱮ ᱢᱤᱨᱩ ᱥᱚᱵᱷᱟᱣᱟᱜ ᱛᱤ ᱥᱟᱵ ᱠᱟᱛᱮ ᱢᱮᱱᱟ, ᱫᱮᱞᱟ ᱯᱷᱩᱞ ᱵᱟᱸᱫᱷ ᱠᱷᱚᱱ ᱛᱤ ᱡᱟᱸᱜᱟ ᱞᱟᱝ ᱟᱹᱨᱩᱵ ᱦᱮᱡ ᱞᱮᱱ ᱜᱮ᱾ ᱥᱚᱵᱷᱟᱭ ᱢᱮᱱᱟ, ᱪᱚᱞᱚ᱾ ᱵᱟᱸᱫᱷ ᱥᱮᱫ ᱠᱤᱱ ᱢᱚᱦᱰᱟᱣ ᱮᱱᱟ᱾ ᱡᱚᱞᱮᱥᱚᱨ ᱥᱟᱢᱟᱝ ᱥᱟᱢᱴᱟᱣ ᱠᱟᱛᱮ ᱥᱟᱱᱟᱢᱟᱜ ᱚᱲᱟᱜ ᱥᱮᱫ ᱮ ᱥᱟᱢᱵᱟᱣ ᱠᱮᱫᱟ᱾ ᱡᱚᱞᱮᱥᱚᱨᱟᱜ ᱢᱚᱱᱮᱨᱮ ᱜᱷᱟᱱᱮ ᱜᱷᱟᱱᱮ ᱢᱤᱫᱴᱟᱝ ᱠᱟᱛᱷᱟ ᱩᱭᱦᱟᱹᱨ ᱦᱮᱡ ᱮᱱᱟ᱾ ᱚᱱᱟ ᱫᱚ ᱦᱩᱭᱩᱜ ᱠᱟᱱᱟ, ᱢᱤᱨᱩᱣᱟᱜ ᱨᱤᱯᱤᱫ ᱨᱮᱭᱟᱜ ᱚᱡᱮ ᱫᱚ ᱪᱮᱫ? ᱚᱱᱟ ᱨᱤᱯᱤᱫ ᱨᱮᱭᱟᱜ ᱚᱡᱮ ᱫᱚ ᱪᱮᱫ ᱦᱩᱭ ᱫᱟᱲᱮᱭᱟᱜᱼᱟ? ᱥᱚᱵᱷᱟ ᱪᱮᱫᱟᱜ ᱮᱥᱠᱟᱨ ᱱᱚᱝᱠᱟ ᱦᱤᱨᱤ ᱦᱮᱡ ᱮᱱᱟ? ᱢᱚᱫᱚᱱ ᱠᱟᱛᱷᱟ ᱠᱩᱞᱤ ᱠᱩᱞᱤᱛᱮ ᱵᱟᱝ ᱮ ᱠᱩᱞᱤ ᱫᱟᱲᱮᱭᱟᱫᱮᱭᱟ᱾ ᱢᱤᱨᱩᱣᱟᱜ ᱚᱱᱟ ᱨᱤᱯᱤᱫ ᱠᱷᱟᱹᱛᱤᱨ ᱡᱚᱞᱮᱥᱚᱨ ᱫᱚ ᱱᱤᱭᱟᱹ ᱫᱚᱭ ᱟᱭ ᱩᱢᱟᱹᱱ ᱮᱫᱟ ᱡᱮ ᱥᱚᱵᱷᱟ ᱟᱨ ᱢᱚᱫᱚᱱ ᱛᱟᱞᱟᱨᱮ ᱡᱟᱦᱟᱱᱟᱜ ᱵᱟᱝ ᱡᱟᱦᱟᱱᱟᱜ ᱜᱷᱚᱴᱚᱱᱟ ᱜᱷᱚᱴᱟᱣ ᱟᱠᱟᱱᱟ ᱡᱟᱹᱱᱤᱡ, ᱡᱟᱦᱟᱸ ᱫᱚ ᱢᱤᱨᱩ ᱫᱟᱱᱟᱝ ᱨᱮᱭ ᱨᱤᱠᱟᱹᱭᱮᱫ ᱛᱟᱦᱮᱸᱫ, ᱦᱮᱸᱥᱮ᱾ ᱛᱚ ᱱᱚᱝᱠᱟᱱᱟᱜ ᱠᱟᱛᱷᱟ ᱡᱟᱦᱟᱸ ᱫᱚ ᱵᱟᱰᱟᱭᱚᱜ, ᱱᱚᱰᱮ ᱪᱤᱠᱟᱹ ᱡᱮ ᱡᱚᱞᱮᱥᱚᱨᱮ ᱩᱭᱦᱟᱹᱨ ᱵᱷᱟᱵᱽᱱᱟᱭᱮᱫ ᱠᱟᱱᱟ, ᱦᱮᱸᱥᱮ᱾ ᱱᱚᱰᱮ ᱦᱚᱸ ᱱᱚᱛᱮ ᱥᱚᱵᱷᱟ ᱦᱚᱸ ᱵᱟᱝ ᱵᱩᱡᱷᱟᱹᱣ ᱫᱟᱲᱮᱭᱟᱜ ᱠᱟᱱᱟ ᱡᱚᱞᱮᱥᱚᱨ ᱪᱮᱫᱟᱜ ᱠᱩᱠᱞᱤ ᱛᱮᱭ ᱛᱷᱤᱨ ᱮᱱᱟ᱾ ᱮᱸᱰᱮᱠᱷᱟᱱ ᱡᱚᱞᱮᱥᱚᱨ ᱠᱤ ᱵᱩᱡᱷᱟᱹᱣ ᱟᱠᱟᱫᱟᱭ? ᱵᱟᱝᱟ, ᱡᱟᱹᱱᱤᱡ ᱵᱟᱭ ᱵᱟᱰᱟᱭ ᱜᱚᱫᱟ᱾ ᱪᱤᱠᱟᱹᱛᱮ ᱵᱟᱰᱟᱭ ᱞᱮᱠᱷᱟᱱ ᱥᱟᱱᱟᱢ ᱠᱟᱛᱷᱟ ᱜᱮ ᱢᱤᱨᱩ ᱵᱟᱰᱟᱭ ᱫᱟᱲᱮ ᱠᱮᱭᱟ ᱞᱟᱦᱟ ᱨᱮᱜᱮ᱾ ᱚᱵᱚᱥᱥᱚ ᱵᱟᱰᱟᱭ ᱨᱮᱭᱟᱜ ᱚᱡᱮ ᱫᱚ ᱢᱮᱱᱟᱜᱼᱟ, ᱪᱮᱫᱟᱜ ᱥᱮ ᱛᱮᱦᱮᱧ 8 ᱪᱟᱸᱫᱚ ᱦᱩᱭᱩᱜ ᱠᱟᱱᱟ ᱢᱚᱫᱚᱱ ᱥᱟᱶ ᱟᱭᱟᱜ ᱡᱟᱦᱟᱸ ᱥᱚᱢᱯᱚᱨᱠ ᱵᱟᱹᱱᱩᱜ ᱟᱠᱟᱫᱼᱟ᱾ ᱱᱚᱝᱠᱟᱱ ᱠᱷᱚᱵᱚᱨ ᱫᱚ ᱫᱟᱯᱟᱞ ᱵᱟᱝ ᱛᱟᱦᱮᱱᱟ᱾ ᱛᱚᱵᱮ ᱟᱡ ᱫᱟᱫᱟ ᱛᱟᱠᱚ ᱴᱷᱮᱱ ᱡᱚᱠᱷᱚᱱᱮ ᱛᱟᱦᱮᱸ ᱠᱟᱱᱟ, ᱩᱱ ᱫᱚ ᱟᱹᱰᱤ ᱫᱤᱱ ᱱᱚᱣᱟ ᱠᱟᱛᱷᱟ ᱠᱚᱫᱚ ᱚᱠᱚᱭ ᱦᱚᱸ ᱵᱟᱠᱚ ᱵᱟᱲᱟᱭ ᱛᱟᱦᱮᱸ ᱠᱟᱱᱟ, ᱦᱮᱸᱥᱮ᱾ ᱛᱚ ᱱᱚᱝᱠᱟᱱᱟᱜ ᱡᱟᱦᱟᱸ ᱠᱟᱛᱷᱟ ᱠᱟᱱᱟ, ᱪᱟᱞᱟᱣᱮᱱ 4-5 ᱪᱟᱸᱫᱚ ᱞᱟᱦᱟ ᱥᱟᱱᱟᱢᱟᱜ ᱜᱮ ᱟᱛᱳ ᱦᱚᱲ ᱠᱚ ᱵᱟᱰᱟᱭ ᱟᱠᱟᱫᱼᱟ, ᱡᱟᱹᱥᱛᱤ ᱠᱟᱭᱛᱮ ᱪᱟᱣᱨᱟ ᱠᱟᱱᱟ ᱦᱤᱞᱤᱛ ᱥᱟᱫᱷᱱᱤ ᱠᱷᱟᱹᱛᱤᱨ᱾ ᱩᱱᱤᱜᱮ ᱜᱚᱴᱟᱭ ᱰᱟᱢ ᱰᱟᱹᱦᱤ ᱟᱠᱟᱫᱟ᱾ ᱛᱚᱵᱮ ᱡᱟᱦᱟᱸ ᱜᱷᱚᱴᱟᱣ ᱟᱠᱟᱱᱟ, ᱚᱱᱟ ᱫᱚ ᱛᱤᱱ ᱫᱤᱱ ᱫᱚ ᱫᱟᱯᱟᱞ ᱫᱚᱦᱚ ᱫᱟᱲᱮ ᱠᱮᱭᱟ? ᱫᱟᱯᱟᱞ ᱫᱚᱦᱚ ᱨᱮᱭᱟᱜ ᱡᱟᱦᱟᱱ ᱰᱟᱦᱟᱨ ᱵᱟᱹᱱᱩᱜᱼᱟ, ᱪᱮᱫᱟᱜ ᱥᱮ ᱡᱟᱶᱟᱭ ᱚᱲᱟᱜ ᱵᱟᱹᱜᱤ ᱠᱟᱛᱮᱫ ᱟᱯᱟᱵᱟᱨᱮ ᱚᱲᱟᱜ ᱨᱮ ᱢᱤᱫᱴᱟᱝ ᱠᱩᱲᱤ ᱦᱚᱯᱚᱱ ᱵᱟᱨᱥᱤᱧ ᱜᱟᱱᱮ ᱛᱟᱦᱮᱸ ᱞᱮᱱᱠᱷᱟᱱ ᱜᱮ ᱥᱟᱹᱨᱤ ᱠᱟᱛᱷᱟ ᱫᱚ ᱟᱡ ᱟᱡ ᱛᱮᱜᱮ ᱯᱟᱥᱱᱟᱜᱼᱟ᱾ ᱱᱚᱣᱟ ᱢᱟ ᱥᱟᱹᱨᱤ ᱠᱟᱛᱷᱟ ᱠᱟᱱᱟ, ᱡᱟᱦᱟᱸ ᱫᱚ ᱱᱚᱰᱮ ᱩᱭᱦᱟᱹᱨ ᱵᱷᱟᱵᱽᱱᱟᱭᱮᱫ ᱠᱟᱱᱟᱭ ᱢᱚᱫᱚᱱ, ᱵᱟᱝ, ᱡᱚᱞᱮᱥᱚᱨ, ᱦᱮᱸ ᱥᱮ᱾ ᱢᱚᱫᱚᱱ ᱟᱨ ᱢᱚᱦᱚᱱᱛᱚ ᱢᱤᱫ ᱴᱷᱮᱱ ᱟᱫᱚ ᱵᱟᱹᱱᱩᱜ ᱠᱤᱱᱟ᱾ ᱵᱟᱯᱞᱟ ᱛᱟᱭᱚᱢ ᱠᱷᱚᱱ ᱜᱮ ᱢᱚᱫᱚᱱ ᱫᱚ ᱥᱚᱵᱷᱟ ᱛᱮ ᱮᱴᱟᱜ ᱵᱷᱟᱥᱟ ᱛᱮ ᱩᱪᱟᱹᱲ ᱟᱠᱟᱱᱟ᱾ ᱚᱱᱟᱛᱮ ᱢᱚᱫᱚᱱ ᱟᱜ ᱥᱚᱵᱷᱟᱣᱟᱜ ᱵᱮᱯᱟᱨ ᱢᱚᱦᱚᱱᱛᱚᱣᱟᱜ ᱞᱩᱛᱩᱨ ᱨᱮ ᱥᱮᱴᱮᱨ ᱵᱤᱞᱚᱢ ᱟᱠᱟᱱᱟ᱾ ᱱᱚᱣᱟ ᱠᱟᱛᱷᱟ ᱠᱚᱜᱮ ᱥᱚᱵᱷᱟᱣᱟᱜ ᱢᱚᱱᱮᱨᱮ ᱜᱩᱨᱞᱟᱹᱣ ᱵᱟᱲᱟᱜ ᱠᱟᱱᱟ᱾ ᱦᱮᱸᱥᱮ? ᱡᱟᱦᱟᱸ ᱫᱚᱵᱚᱱ ᱵᱟᱰᱟᱭ ᱛᱟᱦᱮᱸᱫ, ᱢᱤᱫ ᱚᱠᱛᱚ ᱥᱚᱵᱷᱟ ᱟᱡ ᱫᱟᱫᱟ ᱢᱚᱦᱚᱱᱛᱚ ᱟᱨ ᱢᱚᱫᱚᱱ ᱢᱤᱫ ᱥᱟᱶ ᱛᱮᱠᱤᱱ ᱛᱟᱦᱮᱱ ᱠᱟᱱ ᱛᱟᱦᱮᱸ ᱠᱟᱱᱟ ᱰᱟᱺᱜᱩᱣᱟᱹ ᱚᱠᱛᱚ, ᱟᱨ ᱢᱤᱫ ᱥᱟᱶ ᱛᱮᱠᱤᱱ ᱦᱤᱡᱩᱜ ᱥᱮᱱᱚᱜ ᱠᱟᱱ ᱛᱟᱦᱮᱸ ᱚᱲᱟᱜ ᱛᱮ, ᱦᱮᱸᱥᱮ? ᱛᱚ ᱵᱟᱯᱞᱟ ᱯᱚᱨᱮ ᱵᱟᱱᱟ ᱦᱚᱲ ᱜᱮ ᱠᱤᱱᱛᱩ ᱡᱟᱦᱟᱸ ᱫᱚ ᱟᱹᱠᱤᱱᱟᱜ ᱴᱚᱴᱷᱟ ᱠᱤᱱ ᱥᱮ ᱴᱷᱟᱶ ᱠᱤᱱ ᱵᱚᱫᱚᱞ ᱟᱠᱟᱫᱟ ᱥᱮ ᱛᱟᱦᱮᱱ ᱚᱲᱟᱜ ᱠᱤᱱ ᱯᱟᱞᱴᱟᱣ ᱟᱠᱟᱫᱟ᱾ ᱚᱱᱟ ᱞᱮᱠᱟᱛᱮ ᱡᱟᱦᱟᱸ ᱫᱚ ᱥᱚᱵᱷᱟ ᱠᱷᱚᱵᱚᱨ ᱠᱤᱱᱛᱩ ᱢᱚᱦᱚᱱᱛᱚ ᱴᱷᱮᱱ ᱵᱟᱝ ᱥᱮᱴᱮᱨ ᱠᱟᱱᱟ, ᱦᱮᱸᱥᱮ? ᱛᱚ ᱮᱵᱚᱝ ᱞᱮᱴ ᱠᱟᱱᱟ, ᱠᱤᱱᱛᱩ ᱱᱤᱛ ᱯᱚᱨᱡᱚᱱᱛᱚ ᱠᱤᱱᱛᱩ ᱚᱱᱟ ᱢᱚᱦᱚᱱᱛᱚ ᱫᱚ ᱠᱤᱱᱛᱩ ᱵᱟᱝ ᱮ ᱵᱟᱰᱟᱭᱟ ᱥᱚᱵᱷᱟ ᱟᱨ ᱢᱚᱫᱚᱱ ᱛᱟᱞᱟᱨᱮ ᱚᱠᱟ ᱞᱮᱠᱟᱱᱟᱜ ᱠᱟᱹᱭᱡᱟᱹ ᱠᱷᱟᱹᱯᱟᱹᱨᱤ ᱥᱮ ᱡᱟᱦᱟᱸ ᱜᱷᱚᱴᱚᱱᱟ ᱜᱷᱚᱴᱟᱣ ᱠᱟᱱᱟ᱾ ᱤᱱᱟᱹ ᱯᱚᱨᱮ ᱡᱟᱦᱟᱸ ᱱᱚᱰᱮ ᱟᱨ ᱢᱤᱫᱴᱟᱝ ᱡᱟᱦᱟᱸ ᱚᱫᱽᱫᱷᱟᱭ ᱥᱮ ᱪᱮᱯᱴᱟᱨ ᱵᱚᱱ ᱧᱮᱞ ᱮᱫᱟ, ᱡᱮ ᱚᱱᱟ ᱦᱤᱞᱳᱜ ᱠᱚᱫᱚ ᱵᱟᱲᱟ ᱠᱟᱛᱮ ᱠᱚ ᱜᱤᱛᱤᱡ ᱮᱱᱟ, ᱡᱟᱦᱟᱸ ᱫᱚ ᱡᱚᱞᱮᱥᱚᱨ ᱛᱟᱠᱚ ᱴᱷᱮᱱ ᱦᱮᱡ ᱠᱟᱛᱮ ᱡᱚᱞᱮᱥᱚᱨ ᱢᱚᱫᱚᱱᱟᱜ ᱵᱮᱯᱟᱨ ᱛᱮ ᱥᱚᱵᱷᱟ ᱫᱚ ᱠᱟᱛᱷᱟ ᱦᱚᱸ ᱵᱟᱝ ᱮ ᱠᱩᱞᱤ ᱟᱠᱟᱫᱮᱭᱟ᱾ ᱢᱤᱨᱩ ᱜᱮᱭ ᱠᱩᱞᱤ ᱞᱮᱫᱮ ᱛᱟᱦᱮᱸ ᱠᱟᱱᱟ ᱪᱮᱫ ᱜᱷᱚᱴᱟᱣ ᱟᱠᱟᱱᱟ ᱢᱮᱱᱛᱮ᱾ ᱢᱤᱨᱩᱭ ᱢᱮᱱ ᱟᱠᱟᱫᱟ ᱵᱟᱝᱢᱟ ᱧᱤᱫᱟᱹ ᱵᱮᱲᱟᱭ ᱢᱮᱛᱟᱭᱟ ᱡᱚᱞᱮᱥᱚᱨ ᱟᱨ ᱢᱤᱨᱩ ᱢᱤᱫᱴᱟᱝ ᱚᱲᱟᱜ ᱨᱮ, ᱞᱟᱞᱩ ᱟᱨ ᱥᱚᱵᱷᱟ ᱢᱤᱫᱴᱟᱝ ᱚᱲᱟᱜ ᱨᱮ ᱠᱚ ᱜᱤᱛᱤᱡ ᱮᱱᱟ᱾ ᱱᱤᱭᱟᱹ ᱵᱟᱨᱥᱤᱧ ᱵᱷᱤᱛᱤᱨ ᱛᱮᱜᱮ ᱞᱟᱞᱩ ᱫᱚ ᱥᱚᱵᱷᱟ ᱛᱩᱞᱩᱡ ᱱᱩᱱᱟᱹᱜ ᱮ ᱞᱟᱛᱟᱣᱟᱜ ᱮᱱᱟ ᱡᱮ ᱢᱤᱫ ᱜᱷᱟᱹᱲᱤᱡ ᱥᱚᱵᱷᱟ ᱵᱟᱝ ᱮ ᱧᱮᱞ ᱧᱟᱢ ᱞᱮᱠᱷᱟᱱ ᱜᱮ ᱯᱷᱩᱞ ᱟᱭᱳ ᱢᱮᱱᱛᱮ ᱦᱚᱸ ᱜᱳᱞ ᱮᱫᱟ᱾ ᱥᱚᱵᱷᱟ ᱦᱚᱸ ᱟᱯᱱᱟᱨ ᱫᱟᱱᱟᱝ ᱟᱜ ᱨᱮᱭᱟᱜ ᱥᱩᱡᱩᱜ ᱮ ᱧᱟᱢ ᱟᱠᱟᱫ ᱞᱮᱠᱟᱭ ᱫᱟᱱᱟᱝ ᱵᱟᱲᱟᱭ ᱠᱟᱱᱟ᱾ ᱞᱟᱞᱩ ᱧᱟᱢ ᱠᱟᱛᱮ ᱧᱤᱫᱟᱹ ᱥᱚᱵᱷᱟ ᱞᱟᱞᱩ ᱦᱟᱹᱢᱵᱩᱫ ᱠᱟᱛᱮᱭ ᱜᱤᱛᱤᱡ ᱮᱱᱟ᱾ ᱥᱩᱭᱩᱲ ᱥᱩᱭᱩᱲ ᱮ ᱦᱚᱭ ᱮᱫᱟ᱾ ᱨᱟᱵᱟᱝ ᱟᱹᱭᱠᱟᱹᱜ ᱠᱟᱱᱟ, ᱚᱱᱟᱛᱮ ᱵᱟᱱᱟ ᱦᱚᱲ ᱜᱮ ᱜᱮᱸᱫᱟᱜ ᱛᱮᱠᱤᱱ ᱚᱭᱚᱭᱮᱱᱟ᱾ ᱰᱤᱵᱟᱹ ᱟᱞᱚ ᱧᱩᱨᱩ ᱧᱩᱨᱩ ᱡᱩᱞᱩᱜ ᱠᱟᱱ ᱛᱟᱦᱮᱸ, ᱦᱚᱭᱛᱮ ᱤᱲᱤᱡ ᱮᱱᱟ᱾ ᱧᱩᱛ, ᱮᱠᱟᱞ ᱧᱩᱛ᱾ ᱥᱚᱵᱷᱟ ᱞᱟᱞᱩ ᱦᱟᱹᱢᱵᱩᱫ ᱠᱟᱛᱮ ᱵᱚᱦᱚᱜ ᱫᱷᱟᱹᱵᱤᱡ ᱮ ᱯᱚᱴᱚᱢ ᱟᱠᱟᱱᱟ᱾ ᱯᱚᱴᱚᱢ ᱮᱥᱮᱫ ᱟᱠᱟᱱᱟᱭ᱾ ᱮᱱᱦᱚᱸ ᱵᱷᱟᱵᱽᱱᱟ ᱠᱷᱚᱱ ᱫᱚ ᱥᱚᱵᱷᱟᱣᱟᱜ ᱨᱤᱦᱟᱹᱭ ᱫᱚ ᱵᱟᱝ ᱧᱟᱢ ᱞᱮᱫᱟᱭ᱾ ᱥᱚᱵᱷᱟᱣᱟᱜ ᱵᱷᱟᱵᱽᱱᱟᱜ ᱠᱟᱱᱟᱭ, ᱱᱚᱣᱟ ᱚᱲᱟᱜ ᱨᱮ ᱛᱤᱱᱟᱹᱜ ᱫᱤᱱ ᱴᱷᱟᱶ ᱦᱩᱭᱩᱜ ᱛᱟᱭᱟ ᱱᱚᱰᱮ ᱵᱟᱝ, ᱦᱮᱸᱥᱮ? ᱛᱚ ᱱᱚᱣᱟ ᱫᱚ ᱠᱤᱱᱛᱩ ᱥᱚᱵᱷᱟ ᱢᱚᱱᱮᱨᱮ ᱥᱟᱨᱟ ᱜᱷᱟᱹᱲᱤᱡ ᱜᱮ ᱥᱟᱱᱟᱢ ᱞᱮᱠᱟᱱᱟᱜ ᱠᱟᱛᱷᱟ ᱠᱤᱱᱛᱩ ᱪᱤᱠᱟᱹᱜ ᱠᱟᱱᱟ᱾ ᱥᱮᱫᱟᱭ ᱡᱟᱦᱟᱸ ᱯᱟᱨᱚᱢ ᱟᱠᱟᱱᱟ ᱜᱷᱚᱴᱚᱱᱟ ᱮᱵᱚᱝ ᱱᱤᱛᱚᱜ ᱟᱡ ᱚᱠᱟ ᱞᱮᱠᱟᱛᱮ ᱥᱮ ᱚᱠᱟᱨᱮ ᱟᱥᱨᱚᱭ ᱴᱷᱟᱶ ᱧᱟᱢᱟ, ᱚᱱᱟ ᱠᱚ ᱠᱤᱱᱛᱩ ᱥᱟᱨᱟ ᱜᱷᱟᱹᱲᱤᱡ ᱮ ᱩᱭᱦᱟᱹᱨ ᱵᱷᱟᱵᱽᱱᱟᱜ ᱠᱟᱱᱟ, ᱱᱚᱰᱮ ᱡᱟᱦᱟᱸ ᱫᱚᱵᱚᱱ ᱧᱮᱞ ᱮᱫᱟ, ᱦᱮᱸᱥᱮ? ᱦᱮᱡ ᱮᱱ ᱞᱮᱱᱠᱷᱟᱱ ᱡᱟᱹᱱᱤᱡ ᱪᱤᱠᱟᱹᱜᱼᱟ ᱡᱮ ᱡᱟᱹᱱᱤᱡ ᱱᱟᱯᱟᱭ ᱠᱚᱜᱼᱟ, ᱤᱧ ᱠᱷᱟᱹᱛᱤᱨ ᱡᱩᱫᱤ ᱡᱟᱦᱟᱸ ᱛᱤᱥ ᱯᱷᱩᱞᱤᱧ ᱛᱟᱹᱠᱤᱱᱟᱜ ᱠᱟᱛᱷᱟ ᱵᱟᱝ ᱯᱟᱱᱛᱮᱜ ᱠᱷᱟᱱ ᱩᱱᱫᱚ ᱚᱠᱟᱛᱤᱧ ᱥᱮᱱᱚᱜᱼᱟ, ᱚᱱᱟ ᱨᱟᱫᱷᱟᱯᱩᱨ ᱟᱛᱳ ᱛᱮ ᱵᱟᱝ ᱦᱮᱡ ᱞᱮᱱᱠᱷᱟᱱ ᱡᱟᱹᱱᱤᱡ ᱢᱤᱨᱩ ᱥᱟᱶ ᱧᱟᱯᱟᱢ ᱜᱮ ᱵᱟᱝ ᱦᱩᱭ ᱠᱚᱜ ᱛᱟᱭᱟ ᱟᱨ ᱱᱚᱰᱮ ᱦᱚᱸ ᱦᱮᱡ ᱵᱟᱝ ᱦᱩᱭ ᱠᱚᱜ ᱛᱟᱭᱟ᱾ ᱥᱚᱵᱷᱟ ᱱᱚᱰᱮ ᱛᱟᱦᱮᱱ ᱠᱷᱟᱱ ᱪᱮᱫ ᱦᱩᱭ ᱫᱟᱲᱮᱭᱟᱜᱼᱟ? ᱩᱱᱠᱩ ᱠᱟᱛᱷᱟ ᱜᱮ ᱵᱷᱟᱵᱽᱱᱟ ᱟᱹᱪᱩᱨᱮᱫᱟᱭ᱾ ᱥᱚᱵᱷᱟᱣᱟᱜ ᱵᱷᱟᱵᱽᱱᱟ ᱨᱮᱭᱟᱜ ᱢᱩᱪᱟᱹᱫ ᱵᱟᱹᱱᱩᱜ ᱟᱠᱟᱫᱟ᱾ ᱩᱭᱦᱟᱹᱨ ᱦᱮᱡ ᱟᱭ ᱠᱟᱱᱟ ᱯᱟᱹᱦᱤᱞ ᱠᱟᱛᱷᱟ ᱠᱚᱜᱮ᱾ ᱦᱮᱸ ᱥᱮ? ᱡᱟᱦᱟᱸ ᱱᱚᱰᱮ ᱥᱚᱵᱷᱟ ᱪᱤᱛᱟᱹᱨ ᱵᱚᱱ ᱧᱮᱞ ᱫᱟᱲᱮᱭᱟᱜ ᱠᱟᱱᱟ, ᱥᱮ ᱥᱚᱵᱷᱟ ᱯᱚᱨᱤᱥᱛᱷᱤᱛᱤ ᱥᱮ ᱚᱵᱚᱥᱛᱷᱟ ᱵᱚᱱ ᱧᱮᱞ ᱫᱟᱲᱮᱭᱟᱜ ᱠᱟᱱᱟ, ᱡᱮ ᱚᱱᱠᱟᱱᱟᱜ ᱢᱤᱫᱴᱟᱝ ᱛᱤᱨᱞᱟᱹᱣᱟᱜ ᱡᱟᱦᱟᱸ ᱞᱮᱠᱟ ᱢᱚᱱᱮ ᱨᱮᱱᱟᱜ ᱠᱚᱥᱴᱚ ᱠᱤᱱᱛᱩ ᱟᱹᱰᱤ ᱟᱸᱴ ᱜᱮ ᱥᱮ ᱥᱟᱨᱟ ᱜᱷᱟᱹᱲᱤᱡ ᱜᱮ ᱠᱤᱱᱛᱩ ᱚᱱᱠᱟᱱᱟᱜ ᱠᱟᱛᱷᱟ ᱠᱤᱱᱛᱩ ᱩᱭᱦᱟᱹᱨ ᱵᱟᱲᱟᱭᱮᱫ ᱠᱟᱱᱟᱭ᱾ ᱚᱱᱟ ᱦᱤᱞᱳᱜ ᱫᱚ ᱛᱟᱦᱮᱸ ᱠᱟᱱᱟ ᱢᱤᱨᱩᱣᱟᱜ ᱵᱟᱯᱞᱟ ᱨᱮᱭᱟᱜ ᱥᱟᱹᱜᱩᱱ ᱢᱟᱦᱟ᱾ ᱢᱤᱨᱩᱣᱟᱜ ᱵᱟᱯᱞᱟ ᱨᱮ ᱥᱚᱵᱷᱟ ᱫᱚᱢᱮᱭ ᱠᱟᱹᱢᱤ ᱵᱟᱲᱟ ᱟᱠᱟᱫᱟ, ᱟᱨ ᱪᱮᱫᱟᱜ ᱜᱮ ᱵᱟᱭ ᱠᱟᱹᱢᱤᱭᱟ, ᱢᱤᱨᱩ ᱜᱮᱛᱚ ᱟᱡ ᱨᱮᱱ ᱢᱤᱫᱴᱟᱝ ᱜᱮᱛᱚ ᱜᱟᱛᱮ᱾ ᱩᱱᱤᱭᱟᱜ ᱵᱟᱯᱞᱟ ᱛᱟᱭᱚᱢ ᱩᱱᱤ ᱥᱟᱶ ᱪᱷᱟᱯᱟᱰᱟᱣ ᱥᱮ ᱜᱟᱛᱮ ᱫᱩᱞᱟᱹᱲ ᱨᱮᱭᱟᱜ ᱠᱟᱛᱷᱟ ᱦᱚᱸᱭ ᱵᱷᱟᱵᱽᱱᱟ ᱟᱠᱟᱱᱟ᱾ ᱦᱮᱸᱥᱮ? ᱵᱷᱟᱵᱽᱱᱟ ᱟᱠᱟᱱᱟᱭ ᱟᱯᱱᱟᱨᱟᱜ ᱵᱟᱯᱞᱟ ᱨᱮᱭᱟᱜ ᱠᱟᱛᱷᱟ ᱦᱚᱸ᱾ ᱚᱱᱟ ᱦᱤᱞᱳᱜ ᱢᱚᱫᱚᱱ ᱱᱮᱣᱛᱟ ᱯᱮᱲᱟ ᱞᱮᱠᱟᱛᱮ ᱥᱮᱴᱮᱨ ᱛᱟᱦᱮᱸ ᱠᱟᱱᱟᱭ ᱥᱚᱵᱷᱟ ᱥᱮᱫ᱾ ᱥᱚᱡᱷᱮ ᱛᱮ ᱟᱨ ᱵᱟᱝᱠᱷᱟᱱ ᱴᱮᱨᱟ ᱛᱮ ᱜᱷᱟᱱᱮ ᱜᱷᱟᱱᱮᱭ ᱠᱚᱭᱚᱜ ᱵᱟᱲᱟ ᱟᱠᱟᱫᱟ᱾ ᱚᱱᱟ ᱫᱚ ᱥᱚᱵᱷᱟ ᱵᱷᱟᱜᱮ ᱜᱮᱭ ᱫᱤᱥᱟᱹ ᱵᱟᱲᱟ ᱞᱮᱫ ᱜᱮᱭᱟ᱾ ᱥᱚᱵᱷᱟ ᱞᱟᱡᱟᱣ ᱢᱚᱫᱚᱱ ᱥᱮᱫ ᱵᱟᱝ ᱠᱚᱭᱚᱜ ᱨᱟᱠᱟᱵ ᱟᱠᱟᱫᱟ᱾ ᱥᱚᱵᱷᱟ ᱠᱟᱹᱢᱤ ᱚᱯᱥᱚᱨ ᱨᱮ ᱜᱷᱟᱱᱮ ᱜᱷᱟᱱᱮ ᱢᱤᱨᱩ ᱴᱷᱮᱱ ᱦᱮᱡ ᱠᱟᱛᱮ ᱦᱟᱱᱟ ᱱᱟᱣᱟ ᱜᱟᱞᱢᱟᱨᱟᱣ ᱵᱟᱲᱟᱣᱮᱫ ᱛᱟᱦᱮᱸ ᱠᱟᱱᱟ᱾ ᱢᱤᱨᱩ ᱢᱤᱫ ᱫᱷᱟᱣ ᱥᱚᱵᱷᱟᱭ ᱠᱩᱞᱤ ᱠᱮᱫᱮᱭᱟ, "ᱮ ᱯᱷᱩᱞ, ᱢᱤᱫᱴᱟᱝ ᱠᱚᱛᱷᱟᱧ ᱠᱩᱞᱤ ᱢᱮᱭᱟ᱾" ᱥᱚᱵᱷᱟ ᱦᱟᱦᱟᱲᱟᱜ ᱠᱟᱛᱮ ᱢᱤᱨᱩ ᱥᱮᱫ ᱮ ᱠᱚᱭᱚᱜ ᱧᱮᱞᱮᱭᱟ᱾ ᱢᱤᱨᱩ ᱢᱩᱞᱩᱡ ᱢᱩᱞᱩᱡ ᱞᱟᱸᱫᱟᱭᱮᱫᱟ᱾ ᱥᱚᱵᱷᱟ ᱠᱩᱠᱞᱤ ᱵᱟᱦᱟᱲᱮ ᱢᱮᱱᱟ ᱪᱮᱫ? ᱢᱤᱨᱩ ᱥᱚᱵᱷᱟ ᱞᱩᱛᱩᱨ ᱯᱷᱮᱰ ᱨᱮ ᱢᱚᱪᱟ ᱟᱹᱜᱩ ᱠᱟᱛᱮᱭ ᱠᱩᱞᱤᱭᱮᱭᱟ, "ᱢᱚᱫᱚᱱ ᱫᱟ ᱡᱟᱦᱟᱱᱟᱜ ᱮ ᱢᱮᱱ ᱟᱠᱟᱫ ᱢᱮᱭᱟ?" ᱥᱚᱵᱷᱟ ᱵᱟᱝ ᱵᱩᱡᱽ ᱟᱠᱟᱫ ᱞᱮᱠᱟᱭ ᱢᱮᱱᱟ, "ᱪᱮᱫ ᱠᱟᱛᱷᱟ ᱢᱤᱛᱟᱹᱧᱟ?" ᱦᱮᱸᱥᱮ? ᱛᱚ ᱱᱚᱝᱠᱟᱱᱟᱜ ᱡᱟᱦᱟᱸ ᱩᱭᱦᱟᱹᱨ ᱵᱷᱟᱵᱽᱱᱟ ᱛᱟᱵᱚᱱ ᱱᱚᱰᱮ ᱫᱚ ᱠᱤᱱᱛᱩ ᱟᱨᱚ ᱥᱮᱭ ᱚᱱᱟ ᱥᱮᱫᱟᱭ ᱠᱟᱛᱷᱟ ᱨᱮᱜᱮ ᱠᱤᱱᱛᱩ ᱡᱟᱦᱟᱸ ᱦᱤᱡᱩᱜ ᱠᱟᱱᱟ ᱡᱮ ᱥᱚᱵᱷᱟ, ᱢᱤᱨᱩᱣᱟᱜ ᱵᱟᱯᱞᱟ ᱚᱠᱛᱚ ᱨᱮᱱᱟᱜ ᱠᱟᱛᱷᱟ ᱱᱚᱰᱮ ᱠᱤᱱᱛᱩ ᱜᱟᱯᱟᱞ ᱵᱟᱰᱟᱭᱚᱜ ᱠᱟᱱᱟ, ᱦᱮᱸᱥᱮ? ᱛᱟᱯᱚᱨᱮ ᱪᱮᱫ ᱞᱟᱹᱭᱫᱟᱭ ᱡᱮ ᱢᱤᱨᱩᱭ ᱢᱮᱱᱟ, "ᱤᱧ ᱴᱷᱮᱱ ᱛᱚ, ᱤᱧ ᱴᱷᱮᱛᱟᱜ ᱫᱚ ᱵᱟᱝ ᱦᱩᱭᱩᱜ ᱛᱟᱢᱟ ᱢᱚᱫᱚᱱ ᱫᱟᱫᱟ, ᱮᱱᱟᱱ ᱠᱷᱚᱱᱟᱝ ᱟᱢ ᱥᱮᱫ ᱠᱚᱭᱚᱜ ᱵᱟᱲᱟᱧ ᱧᱮᱞᱮ ᱠᱟᱱᱟ, ᱚᱱᱟᱛᱮᱧ ᱠᱩᱞᱤ ᱠᱮᱫ ᱢᱮᱭᱟ᱾" ᱥᱚᱵᱷᱟ ᱞᱟᱡᱟᱣ ᱠᱚᱭᱚᱜ ᱵᱟᱲᱟᱭᱮᱫᱟ ᱥᱮ ᱜᱟᱹᱣᱤᱡ ᱵᱟᱲᱟᱭᱮᱫᱟ᱾ ᱥᱚᱵᱷᱟ ᱱᱚᱣᱟ ᱠᱟᱛᱷᱟ ᱠᱚ ᱢᱮᱱ ᱛᱟᱭᱚᱢ ᱢᱩᱞᱩᱡ ᱢᱩᱞᱩᱡ ᱞᱟᱸᱫᱟ ᱠᱮᱫᱟᱭ᱾ ᱢᱤᱨᱩ, "ᱤᱥ, ᱢᱮᱫ ᱫᱚ ᱡᱟᱹᱱᱤᱡ ᱡᱟᱦᱟᱱ ᱛᱮ ᱵᱮᱫᱷᱟᱣ ᱢᱮᱱᱟᱜ ᱛᱟᱢᱟ ᱵᱟᱝ, ᱤᱧ ᱫᱚ ᱵᱟᱹᱧ ᱫᱤᱥᱟᱹ ᱵᱮᱱᱟ ᱵᱟᱝ᱾ ᱦᱟᱨᱟ ᱠᱩᱲᱤ ᱫᱚ ᱛᱟᱲᱟᱢ ᱯᱤᱪᱷᱤ ᱡᱚᱛᱚ ᱥᱮᱫ ᱜᱮᱵᱚᱱ ᱫᱤᱥᱟᱹᱭᱟ, ᱚᱠᱚᱭ ᱚᱠᱟ ᱥᱮᱫ ᱠᱷᱚᱱ ᱠᱷᱚᱱᱟᱜ ᱮ ᱠᱚᱭᱚᱜ ᱮᱫᱟ, ᱵᱩᱡᱽ ᱠᱮᱫᱟᱢ, ᱦᱮᱸ ᱥᱮ? ᱛᱚ ᱱᱚᱝᱠᱟᱱᱟᱜ ᱡᱟᱦᱟᱸ ᱠᱟᱛᱷᱟ ᱠᱟᱱᱟ, ᱱᱚᱰᱮ ᱞᱟᱹᱭᱮᱫ ᱠᱟᱱᱟ ᱥᱚᱵᱷᱟ ᱞᱟᱸᱫᱟ ᱞᱟᱸᱫᱟᱭ ᱢᱮᱱᱟ, ᱦᱟᱯᱮ ᱯᱷᱩᱞᱤᱧ ᱦᱮᱨᱮᱞ ᱦᱮᱡ ᱦᱚᱪᱚᱣᱟᱱ, ᱥᱟᱱᱟᱢᱟᱜ ᱤᱧ ᱞᱟᱹᱭᱟᱢ ᱠᱟᱱᱟ, ᱩᱱ ᱫᱚ ᱦᱟᱸᱜ ᱮᱢ ᱵᱩᱡᱷᱟᱹᱣᱟ᱾ ᱥᱚᱵᱷᱟᱣᱟᱜ ᱠᱟᱛᱷᱟ ᱢᱩᱪᱟᱹᱫ ᱞᱟᱦᱟ ᱨᱮᱜᱮ ᱢᱤᱨᱩᱭ ᱢᱮᱱᱟ, ᱡᱟᱦᱟᱸ ᱜᱮᱢ ᱞᱟᱹᱭ, ᱱᱤᱭᱟᱹᱧ ᱵᱩᱡᱽ ᱟᱠᱟᱫᱟ ᱡᱮ ᱢᱚᱫᱚᱱ ᱫᱟᱣᱟᱜ ᱵᱚᱦᱚᱜ ᱵᱟᱹᱲᱤᱡ ᱟᱠᱟᱱᱟ ᱟᱢ ᱦᱚᱛᱮᱡ ᱛᱮ, ᱟᱨ ᱚᱱᱟ ᱫᱚ ᱟᱢ ᱦᱚᱸᱢ ᱵᱩᱡᱽ ᱟᱠᱟᱫ ᱜᱮᱭᱟ᱾ ᱡᱟᱦᱟᱸ ᱫᱚ ᱱᱚᱰᱮ ᱫᱚ ᱢᱤᱨᱩᱭ ᱞᱟᱹᱭᱫᱟ ᱮᱵᱚᱝ ᱥᱚᱵᱷᱟᱭ ᱢᱮᱛᱟᱭ ᱠᱟᱱᱟ᱾ ᱛᱟᱨᱯᱚᱨᱮ ᱥᱚᱵᱷᱟ ᱪᱮᱫ ᱮ ᱢᱮᱱᱮᱫ ᱠᱟᱱᱟ? ᱥᱚᱵᱷᱟᱭ ᱞᱟᱹᱭᱫᱟ ᱡᱮ, ᱥᱚᱵᱷᱟ ᱢᱮᱱᱟ, ᱟᱢᱟᱜ ᱫᱚ ᱢᱚᱪᱟ ᱫᱚ ᱫᱚᱢᱮ ᱯᱟᱛᱞᱟ ᱜᱮᱛᱟᱢᱟ᱾ ᱞᱟᱹᱭ ᱛᱚᱨᱟ ᱞᱟᱸᱫᱟ ᱞᱟᱸᱫᱟ ᱛᱮ ᱥᱚᱵᱷᱟ ᱠᱟᱹᱢᱤ ᱪᱚᱞᱛᱮ ᱥᱟᱦᱟᱭᱮᱱᱟ, ᱦᱮᱸᱥᱮ? ᱴᱷᱤᱞᱤ ᱦᱮᱨᱢᱮᱫ ᱟᱨ ᱵᱟᱹᱞᱛᱤ ᱥᱟᱵ ᱠᱟᱛᱮᱫ ᱠᱚᱞ ᱵᱩᱴᱟᱹ ᱛᱮ ᱫᱟᱜ ᱞᱩᱭ ᱥᱮᱱ ᱮᱱᱟ᱾ ᱠᱚᱞ ᱵᱩᱴᱟᱹ ᱨᱮ ᱚᱠᱚᱭ ᱦᱚᱸ ᱵᱟᱠᱚ ᱛᱟᱦᱮᱸ ᱠᱟᱱᱟ᱾ ᱥᱚᱵᱷᱟ ᱵᱟᱹᱞᱛᱤ ᱢᱤᱫ ᱫᱷᱟᱨᱮ ᱛᱮ ᱫᱚᱦᱚ ᱠᱟᱛᱮᱫ ᱴᱷᱤᱞᱤᱭ ᱫᱚᱲᱚᱢ ᱠᱮᱫᱟ᱾ ᱫᱟᱜ ᱞᱩ ᱞᱟᱹᱜᱤᱫ ᱠᱚᱞ ᱨᱮᱭᱟᱜ ᱦᱮᱱᱰᱮᱞ ᱥᱟᱵ ᱠᱟᱛᱮ ᱚᱛᱟᱭ ᱛᱟᱦᱮᱸ ᱠᱟᱱᱟ ᱟᱨ ᱚᱠᱛᱚ ᱡᱟᱸᱜᱟ ᱨᱮ ᱪᱚᱨᱦᱟᱫ ᱥᱟᱰᱮ ᱛᱩᱞᱩᱡ ᱮ ᱦᱮᱡ ᱟᱫᱮᱭᱟ᱾ ᱵᱟᱝ ᱠᱚᱭᱚᱜ ᱠᱟᱛᱮ ᱵᱩᱡᱽ ᱠᱮᱫᱟ, ᱚᱠᱚᱭ ᱱᱚᱣᱟ ᱠᱚᱞ ᱵᱩᱴᱟᱹ ᱥᱮᱫ ᱮ ᱦᱤᱡᱩᱜ ᱠᱟᱱᱟ᱾ ᱢᱤᱫ ᱜᱷᱟᱹᱲᱤᱡ ᱛᱟᱭᱚᱢ ᱵᱩᱡᱽ ᱠᱮᱫᱟ, ᱚᱠᱚᱭ ᱟᱭᱟᱜ ᱛᱟᱭᱚᱢ ᱴᱷᱮᱱ ᱜᱮ ᱦᱮᱡ ᱠᱟᱛᱮᱭ ᱛᱤᱸᱜᱩᱭᱮᱱᱟ᱾ ᱥᱚᱵᱷᱟ ᱵᱟᱹᱭ ᱵᱟᱹᱭ ᱛᱮ ᱟᱹᱪᱩᱨ ᱠᱟᱛᱮᱭ ᱠᱚᱭᱚᱜ ᱠᱮᱫᱟ᱾ ᱟᱪᱠᱟᱭ ᱫᱷᱟᱠᱟᱣ ᱮᱱᱟ, ᱵᱩᱡᱽ ᱠᱮᱫᱟᱭ, ᱧᱮᱞᱮᱭᱟᱭ ᱢᱚᱫᱚᱱ ᱟᱡ ᱥᱮᱫ ᱠᱚᱭᱚᱜ ᱠᱟᱛᱮᱭ ᱛᱤᱸᱜᱩ ᱟᱠᱟᱱᱟ, ᱦᱮᱸᱥᱮ? ᱢᱚᱫᱚᱱ ᱢᱩᱞᱩᱡ ᱢᱟᱪᱷᱟ ᱞᱟᱸᱫᱟ ᱠᱟᱛᱮᱭ ᱢᱮᱱᱟ, ᱮ ᱢᱟᱹᱭ, ᱟᱢ ᱫᱚ ᱢᱟ ᱴᱷᱤᱞᱤ ᱥᱟᱵ ᱢᱮ, ᱤᱧᱤᱧ ᱚᱛᱟ ᱯᱮᱨᱮᱡ ᱮᱫᱟ, ᱢᱟ ᱢᱟᱱᱮᱧ ᱜᱚᱲᱚᱣᱟᱢ ᱠᱟᱱᱟ᱾ ᱮᱱᱟᱱ ᱠᱷᱚᱱᱟᱜ ᱜᱟᱱᱮ ᱥᱟᱱᱮ ᱫᱚᱢᱮᱢ ᱠᱟᱹᱢᱤ ᱠᱟᱱᱟ, ᱜᱚᱲᱟ ᱨᱮᱢ ᱜᱚᱲᱚᱣᱟᱢ ᱨᱮᱭᱟᱜ ᱡᱟᱹᱨᱩᱲ ᱢᱮᱱᱟᱜᱼᱟ ᱢᱮᱱᱛᱮᱧ ᱢᱚᱱᱮᱭᱮᱫ ᱠᱟᱱᱟ᱾ ᱟᱨ ᱟᱢᱟᱜ ᱠᱚᱥᱴᱚ ᱧᱮᱞᱛᱮ ᱤᱧ ᱦᱚᱸ ᱠᱚᱥᱴᱚᱧ ᱵᱩᱡᱽ ᱮᱫᱟ᱾ ᱦᱮᱸ, ᱱᱟᱦᱟᱜ ᱫᱚ ᱥᱚᱵᱷᱟᱣᱟᱜ ᱞᱟᱡᱟᱣ ᱵᱚᱛᱚᱨ ᱫᱚ ᱠᱚᱢ ᱟᱠᱟᱱᱟ᱾ ᱟᱨ ᱛᱮᱦᱮᱧ ᱞᱮᱠᱟᱱ ᱫᱤᱱ ᱨᱮ ᱩᱱᱟᱹᱜ ᱫᱚ ᱵᱟᱝ ᱞᱟᱡᱟᱣ ᱞᱮᱱᱟ᱾ ᱢᱩᱞᱩᱡ ᱢᱟᱪᱷᱟ ᱞᱟᱸᱫᱟ ᱠᱟᱛᱮᱭ ᱢᱮᱱᱟ, ᱵᱟᱝ, ᱤᱧ ᱛᱮᱜᱮᱧ ᱞᱩ ᱫᱟᱲᱮᱭᱟᱜᱼᱟ᱾ ᱟᱨ ᱱᱚᱣᱟ ᱫᱚ ᱠᱩᱲᱤ ᱦᱚᱯᱚᱱᱟᱜ ᱠᱟᱹᱢᱤ ᱠᱟᱱᱟ᱾ ᱠᱚᱲᱟ ᱦᱚᱯᱚᱱ ᱠᱚ ᱠᱟᱹᱢᱤ ᱞᱮᱠᱷᱟᱱ ᱵᱩᱜᱤ ᱫᱚ ᱵᱟᱝ ᱧᱮᱞᱚᱜᱼᱟ᱾ ᱦᱮᱸ ᱥᱮ, ᱱᱚᱰᱮ ᱫᱚ ᱡᱟᱦᱟᱸ ᱫᱚ ᱥᱚᱵᱷᱟᱭ ᱢᱮᱱᱮᱫ ᱠᱟᱱᱟ, ᱢᱚᱫᱚᱱᱮ ᱢᱮᱛᱟᱭ ᱠᱟᱱᱟ᱾ ᱢᱚᱫᱚᱱ ᱪᱮᱫ ᱞᱮᱫᱟᱭ, ᱟᱯᱱᱟᱨᱟᱜ ᱠᱟᱹᱢᱤ ᱡᱚᱛᱚ ᱦᱚᱲ ᱜᱮᱠᱚ ᱠᱟᱹᱢᱤ ᱫᱟᱲᱮᱭᱟᱜᱼᱟ, ᱮᱱ ᱨᱮᱦᱚᱸ ᱥᱚᱦᱚᱫ ᱥᱚᱯᱚᱦᱚᱫ ᱨᱮᱭᱟᱜ ᱡᱩᱫᱟᱹ ᱡᱟᱹᱨᱩᱲ ᱫᱚ ᱟᱹᱰᱤ ᱚᱠᱛᱚ ᱞᱟᱹᱠᱛᱤ ᱢᱮᱱᱟᱜ ᱟᱠᱟᱫᱟ, ᱦᱮᱸ ᱥᱮ? ᱛᱮᱦᱮᱧ ᱞᱮᱠᱟᱱ ᱫᱤᱱ ᱟᱞᱮ ᱠᱚᱲᱟ ᱦᱚᱯᱚᱱ ᱟᱯᱮ ᱫᱚᱞᱮ ᱥᱚᱦᱚᱫ ᱫᱟᱲᱮ ᱟᱯᱮᱭᱟᱞᱮ ᱢᱮᱱᱛᱮᱧ ᱢᱚᱱᱮᱭᱮᱫᱟ᱾ ᱠᱟᱛᱷᱟ ᱠᱚ ᱢᱮᱱ ᱛᱟᱭᱚᱢ ᱢᱚᱫᱚᱱ ᱥᱩᱨ ᱥᱮᱫ ᱦᱮᱡ ᱮᱱᱟᱭ ᱟᱨ ᱥᱚᱵᱷᱟ ᱞᱟᱡᱟᱣ ᱛᱮ ᱥᱟᱦᱟᱭᱮᱱᱟᱭ᱾ ᱢᱚᱫᱚᱱ ᱥᱟᱵ ᱠᱟᱛᱮ ᱚᱛᱟᱭ ᱮᱦᱚᱵ ᱮᱱᱟ᱾ ᱠᱚᱞ ᱚᱛᱟ ᱚᱛᱟ ᱛᱮᱭ ᱠᱚᱭᱚᱜ ᱮᱫᱟ ᱥᱳᱵᱷᱟ ᱥᱮᱫ᱾ ᱥᱳᱵᱷᱟ ᱴᱷᱤᱞᱤ ᱥᱮᱫ ᱠᱚᱭᱚᱜ ᱟᱠᱟᱫ ᱨᱮᱦᱚᱸ ᱢᱚᱫᱚᱱ ᱠᱚᱭᱚᱜ ᱟᱠᱟᱫ ᱫᱮᱭᱟᱭ ᱵᱩᱡᱽ ᱮᱫᱟ᱾ ᱥᱳᱵᱷᱟ ᱱᱤᱛᱚᱜ ᱫᱚ ᱞᱟᱡᱟᱣ ᱵᱚᱛᱚᱨᱮ ᱵᱩᱡᱽ ᱮᱫᱟ᱾ ᱯᱟᱪᱮᱫ ᱡᱟᱦᱟᱸᱭ ᱠᱚ ᱫᱤᱥᱟᱹᱭᱮ ᱠᱟᱱᱟ᱾ ᱱᱚᱣᱟ ᱠᱟᱛᱷᱟ ᱢᱚᱱᱮᱨᱮ ᱦᱮᱡ ᱥᱟᱶ ᱥᱟᱶᱛᱮ ᱟᱨᱦᱚᱸ ᱫᱚᱢᱮ ᱜᱮᱭ ᱞᱟᱡᱟᱣ ᱵᱩᱡᱽ ᱠᱮᱫᱟ᱾ ᱨᱚᱲ ᱥᱟᱱᱟᱭᱮ ᱠᱟᱱ ᱨᱮᱦᱚᱸ ᱟᱫᱚ ᱵᱟᱭ ᱨᱚᱲ ᱫᱟᱲᱮᱭᱟᱜ ᱠᱟᱱᱟ᱾ ᱢᱤᱫ ᱜᱷᱟᱹᱲᱤᱡ ᱠᱚᱞ ᱚᱛᱟ ᱛᱟᱭᱚᱢ ᱢᱚᱫᱚᱱᱮ ᱢᱮᱱᱟ, "ᱪᱮᱫ ᱦᱚᱸ ᱡᱩᱫᱤ ᱵᱟᱢ ᱢᱚᱱᱮ ᱠᱷᱟᱱ ᱢᱤᱫᱴᱟᱝ ᱠᱟᱛᱷᱟ ᱞᱟᱝ ᱢᱮᱛᱟᱢᱟ᱾" ᱥᱳᱵᱷᱟ ᱢᱚᱫᱚᱱ ᱥᱮᱫ ᱠᱚᱭᱚᱜ ᱨᱟᱠᱟᱵ ᱠᱮᱫᱟ᱾ ᱧᱮᱞᱮᱭᱟᱭ ᱢᱚᱫᱚᱱ ᱟᱡ ᱥᱮᱫ ᱜᱮᱭ ᱠᱚᱭᱚᱜ ᱟᱠᱟᱫᱟ᱾ ᱥᱳᱵᱷᱟ ᱵᱚᱦᱚᱜ ᱛᱤᱨᱩᱵ ᱠᱟᱛᱮᱭ ᱢᱮᱱᱟ, "ᱪᱮᱫ ᱠᱟᱛᱷᱟ?" ᱦᱮᱸᱥᱮ? ᱢᱚᱫᱚᱱ ᱞᱟᱹᱭᱫᱟ, "ᱵᱟᱢ ᱨᱟᱹᱜᱤᱜᱼᱟ ᱛᱚ?" ᱥᱳᱵᱷᱟ ᱞᱟᱹᱭᱫᱟ, "ᱪᱮᱫᱟᱜ ᱤᱧ ᱨᱟᱹᱜᱤᱜᱼᱟ?" ᱛᱚ ᱱᱚᱝᱠᱟ ᱞᱮᱠᱟᱛᱮ ᱡᱟᱦᱟᱸ ᱫᱚ ᱱᱚᱰᱮ ᱱᱚᱝᱠᱟᱱᱟᱜ ᱪᱤᱛᱟᱹᱨ ᱡᱟᱦᱟᱸ ᱫᱚ ᱥᱳᱵᱷᱟ ᱟᱨ ᱢᱚᱫᱚᱱᱟᱜ ᱡᱟᱦᱟᱸ ᱫᱚ ᱠᱟᱛᱷᱟ ᱨᱚᱯᱚᱲ ᱨᱮᱱᱟᱜ ᱪᱤᱛᱟᱹᱨ ᱠᱤᱱᱛᱩ ᱱᱚᱣᱟ ᱜᱟᱢᱟᱢ ᱨᱮ ᱟᱵᱚ ᱱᱤᱛᱚᱜ ᱵᱚᱱ ᱧᱮᱞ ᱫᱟᱲᱮᱭᱟᱜ ᱠᱟᱱᱟ᱾ ᱡᱟᱦᱟᱸ ᱫᱚ ᱱᱚᱣᱟ ᱫᱚ ᱠᱤᱱᱛᱩ ᱪᱤᱠᱟᱹᱭᱮᱫᱟᱭ ᱡᱮ ᱩᱭᱦᱟᱹᱨᱮᱫ ᱠᱟᱱᱟᱭ ᱡᱟᱦᱟᱸ ᱫᱚ ᱥᱳᱵᱷᱟ ᱟᱭᱟᱜ ᱡᱤᱭᱚᱱ ᱨᱮ ᱜᱷᱚᱴᱟᱣ ᱠᱟᱱᱟ᱾ ᱦᱮᱸ, ᱱᱚᱣᱟ ᱫᱚ ᱠᱤᱱᱛᱩ ᱥᱮᱫᱟᱭᱟᱜ ᱠᱟᱛᱷᱟ ᱠᱚ ᱠᱤᱱᱛᱩ ᱟᱨᱚᱭ ᱩᱭᱦᱟᱹᱨᱮᱫ ᱠᱟᱱᱟ᱾ ᱢᱚᱫᱚᱱ ᱵᱚᱛᱚᱨ ᱢᱚᱴᱟ ᱥᱟᱺᱦᱤᱡ ᱥᱟᱦᱮᱫ ᱠᱟᱛᱮ ᱢᱮᱱᱟ, "ᱥᱳᱵᱷᱟ, ᱟᱢᱟᱜ ᱠᱟᱛᱷᱟᱧ ᱵᱷᱟᱵᱽᱱᱟ ᱜᱚᱫ ᱞᱮᱠᱷᱟᱱ ᱡᱤᱣᱤ ᱜᱟᱹᱦᱤᱨ ᱪᱮᱫ ᱞᱮᱠᱟ ᱪᱚᱧ ᱵᱩᱡᱷᱟᱹᱣ ᱜᱚᱫᱟ᱾" ᱦᱮᱸᱥᱮ? ᱵᱩᱡᱷᱟᱹᱣ ᱜᱚᱫᱟ, ᱢᱚᱱᱮ ᱦᱩᱭᱩᱜ ᱜᱮᱭᱟ, ᱪᱮᱫ ᱞᱟᱹᱭᱫᱟᱭ? ᱜᱮᱭᱟ, ᱟᱢ ᱥᱟᱶ ᱤᱧ ᱩᱯᱨᱩᱢ ᱫᱚ ᱟᱹᱰᱤ ᱫᱤᱱ ᱞᱟᱦᱟ ᱨᱮᱭᱟᱜ ᱠᱟᱱᱟ᱾ ᱟᱨ ᱱᱤᱭᱟᱹ ᱠᱤᱪᱷᱩ ᱫᱤᱱ ᱞᱮᱛᱟᱲ ᱜᱮ ᱟᱢᱟᱜ ᱠᱟᱛᱷᱟ ᱪᱮᱫᱟᱜ ᱜᱷᱟᱱᱮ ᱜᱷᱟᱱᱮᱧ ᱵᱷᱟᱵᱽᱱᱟᱜ ᱠᱟᱱᱟ, ᱚᱱᱟ ᱫᱚ ᱵᱟᱹᱧ ᱵᱟᱰᱟᱭᱟ᱾ ᱥᱳᱵᱷᱟ ᱵᱚᱦᱚᱜ ᱛᱤᱨᱩᱵ ᱠᱟᱛᱮ ᱵᱟᱹᱭ ᱵᱟᱹᱭᱛᱮ ᱯᱮᱨᱮᱡᱚᱜ ᱠᱟᱱ ᱵᱟᱹᱞᱛᱤ ᱥᱮᱫ ᱠᱚᱭᱚᱜ ᱟᱠᱟᱫᱟ᱾ ᱢᱚᱫᱚᱱ ᱵᱟᱹᱭ ᱵᱟᱹᱭᱛᱮ ᱠᱚᱞᱮ ᱚᱛᱟᱭᱮᱫᱟ᱾ ᱢᱤᱫ ᱜᱷᱟᱹᱲᱤᱡ ᱛᱟᱭᱚᱢ ᱢᱚᱫᱚᱱ ᱟᱨᱦᱚᱸᱭ ᱢᱮᱱᱟ, "ᱵᱟᱹᱧ ᱵᱟᱰᱟᱭᱟ ᱟᱢ ᱞᱟᱹᱜᱤᱫ ᱟᱨ ᱛᱤᱱᱟᱹᱜ ᱫᱤᱱ ᱱᱚᱝᱠᱟ ᱠᱚᱭᱚᱜ ᱰᱟᱦᱟᱨ ᱨᱮ ᱛᱟᱦᱮᱱ ᱦᱩᱭᱩᱜ ᱛᱤᱧᱟ᱾" ᱦᱮᱸᱥᱮ? ᱥᱳᱵᱷᱟ ᱵᱚᱛᱚᱨ ᱵᱚᱛᱚᱨ ᱦᱟᱱᱛᱮ ᱱᱟᱛᱮᱭ ᱠᱚᱭᱚᱜ ᱠᱮᱫᱟ᱾ ᱛᱤ ᱡᱟᱸᱜᱟ ᱛᱷᱟᱨ ᱛᱷᱟᱨᱟᱜ ᱠᱟᱱ ᱞᱮᱠᱟᱭ ᱵᱩᱡᱷᱟᱹᱣ ᱮᱫᱟ᱾ ᱵᱟᱹᱞᱛᱤ ᱟᱨ ᱴᱷᱤᱞᱤ ᱜᱮ ᱵᱟᱱᱟᱨ ᱜᱮ ᱯᱮᱨᱮᱡ ᱟᱠᱟᱱ ᱠᱷᱟᱱ ᱴᱷᱤᱞᱤᱭ ᱦᱮᱨᱢᱮᱫ ᱠᱮᱫᱟ ᱟᱨ ᱵᱟᱹᱞᱛᱤ ᱫᱚᱭ ᱥᱟᱵ ᱠᱮᱫ ᱛᱮ ᱵᱚᱛᱚᱨ ᱥᱟᱛᱞᱟᱜ ᱞᱚᱜᱚᱱᱮ ᱛᱟᱲᱟᱢ ᱮᱦᱚᱵ ᱮᱱᱟ᱾ ᱨᱟᱪᱟ ᱥᱩᱨᱩᱜ ᱥᱩᱨᱩᱜ ᱡᱟᱭᱜᱟ ᱯᱟᱴᱮᱫ ᱮᱱᱟ, ᱡᱟᱸᱜᱟ ᱡᱟᱸᱜᱟᱭ ᱯᱟᱴᱮᱫ ᱮᱱᱟ᱾ ᱯᱷᱟᱥᱠᱩᱡ ᱠᱮᱫᱟᱭ ᱴᱷᱤᱞᱤ, ᱦᱮᱞᱠᱟᱣ ᱦᱤᱨᱤᱡ ᱚᱪᱚ ᱠᱮᱫᱟᱭ ᱵᱟᱹᱞᱛᱤ ᱫᱟᱜ᱾ ᱵᱷᱤᱸᱫᱟᱹᱲ ᱫᱚ ᱵᱟᱭ ᱵᱷᱤᱸᱫᱟᱹᱲ ᱞᱮᱱᱟ, ᱢᱮᱱᱠᱷᱟᱱ ᱦᱟᱥᱟ ᱴᱷᱤᱞᱤ ᱫᱚ ᱨᱟᱹᱯᱩᱫ ᱮᱱ ᱜᱮᱭᱟ, ᱦᱟᱱᱛᱮ ᱱᱟᱛᱮ ᱪᱷᱟᱹᱯᱞᱟᱹᱣ ᱦᱤᱨᱤᱡ ᱮᱱᱟ᱾ ᱦᱮᱸᱥᱮ? ᱥᱟᱰᱮ ᱟᱸᱡᱚᱢ ᱠᱟᱛᱮ ᱯᱮᱲᱟ ᱯᱟᱹᱦᱲᱟᱹ ᱡᱟᱦᱟᱸᱭ ᱥᱩᱨ ᱠᱚᱨᱮ ᱠᱚ ᱛᱟᱦᱮᱸ ᱠᱟᱱᱟ, ᱡᱚᱛᱚ ᱠᱚ ᱠᱚᱭᱚᱜ ᱠᱮᱫᱟ᱾ ᱫᱟᱹᱲ ᱦᱮᱡ ᱮᱱᱛᱮ ᱢᱚᱦᱚᱱᱛᱚ᱾ ᱢᱚᱦᱚᱱᱛᱚ ᱥᱳᱵᱷᱟ ᱥᱮᱫ ᱠᱚᱭᱚᱜ ᱠᱟᱛᱮ ᱢᱮᱱᱟ, "ᱦᱮᱸ ᱵᱩᱰᱤ, ᱵᱟᱢ ᱵᱟᱡᱟᱣ ᱟᱠᱟᱱᱟ ᱛᱚ?" ᱥᱚᱵᱷᱟ ᱞᱟᱡᱟᱣ ᱢᱮᱥᱟ ᱞᱟᱸᱫᱟ ᱨᱮᱭᱟᱜ ᱨᱤᱠᱟᱹ ᱠᱟᱛᱮ ᱢᱮᱱᱟ, "ᱵᱟᱝ ᱫᱟᱫᱟ, ᱵᱟᱹᱧ ᱵᱟᱡᱟᱣ ᱟᱠᱟᱱᱟ᱾" ᱟᱫᱚ ᱥᱚᱵᱷᱟ ᱚᱠᱟ ᱥᱮᱫ ᱦᱚᱸ ᱵᱚᱦᱚᱜ ᱛᱩᱞ ᱠᱟᱛᱮ ᱵᱟᱭ ᱠᱚᱭᱚᱜ ᱫᱟᱲᱮᱭᱟᱫᱟ᱾ ᱚᱲᱟᱜ ᱯᱤᱸᱰᱟᱹ ᱡᱟᱦᱟᱸ ᱴᱷᱮᱱ ᱢᱤᱨᱩᱭ ᱛᱟᱦᱮᱸ ᱠᱟᱱᱟ, ᱚᱱᱛᱮ ᱫᱚᱭ ᱠᱚᱭᱚᱜ ᱛᱮᱵᱟᱜ ᱞᱮᱫᱟ᱾ ᱦᱮᱸᱥᱮ? ᱛᱚ ᱱᱚᱰᱮ ᱡᱟᱦᱟᱸ ᱫᱚ ᱢᱤᱫᱴᱟᱝ ᱢᱚᱱᱮᱨᱮ ᱚᱱᱠᱟᱱᱟᱜ ᱩᱭᱦᱟᱹᱨ ᱵᱷᱟᱵᱽᱱᱟ ᱟᱛᱮ ᱦᱤᱡᱩᱜ ᱠᱟᱱ ᱛᱟᱦᱮᱸ ᱠᱟᱱᱟ, ᱡᱟᱦᱟᱸ ᱨᱮᱫᱚ ᱢᱚᱫᱚᱱ ᱡᱟᱦᱟᱸ ᱠᱟᱛᱷᱟᱭ ᱢᱮᱛᱟᱫᱮ ᱛᱟᱦᱮᱸ ᱠᱟᱱᱟ, ᱚᱱᱟ ᱠᱟᱛᱷᱟ ᱩᱭᱦᱟᱹᱨ ᱩᱭᱦᱟᱹᱨ ᱛᱮ ᱦᱤᱡᱩᱜ ᱠᱟᱱ ᱛᱟᱦᱮᱸ ᱠᱟᱱᱟ᱾ ᱠᱤᱱᱛᱩ ᱱᱚᱰᱮ ᱡᱟᱦᱟᱸ ᱫᱚ ᱧᱮᱞ ᱮᱱᱟ ᱡᱮ ᱚᱱᱠᱟᱱᱟᱜ ᱪᱤᱠᱟᱹ ᱜᱷᱚᱴᱚᱱᱟ ᱜᱷᱚᱴᱟᱣᱱᱟ, ᱡᱟᱦᱟᱸ ᱫᱚ ᱱᱚᱰᱮ ᱴᱩᱠᱩᱡ ᱥᱮ ᱴᱷᱤᱞᱤ ᱪᱤᱠᱟᱹᱭᱮᱱᱟ, ᱨᱟᱹᱯᱩᱫ ᱦᱚᱪᱚ ᱠᱮᱫᱟ᱾ ᱮᱵᱚᱝ ᱛᱟᱨᱯᱚᱨᱮ ᱞᱟᱹᱭᱫᱟ, ᱪᱮᱫ ᱞᱮᱫᱟᱭ, ᱚᱲᱟᱜ ᱨᱮ ᱦᱮᱡ ᱠᱟᱛᱮᱫ ᱥᱚᱵᱷᱟᱭ ᱢᱮᱱᱟ, "ᱮ ᱯᱷᱩᱞ, ᱤᱧ ᱫᱚ ᱟᱹᱰᱤ ᱡᱳᱨ ᱵᱚᱛᱚᱨ ᱜᱤᱧ ᱵᱩᱡᱽ ᱮᱫᱟ, ᱱᱚᱝᱠᱟ ᱥᱟᱹᱜᱩᱱ ᱢᱟᱦᱟ ᱨᱮ ᱴᱷᱤᱞᱤ ᱯᱷᱟᱹᱥᱠᱩᱡ ᱧᱩᱨ ᱦᱚᱪᱚ ᱠᱟᱛᱮᱫ ᱨᱟᱹᱯᱩᱫ ᱠᱮᱫᱟ᱾ ᱡᱟᱹᱱᱤᱡ ᱟᱹᱰᱤ ᱢᱟᱨᱟᱝ ᱤᱧ ᱵᱮᱥᱟᱹᱜᱩᱱ ᱠᱮᱫᱟ᱾ ᱚᱠᱚ ᱵᱟᱰᱟᱭ ᱪᱮᱫ ᱪᱚ ᱦᱟᱸᱜ ᱜᱷᱚᱴᱟᱜᱼᱟ᱾ ᱪᱟᱸᱫᱚ ᱵᱚᱸᱜᱟ ᱫᱟᱭᱟ ᱠᱟᱛᱮᱫ ᱟᱢᱟᱜ ᱱᱚᱣᱟ ᱥᱟᱹᱜᱩᱱ ᱢᱟᱦᱟ ᱵᱷᱟᱜᱮ ᱵᱷᱟᱜᱮ ᱛᱮ ᱯᱟᱨᱚᱢ ᱠᱚᱜ ᱢᱟ ᱵᱟᱲᱮ᱾" ᱢᱤᱨᱩ ᱞᱟᱸᱫᱟ ᱠᱟᱛᱮ ᱢᱮᱱᱟ, "ᱪᱮᱫ ᱟᱵᱟᱨ ᱜᱷᱚᱴᱟᱜᱼᱟ? ᱛᱚᱵᱮ ᱟᱨ ᱢᱤᱫᱴᱟᱝ ᱥᱟᱹᱜᱩᱱ ᱞᱟᱦᱟ ᱞᱚᱜᱚᱱ ᱥᱮᱴᱮᱨᱚᱜ ᱠᱟᱱᱟ, ᱚᱱᱟ ᱫᱚᱧ ᱵᱩᱡᱽ ᱟᱠᱟᱫᱟ᱾ ᱟᱨ ᱚᱱᱟ ᱨᱮᱭᱟᱜ ᱱᱤᱭᱟᱹ ᱫᱚ ᱯᱳᱭᱞᱳ ᱟᱦᱞᱟ ᱮᱠᱟᱞ ᱥᱟᱹᱨᱤ᱾" ᱥᱚᱵᱷᱟ ᱡᱟᱦᱟᱱᱟᱜ ᱞᱟᱹᱞᱟᱹᱭ ᱞᱟᱦᱟᱨᱮ ᱢᱤᱨᱩ ᱟᱨᱦᱚᱸᱭ ᱢᱮᱱ ᱠᱮᱫᱟ, "ᱦᱮᱸᱫᱟᱱᱟᱜ ᱢᱚᱫᱚᱱ ᱠᱚᱞ ᱨᱮ ᱪᱮᱫ ᱮ ᱢᱮᱛᱟᱢ ᱠᱟᱱ ᱛᱟᱦᱮᱸᱫ?" ᱦᱮᱸ᱾ ᱛᱟᱨᱯᱚᱨᱮ ᱪᱮᱫ ᱞᱮᱫᱟ, ᱥᱚᱵᱷᱟ ᱢᱩᱞᱩᱡ ᱢᱟᱪᱷᱟ ᱞᱟᱸᱫᱟ ᱠᱟᱛᱮ ᱢᱮᱱᱟ, "ᱤᱧ ᱫᱚᱧ ᱵᱚᱛᱚᱨ ᱜᱤᱧ ᱵᱩᱡᱽ ᱮᱫᱟ᱾" ᱢᱤᱨᱩ ᱥᱟᱹᱣᱩᱨ ᱛᱮ ᱦᱮᱡ ᱮᱱᱛᱮᱭ ᱢᱮᱱᱟ, "ᱵᱚᱛᱚᱨ ᱫᱚ ᱪᱮᱫ? ᱢᱤᱫ ᱫᱤᱱ ᱡᱟᱦᱟᱸᱭ ᱵᱟᱝ ᱡᱟᱦᱟᱸᱭ ᱥᱟᱶ ᱢᱚᱱᱮ ᱫᱚ ᱮᱯᱮᱢ ᱪᱟᱯᱟᱞ ᱦᱩᱭᱩᱜ ᱜᱮᱛᱟᱢᱟ, ᱦᱮᱸᱥᱮ?" ᱚᱱᱟ ᱵᱮᱜᱚᱨ ᱢᱚᱫᱚᱱ ᱫᱟᱫᱟ ᱫᱚ ᱵᱟᱰᱟᱭ ᱩᱯᱨᱩᱢ ᱵᱷᱤᱛᱤᱨ ᱨᱮᱱ ᱠᱟᱱᱟᱭ, ᱪᱟᱹᱠᱨᱤ ᱠᱚᱲᱟ᱾ ᱵᱟᱹᱭ ᱵᱟᱹᱭ ᱛᱮ ᱞᱟᱦᱟᱜ ᱢᱮ, ᱛᱚᱵᱮ ᱤᱧᱟᱹᱜ ᱢᱤᱫᱴᱟᱝ ᱠᱟᱛᱷᱟ ᱩᱭᱦᱟᱹᱨ ᱫᱚᱦᱚ ᱠᱟᱜ ᱢᱮ᱾ ᱦᱮᱸ, ᱠᱚᱲᱟ ᱦᱚᱯᱚᱱ ᱴᱷᱮᱱ ᱟᱯᱱᱟᱨᱟᱜ ᱢᱚᱱᱮ ᱨᱮᱭᱟᱜ ᱠᱟᱛᱷᱟ ᱡᱟᱹᱥᱛᱤ ᱥᱚᱫᱚᱨ ᱞᱮᱠᱷᱟᱱ ᱢᱤᱫ ᱫᱤᱱ ᱚᱱᱟ ᱨᱮᱱᱟᱜ ᱜᱚᱱᱚᱝ ᱵᱟᱝ ᱛᱟᱦᱮᱱᱟ᱾ ᱵᱟᱝ ᱛᱟᱦᱮᱱᱟ᱾ ᱚᱱᱟᱛᱮ ᱩᱱᱠᱩ ᱫᱚ ᱢᱤᱫᱴᱟᱝ ᱚᱠᱛᱚ ᱫᱷᱟᱹᱵᱤᱡ ᱢᱤᱫᱴᱟᱝ ᱥᱤᱢᱟᱹ ᱥᱟᱰᱮ ᱨᱮ ᱟᱹᱪᱩᱨ ᱵᱟᱲᱟ ᱦᱚᱪᱚ ᱜᱮ ᱵᱩᱜᱤᱭᱟ᱾ ᱠᱟᱛᱷᱟ ᱠᱚ ᱢᱮᱱ ᱠᱟᱛᱮ ᱢᱤᱨᱩ ᱟᱨᱦᱚᱸᱭ ᱠᱚᱭᱚᱜ ᱠᱮᱫᱟ᱾ ᱥᱚᱵᱷᱟ ᱢᱤᱨᱩᱣᱟᱜ ᱠᱟᱛᱷᱟ ᱨᱮᱭᱟᱜ ᱛᱮᱛᱮᱫ ᱵᱟᱝ ᱵᱩᱡᱷᱟᱹᱣ ᱠᱟᱛᱮ ᱜᱮᱭ ᱞᱟᱸᱫᱟ ᱠᱮᱫᱟ᱾ ᱦᱮᱸᱥᱮ? ᱦᱚᱸᱜᱼᱚ ᱱᱟ ᱡᱟᱦᱟᱸ ᱢᱤᱫᱴᱟᱝ ᱞᱟᱭᱤᱱ ᱠᱟᱱᱟ, ᱱᱚᱰᱮ ᱡᱟᱦᱟᱸ ᱵᱚᱱ ᱧᱮᱞ ᱮᱫᱟ, ᱠᱚᱲᱟ ᱦᱚᱯᱚᱱ ᱴᱷᱮᱱ ᱟᱯᱱᱟᱨᱟᱜ ᱢᱚᱱᱮ ᱨᱮᱭᱟᱜ ᱠᱟᱛᱷᱟ, ᱚᱱᱟ ᱫᱚ ᱵᱷᱮᱨᱤ ᱤᱢᱯᱚᱨᱴᱮᱱᱴ ᱞᱟᱭᱤᱱ ᱠᱟᱱᱟ᱾ ᱡᱟᱦᱟᱸ ᱱᱚᱰᱮ ᱫᱚ ᱠᱤᱱᱛᱩ ᱱᱚᱣᱟ ᱞᱟᱭᱤᱱ ᱫᱚ ᱠᱤᱱᱛᱩ ᱱᱳᱴ ᱠᱟᱛᱮ ᱫᱚᱦᱚᱭ ᱛᱟᱵᱚᱱ ᱯᱮ, ᱦᱮᱸᱥᱮ? ᱱᱚᱜᱼᱚᱭ ᱡᱟᱦᱟᱸ ᱱᱚᱰᱮᱱᱟᱜ ᱡᱟᱦᱟᱸ ᱫᱟᱜᱽ ᱦᱩᱭ ᱠᱟᱱᱟ, ᱤᱢᱯᱚᱨᱴᱮᱱᱴ ᱞᱟᱭᱤᱱ ᱠᱟᱱᱟ ᱢᱮᱱᱛᱮ, ᱡᱟᱦᱟᱸ ᱫᱚ ᱱᱚᱰᱮ ᱢᱤᱨᱩᱭ ᱢᱮᱱᱮᱫ ᱠᱟᱱᱟ, ᱥᱮ ᱱᱚᱣᱟ ᱫᱚ ᱢᱤᱨᱩᱣᱟᱜ ᱜᱮ ᱪᱮᱫ ᱢᱤᱨᱩᱣᱟᱜ ᱢᱤᱫᱴᱟᱝ ᱫᱤᱥ ᱦᱩᱫᱤᱥᱟᱱ ᱠᱟᱛᱷᱟ, ᱢᱮᱱᱫᱚ ᱜᱟᱹᱦᱤᱨ ᱢᱮᱱᱮᱫ ᱟᱱ ᱠᱟᱛᱷᱟ, ᱡᱟᱦᱟᱸ ᱫᱚ ᱥᱚᱵᱷᱟ ᱤᱫᱤ ᱠᱟᱛᱮ ᱮ ᱢᱮᱱᱮᱫ ᱠᱟᱱᱟ, ᱦᱮᱸ ᱥᱮ? ᱡᱟᱦᱟᱸ ᱫᱚ ᱢᱤᱨᱩᱣᱟᱜ ᱦᱚᱭᱛᱳ ᱱᱚᱝᱠᱟᱱᱟᱜ ᱚᱵᱷᱤᱜᱽᱜᱚᱛᱟ ᱥᱮ ᱟᱭᱟᱜ ᱟᱹᱠᱤᱞ ᱨᱮᱱᱟᱜ ᱥᱮ ᱫᱤᱥ ᱦᱩᱫᱤᱥ ᱞᱮᱠᱟᱛᱮ ᱪᱤᱠᱟᱹᱭᱮᱫᱟᱭ ᱡᱮ ᱱᱚᱣᱟ ᱠᱟᱛᱷᱟ ᱠᱚᱫᱚᱭ ᱪᱤᱠᱟᱹᱭᱮᱫᱟ, ᱨᱚᱲᱮᱫ ᱠᱟᱱᱟᱭ᱾ ᱮᱵᱚᱝ ᱱᱚᱣᱟ ᱠᱟᱛᱷᱟ ᱛᱟᱞᱟ ᱛᱮᱜᱮ ᱡᱟᱦᱟᱸ ᱫᱚ ᱵᱩᱡᱷᱟᱹᱜ ᱧᱟᱢᱚᱜ ᱠᱟᱱᱟ ᱡᱮ ᱢᱤᱨᱩᱣᱟᱜ ᱚᱱᱠᱟᱱᱟᱜ ᱚᱵᱷᱤᱜᱽᱜᱚᱛᱟ ᱥᱮ ᱚᱱᱠᱟᱱᱟᱜ ᱠᱟᱹᱢᱤ ᱠᱚᱫᱚ ᱪᱤᱠᱟᱹ, ᱩᱱᱤ ᱠᱚᱫᱚᱭ ᱯᱟᱨᱚᱢ ᱟᱹᱜᱩ ᱟᱠᱟᱫ ᱞᱮᱠᱟ ᱥᱮ ᱩᱱᱤ ᱢᱤᱫᱴᱟᱝ ᱚᱵᱷᱤᱜᱽᱜᱚᱛᱟ ᱫᱚ ᱢᱮᱱᱟᱜ ᱟᱠᱟᱫ ᱛᱟᱭᱟ᱾ ᱱᱤᱝᱠᱟᱹ ᱱᱤᱝᱠᱟᱹᱛᱮ ᱯᱟᱨᱚᱢᱮᱱᱟ 10 ᱢᱟᱦᱟ, ᱦᱮᱸ ᱥᱮ? ᱢᱤᱨᱩᱣᱟᱜ ᱵᱟᱯᱞᱟ ᱱᱟᱯᱟᱭ ᱛᱮᱜᱮ ᱯᱟᱨᱚᱢ ᱮᱱᱟ᱾ ᱟᱴ ᱢᱚᱝᱞᱟ ᱦᱚᱸ ᱯᱟᱨᱚᱢ ᱟᱠᱟᱱᱟ᱾ ᱥᱚᱵᱷᱟ ᱮᱥᱠᱟᱨ ᱜᱮ ᱦᱟᱱᱟ ᱚᱲᱟᱜ ᱱᱚᱣᱟ ᱚᱲᱟᱜ ᱮ ᱟᱹᱪᱩᱨ ᱵᱟᱲᱟᱭ ᱠᱟᱱᱟ᱾ ᱮᱥᱠᱟᱨ ᱫᱚ ᱵᱩᱜᱤ ᱵᱟᱝ ᱟᱴᱠᱟᱨ ᱮᱫᱟ᱾ ᱢᱤᱨᱩ ᱡᱮ ᱦᱤᱞᱳᱜ ᱠᱚ ᱵᱤᱫᱟᱹᱭ ᱠᱮᱫᱮᱭᱟ, ᱚᱱᱟ ᱦᱤᱞᱳᱜ ᱢᱤᱨᱩ ᱠᱷᱚᱱᱟᱜ ᱥᱚᱵᱷᱟ ᱜᱮ ᱡᱟᱹᱥᱛᱤᱭ ᱨᱟᱜ ᱞᱮᱫ ᱛᱟᱦᱮᱸᱫ᱾ ᱟᱨ ᱪᱮᱫᱟᱜ ᱜᱮ ᱵᱟᱝ ᱮ ᱨᱟᱜᱟ, ᱢᱤᱨᱩ ᱜᱮᱛᱚ ᱟᱡ ᱨᱮᱱ ᱢᱤᱫᱴᱟᱝ ᱜᱮᱛᱚ ᱜᱟᱛᱮ, ᱡᱟᱦᱟᱸᱭ ᱫᱚ ᱟᱭᱟᱜ ᱥᱟᱱᱟᱢ ᱠᱟᱛᱷᱟᱭ ᱞᱟᱹᱭ ᱫᱟᱲᱮᱭᱟᱜ ᱠᱟᱱ ᱛᱟᱦᱮᱸᱫ ᱠᱟᱱᱟ, ᱢᱮᱱᱠᱷᱟᱱ ᱩᱱᱤ ᱫᱚ ᱥᱩᱨ ᱨᱮ ᱵᱟᱭ ᱛᱟᱦᱮᱸ᱾ ᱚᱱᱟᱜᱮ ᱥᱚᱵᱷᱟ ᱴᱷᱮᱱ ᱟᱹᱰᱤ ᱢᱟᱨᱟᱝ ᱛᱟᱨᱠᱚ ᱞᱮᱠᱟᱛᱮ ᱥᱮᱴᱮᱨ ᱮᱱᱟ᱾ ᱢᱤᱨᱩ ᱵᱤᱫᱟᱹᱭ ᱛᱟᱭᱚᱢ ᱥᱚᱵᱷᱟᱭ ᱵᱩᱡᱷᱟᱹᱣ ᱞᱮᱫᱟ, ᱥᱟᱹᱨᱤᱜᱮ ᱟᱡ ᱫᱚᱭ ᱮᱠᱞᱟ ᱩᱛᱟᱹᱨ ᱮᱱᱟ᱾ ᱫᱟᱜ ᱞᱩ ᱚᱲᱟᱜ ᱥᱤᱫ ᱚᱠᱛᱚ ᱥᱤᱸᱜᱟᱹᱲ ᱟᱠᱷᱲᱟ ᱨᱮ ᱨᱟᱦᱟ ᱟᱲᱟᱜ ᱠᱟᱛᱮᱫ ᱵᱟᱭ ᱥᱮᱨᱮᱧ ᱫᱟᱲᱮᱭᱟᱜ ᱠᱟᱣᱫᱟ᱾ ᱢᱤᱨᱩᱣᱟᱜ ᱵᱤᱱ ᱥᱮᱴᱮᱨ ᱠᱷᱟᱹᱛᱤᱨ ᱚᱠᱚᱭ ᱛᱩᱞᱩᱡ ᱮ ᱥᱮᱨᱮᱧᱟ? ᱚᱱᱟ ᱵᱮᱜᱚᱨ ᱢᱤᱨᱩ ᱫᱚ ᱧᱟᱯᱟᱢᱟᱱᱟᱭ ᱡᱤᱣᱤ ᱡᱩᱨᱤ, ᱨᱚᱲ ᱞᱟᱸᱫᱟ ᱨᱮᱱ ᱦᱚᱲ, ᱥᱩᱠ ᱫᱩᱠ ᱨᱚᱯᱚᱲ ᱨᱮᱱ ᱦᱚᱲ᱾ ᱚᱱᱟᱛᱮ ᱜᱟᱛᱮ ᱠᱩᱲᱤᱭᱟᱜ ᱪᱷᱟᱯᱟᱰᱟ ᱨᱮ ᱥᱚᱵᱷᱟ ᱜᱮ ᱡᱟᱹᱥᱛᱤ ᱠᱟᱭᱛᱮ ᱫᱩᱠ ᱮ ᱟᱹᱭᱠᱟᱹᱣ ᱞᱮᱫᱟ᱾ ᱛᱟᱠᱮᱨ ᱞᱮᱱᱟ ᱚᱱᱛᱚᱨ ᱜᱟᱹᱦᱤᱨ ᱨᱮ, ᱢᱮᱱᱠᱷᱟᱱ ᱱᱤᱭᱟᱹ ᱠᱟᱛᱷᱟ ᱵᱷᱟᱵᱽᱱᱟ ᱠᱟᱛᱮᱫ ᱵᱚᱫᱷᱟᱣ ᱞᱮᱫᱟᱭ ᱟᱯᱱᱟᱨᱟᱜ ᱢᱚᱱᱮ᱾ ᱟᱨ ᱢᱮᱱ ᱠᱮᱫᱟᱭ, ᱵᱷᱟᱵᱽᱱᱟ ᱠᱟᱛᱮᱫ ᱞᱟᱵᱷ ᱫᱚ ᱪᱮᱫ? ᱚᱱᱟᱛᱮ ᱵᱟᱹᱭ ᱵᱟᱹᱭᱛᱮ ᱜᱟᱛᱮ ᱠᱩᱲᱤᱭᱟᱜ ᱜᱟᱛᱮ ᱫᱚ ᱦᱤᱲᱤᱧ ᱨᱮᱭᱟᱜ ᱮ ᱨᱤᱠᱟᱹᱭ ᱞᱮᱫᱟ᱾ ᱦᱟᱛᱚᱢ ᱠᱟᱹᱢᱤ ᱥᱚᱦᱚᱫᱮ ᱨᱮᱭᱟᱜ ᱮ ᱨᱤᱠᱤᱲ ᱠᱮᱫᱟ᱾ ᱦᱮᱸ ᱥᱮ, ᱱᱚᱰᱮ ᱡᱟᱦᱟᱸ ᱜᱷᱚᱴᱚᱱᱟ ᱫᱚ ᱱᱚᱰᱮ ᱫᱚ ᱠᱤᱱᱛᱩ ᱢᱤᱨᱩᱣᱟᱜ ᱵᱟᱯᱞᱟ ᱜᱷᱚᱴᱚᱱᱟ ᱦᱚᱸ ᱠᱤᱱᱛᱩ ᱵᱟᱰᱟᱭ ᱧᱟᱢ ᱠᱮᱫᱟ ᱮᱵᱚᱝ ᱵᱟᱯᱞᱟ ᱯᱟᱨᱚᱢᱮᱱ ᱛᱟᱭᱟ᱾ ᱛᱟᱨᱯᱚᱨᱮ ᱡᱟᱦᱟᱸ ᱫᱚ ᱥᱚᱵᱷᱟᱣᱟᱜ ᱠᱟᱛᱷᱟ ᱱᱚᱰᱮ ᱦᱤᱡᱩᱜ ᱠᱟᱱᱟ᱾ ᱥᱚᱵᱷᱟ ᱜᱤᱛᱤᱡ ᱜᱤᱛᱤᱡ ᱯᱟᱹᱦᱤᱞ ᱠᱟᱛᱷᱟ ᱠᱚ ᱫᱤᱥᱟᱹ ᱨᱩᱣᱟᱹᱲ ᱥᱮ ᱠᱟᱛᱮ ᱛᱤᱨᱮ ᱡᱟᱹᱯᱤᱫ ᱠᱮᱫᱟ ᱫᱤᱥᱟᱹ ᱵᱟᱹᱱᱩᱜᱼᱟ᱾ ᱞᱟᱹᱞᱩᱣᱟᱜ ᱦᱚᱦᱚ ᱜᱳᱞᱢᱟᱞ ᱟᱸᱡᱚᱢ ᱠᱟᱛᱮ ᱪᱚᱢᱠᱟᱣ ᱮᱵᱷᱮᱱ ᱮᱱᱟ᱾ ᱞᱟᱹᱞᱩᱣᱟᱜ ᱚᱲᱟᱜ ᱫᱩᱣᱟᱹᱨ ᱴᱷᱮᱱ ᱛᱤᱸᱜᱩ ᱠᱟᱛᱮ ᱦᱚᱦᱚᱭᱮᱫᱟ, "ᱮ ᱯᱷᱩᱞᱟᱭᱳ, ᱵᱮᱨᱮᱫ ᱢᱮ, ᱵᱮᱲᱟᱭ ᱨᱟᱠᱟᱵ ᱟᱠᱟᱱᱟ᱾" ᱥᱚᱵᱷᱟ ᱵᱮᱨᱮᱫ ᱮᱱᱛᱮ ᱦᱟᱱᱛᱮ ᱱᱟᱛᱮᱭ ᱠᱚᱭᱚᱜ ᱠᱮᱫᱟ᱾ ᱧᱮᱞᱮᱭᱟᱭ ᱥᱟᱹᱨᱤ ᱜᱮᱛᱚ ᱥᱤᱛᱩᱝ ᱢᱟᱨᱥᱟᱞ᱾ ᱦᱮᱸᱥᱮ? ᱡᱟᱦᱟᱸ ᱫᱚ ᱠᱤᱱᱛᱩ ᱱᱚᱰᱮ ᱫᱚ ᱠᱤᱱᱛᱩ ᱡᱚᱠᱷᱚᱱ ᱟᱭᱤᱡ ᱢᱤᱨᱩ ᱴᱷᱮᱱ ᱱᱚᱣᱟ ᱦᱮᱡ ᱠᱟᱛᱮᱫ ᱥᱮ ᱡᱟᱹᱯᱤᱫ ᱞᱮᱫᱟ ᱧᱤᱫᱟᱹ ᱵᱮᱲᱟ, ᱚᱱᱟ ᱠᱚ ᱠᱤᱱᱛᱩ ᱠᱩᱠᱢᱩ ᱛᱮ ᱥᱮ ᱱᱚᱝᱠᱟᱱᱟᱜ ᱢᱚᱱᱮ ᱠᱟᱛᱷᱟ ᱠᱚ ᱩᱭᱦᱟᱹᱨ ᱩᱭᱦᱟᱹᱨ ᱛᱮᱜᱮ ᱠᱤᱱᱛᱩ ᱡᱟᱹᱯᱤᱫ ᱞᱮᱫᱟ ᱠᱟᱱᱟ, ᱡᱟᱦᱟᱸ ᱫᱚ ᱠᱤᱱᱛᱩ ᱥᱮᱛᱟᱜ ᱟᱠᱟᱱ ᱨᱮᱦᱚᱸ ᱵᱟᱝ ᱮ ᱵᱩᱡᱽ ᱫᱟᱲᱮ ᱠᱟᱣᱫᱟ, ᱡᱟᱦᱟᱸ ᱫᱚ ᱞᱟᱞᱩᱣᱟᱜ ᱦᱚᱦᱚ ᱛᱮ ᱠᱤᱱᱛᱩ ᱥᱚᱵᱷᱟ ᱵᱮᱨᱮᱫ ᱟᱠᱟᱱᱟᱭ᱾ ᱫᱚᱢᱮ ᱞᱟᱡᱟᱣ ᱵᱩᱡᱷᱟᱹᱣ ᱠᱮᱫᱟ ᱪᱮ ᱞᱚᱜᱚᱱ ᱜᱮᱸᱫᱟᱜ ᱠᱷᱟᱹᱰᱩᱣᱟᱹᱜ ᱥᱟᱢᱴᱟᱣ ᱠᱟᱛᱮᱫ ᱢᱮᱫᱦᱟᱭ ᱤᱛᱠᱤᱫ ᱵᱟᱲᱟᱭᱮᱱ ᱛᱮᱭ ᱪᱤᱠᱟᱹᱭᱮᱱᱟᱭ, ᱥᱟᱢᱴᱟᱣ ᱵᱟᱲᱟ ᱠᱮᱫᱟᱭ ᱵᱤᱪᱷᱱᱟᱹ ᱠᱚ᱾ ᱚᱱᱟ ᱛᱟᱭᱚᱢ ᱞᱟᱞᱩᱭ ᱢᱮᱛᱟᱫᱮᱭᱟ, "ᱦᱮᱸ ᱫᱮᱭᱟ ᱵᱮᱴᱟ, ᱮᱥᱠᱟᱨ ᱜᱮᱢ ᱵᱮᱨᱮᱫ ᱟᱠᱟᱱᱟ, ᱤᱧ ᱫᱚ ᱪᱮᱫᱟᱜ ᱵᱟᱢ ᱦᱚᱦᱚ ᱠᱟᱣᱫᱤᱧᱟ?" ᱞᱟᱞᱩᱭ ᱞᱟᱸᱫᱟ ᱞᱟᱸᱫᱟ ᱛᱮ ᱢᱮᱱᱟ, "ᱟᱢ ᱫᱚ ᱦᱩᱲᱩ ᱞᱮᱠᱟ ᱦᱚᱰᱚᱨ ᱦᱚᱰᱚᱨᱮᱢ ᱥᱟᱦᱮᱫ ᱛᱟᱦᱮᱸᱫ, ᱚᱱᱟᱛᱮ ᱜᱚᱜᱚᱭ ᱢᱮᱛᱟᱫᱤᱧᱟ, ᱟᱢ ᱯᱷᱩᱞ ᱟᱭᱳ ᱫᱚ ᱡᱟᱹᱯᱤᱫ ᱦᱚᱪᱚᱣᱟᱭ ᱢᱮ᱾" ᱥᱚᱵᱷᱟ ᱞᱟᱸᱫᱟ ᱞᱟᱸᱫᱟᱭ ᱢᱮᱱᱟ, "ᱚ, ᱚᱱᱟᱛᱮ ᱵᱟᱢ ᱦᱚᱦᱚ ᱠᱟᱣᱫᱤᱧᱟ ᱵᱟᱝ?" ᱞᱟᱞᱩ ᱵᱚᱦᱚᱜ ᱫᱩᱞᱮ ᱠᱟᱛᱮ ᱥᱚᱵᱷᱟᱣᱟᱜ ᱠᱟᱛᱷᱟ ᱨᱮ ᱥᱟᱭ ᱮ ᱮᱢᱟᱫᱟ᱾ ᱢᱤᱨᱩ ᱚᱲᱟᱜ ᱛᱮᱭ ᱵᱚᱞᱚᱭᱮᱱᱟ᱾ ᱢᱮᱱᱟᱭ, "ᱞᱟᱞᱩᱣᱟᱜ ᱠᱟᱛᱷᱟ ᱫᱚ ᱠᱟᱜ ᱢᱮ᱾ ᱵᱷᱳᱨ ᱠᱷᱚᱱᱟᱜ ᱮᱢ ᱟᱸᱡᱚᱢᱮᱫ ᱢᱮᱭᱟ, ᱦᱚᱞᱟᱱᱟᱜ ᱫᱟᱠᱟ ᱫᱮᱱ ᱛᱤᱧ, ᱦᱚᱞᱟᱱᱟᱜ ᱫᱟᱠᱟ ᱫᱮᱱ ᱛᱤᱧ᱾ ᱟᱹᱭᱩᱵ ᱵᱮᱲᱟ ᱡᱟᱹᱯᱤᱫ ᱜᱷᱳᱨ ᱛᱮ ᱫᱟᱠᱟ ᱵᱷᱟᱜᱮ ᱵᱟᱭ ᱡᱚᱢᱟ, ᱚᱱᱟᱛᱮ ᱵᱷᱳᱨ ᱠᱷᱚᱱ ᱵᱮᱨᱮᱫ ᱠᱟᱛᱮ ᱦᱚᱞᱟᱱᱟᱜ ᱫᱟᱠᱟᱭ ᱠᱚᱭᱟ᱾ ᱵᱷᱳᱨ ᱛᱮ ᱵᱮᱨᱮᱫ ᱠᱟᱛᱮ ᱤᱧ ᱴᱷᱮᱱ ᱥᱮᱱ ᱟᱠᱟᱱᱟᱭ ᱟᱨ ᱫᱟᱠᱟ ᱦᱚᱸᱭ ᱡᱚᱢ ᱠᱮᱫᱟ᱾" ᱥᱚᱵᱷᱟ ᱞᱟᱞᱩ ᱥᱮᱫ ᱠᱚᱭᱚᱜ ᱠᱟᱛᱮ ᱨᱚᱲᱟ, "ᱦᱮᱸ ᱵᱟᱹᱵᱩ, ᱟᱢ ᱮᱥᱠᱟᱨ ᱜᱮ ᱫᱟᱠᱟᱢ ᱡᱚᱢ ᱠᱮᱫᱟ, ᱵᱟᱢ ᱦᱚᱦᱚ ᱟᱹᱫᱤᱧᱟ ᱪᱮᱫᱟᱜ?" ᱞᱟᱞᱩ ᱢᱤᱫᱴᱟᱝ ᱵᱚᱞ ᱥᱟᱵ ᱨᱟᱠᱟᱵ ᱠᱟᱛᱮ ᱢᱮᱱᱟ, "ᱤᱧ ᱫᱟᱠᱟ ᱡᱚᱢ, ᱫᱟᱠᱟ ᱫᱚᱢᱮ ᱨᱮᱸᱜᱮᱡ, ᱚᱱᱟᱛᱮ ᱫᱟᱠᱟᱧ ᱡᱚᱢ ᱟᱠᱟᱫᱟ᱾" ᱥᱚᱵᱷᱟᱭ ᱢᱮᱱᱟ, "ᱴᱷᱤᱠ ᱜᱮᱭᱟ, ᱤᱧ ᱫᱚ ᱡᱚᱠᱷᱚᱱ ᱫᱟᱠᱟᱧ ᱡᱚᱢᱟ, ᱩᱱ ᱫᱚ ᱚᱠᱚᱭ ᱦᱚᱸ ᱵᱟᱹᱧ ᱦᱚᱦᱚ ᱟᱠᱚᱣᱟ᱾" ᱞᱟᱞᱩᱭ ᱞᱟᱹᱭᱫᱟ, "ᱵᱟᱵᱟ ᱴᱷᱮᱱᱤᱧ ᱞᱟᱹᱭ ᱠᱟᱜᱼᱟ᱾" ᱞᱟᱞᱩᱭᱟᱜ ᱠᱟᱛᱷᱟ ᱟᱸᱡᱚᱢ ᱠᱟᱛᱮ ᱥᱚᱵᱷᱟᱭ ᱞᱟᱸᱫᱟᱭᱟ᱾ ᱢᱤᱨᱩᱭ ᱢᱮᱱᱟ, "ᱦᱮᱸ, ᱦᱮᱸ, ᱟᱢ ᱫᱚ ᱥᱟᱱᱟᱢᱟᱜ ᱜᱮ ᱟᱢ ᱵᱟᱵᱟ ᱴᱷᱮᱱ ᱞᱟᱹᱞᱤᱥ ᱠᱟᱜ ᱢᱮ᱾ ᱟᱯᱩᱢ ᱠᱤ ᱟᱢ ᱠᱟᱹᱢᱤ ᱢᱮᱱᱟᱜ ᱛᱟᱭᱟ? ᱦᱚᱲᱟᱜ ᱥᱟᱨᱟᱫᱤᱱᱮ ᱵᱤᱪᱟᱹᱨ ᱵᱟᱲᱟᱭᱟ᱾" ᱦᱮᱸᱥᱮ? ᱛᱚ ᱱᱚᱝᱠᱟ ᱡᱟᱦᱟᱸ ᱫᱚ ᱥᱚᱵᱷᱟ ᱟᱨ ᱞᱟᱞᱩᱣᱟᱜ ᱡᱟᱦᱟᱸ ᱜᱟᱯᱟᱞᱢᱟᱨᱟᱣ, ᱦᱮᱸ, ᱟᱹᱠᱤᱱᱟᱜ ᱚᱱᱠᱟ ᱢᱤᱫᱴᱟᱝ ᱜᱤᱫᱽᱨᱟᱹ ᱥᱟᱶᱛᱮ ᱥᱚᱵᱷᱟ ᱡᱟᱦᱟᱸ ᱞᱟᱞᱩ ᱥᱟᱶᱛᱮ ᱡᱟᱦᱟᱸ ᱫᱚ ᱢᱤᱫᱴᱟᱝ ᱥᱚᱢᱯᱚᱨᱠᱚ ᱥᱮ ᱡᱟᱦᱟᱸ ᱩᱯᱨᱩᱢ ᱦᱩᱭ ᱠᱟᱱᱟ, ᱡᱟᱦᱟᱸ ᱫᱚ ᱠᱤᱱᱛᱩ ᱟᱹᱰᱤ ᱢᱚᱡᱽ, ᱮᱵᱚᱝ ᱞᱟᱞᱩ ᱦᱚᱸ ᱠᱤᱱᱛᱩ ᱥᱚᱵᱷᱟ ᱪᱷᱟᱲᱟ ᱵᱟᱭ ᱛᱟᱦᱮᱸ ᱫᱟᱲᱮᱭᱟᱜ ᱠᱟᱱᱟ᱾ ᱟᱨ ᱥᱚᱵᱷᱟ ᱢᱚᱱᱮ ᱨᱮᱦᱚᱸ ᱠᱤᱱᱛᱩ ᱱᱤᱛᱚᱜ ᱦᱩᱭᱩᱜ ᱠᱟᱱᱟ ᱡᱮ ᱟᱡ ᱨᱮᱱ ᱜᱤᱫᱽᱨᱟᱹ ᱯᱤᱫᱽᱨᱟᱹ ᱠᱚ ᱛᱟᱦᱮᱸ ᱞᱮᱱᱠᱷᱟᱱ ᱦᱩᱭ ᱠᱚᱜᱼᱟ ᱦᱚᱭᱛᱳ, ᱡᱟᱦᱟᱸ ᱫᱚ ᱥᱮᱫᱟᱭ ᱢᱟᱲᱟᱝ ᱨᱮᱵᱚᱱ ᱵᱟᱰᱟᱭ ᱠᱟᱫᱟ, ᱥᱮ ᱚᱱᱠᱟᱱᱟᱜ ᱩᱭᱦᱟᱹᱨ ᱵᱷᱟᱵᱽᱱᱟᱭᱮᱫ ᱛᱟᱦᱮᱸ ᱠᱟᱱᱟᱭ᱾ ᱟᱨ ᱱᱤᱛᱚᱜ ᱡᱟᱦᱟᱸ ᱫᱚ ᱞᱟᱞᱩ ᱥᱟᱶᱛᱮ ᱩᱱᱤᱭᱟᱜ ᱠᱟᱛᱷᱟ ᱨᱚᱯᱚᱲ ᱛᱟᱞᱟ ᱥᱮ ᱩᱱᱤ ᱥᱟᱶᱛᱮ ᱠᱷᱮᱞ ᱠᱟᱛᱮ ᱫᱩᱲᱩᱵ ᱛᱤᱸᱜᱩ ᱨᱮ ᱨᱚᱲ ᱞᱟᱸᱫᱟ ᱨᱮ ᱪᱤᱠᱟᱹ ᱢᱤᱫᱴᱟᱝ ᱥᱚᱵᱷᱟ ᱡᱟᱦᱟᱸ ᱩᱭᱦᱟᱹᱨ ᱨᱮᱱᱟᱜ, ᱡᱟᱦᱟᱸ ᱢᱚᱱᱮ ᱨᱮᱱᱟᱜ ᱡᱟᱦᱟᱸ ᱠᱚᱥᱴᱚ ᱠᱟᱱᱟ, ᱚᱱᱟ ᱫᱚ ᱠᱤᱱᱛᱩ ᱦᱚᱭᱛᱳ ᱠᱟᱹᱴᱤᱡ ᱪᱤᱠᱟᱹ ᱨᱮᱭᱟᱲᱚᱜ ᱠᱟᱱ ᱛᱟᱭᱟ, ᱥᱮ ᱚᱱᱟ ᱫᱚ ᱦᱚᱭᱛᱳ ᱚᱱᱠᱟᱱᱟᱜ ᱠᱟᱛᱷᱟ ᱠᱤᱱᱛᱩ ᱥᱟᱨᱟ ᱜᱷᱟᱹᱲᱤᱡ ᱵᱟᱭ ᱩᱭᱦᱟᱹᱨ ᱫᱟᱲᱮᱭᱟᱫᱟ ᱥᱮ ᱵᱟᱭ ᱩᱭᱦᱟᱹᱨᱮᱫ ᱠᱟᱱᱟ᱾ ᱛᱚ ᱱᱚᱝᱠᱟ ᱠᱤᱱᱛᱩ ᱢᱤᱫᱴᱟᱝ ᱥᱚᱵᱷᱟᱣᱟᱜ ᱢᱚᱱᱮᱨᱮ ᱡᱟᱦᱟᱸ ᱫᱚ ᱢᱤᱫᱴᱟᱝ ᱨᱟᱹᱥᱠᱟᱹ ᱨᱮᱱᱟᱜ ᱥᱮ ᱢᱤᱫᱴᱟᱝ ᱟᱦᱞᱟ ᱦᱚᱭᱛᱳ ᱱᱚᱝᱠᱟᱱᱟᱜ ᱟᱭᱟᱜ ᱢᱚᱱᱮᱜ ᱠᱟᱱᱟ᱾ ᱡᱩᱫᱤᱭᱳ ᱚᱱᱟ ᱨᱮᱱᱟᱜ ᱡᱟᱦᱟᱸ ᱠᱚᱥᱴᱚ, ᱚᱱᱟ ᱫᱚ ᱠᱤᱱᱛᱩ ᱦᱚᱭᱛᱳ ᱯᱩᱨᱟᱹᱯᱩᱨᱤ ᱵᱟᱝ ᱨᱮᱦᱚᱸ, ᱠᱤᱱᱛᱩ ᱱᱚᱰᱮ ᱞᱟᱞᱩ ᱥᱟᱶᱛᱮ ᱡᱟᱦᱟᱸ ᱞᱮᱠᱟ ᱢᱮᱥᱟ ᱠᱟᱛᱮᱫ ᱩᱱᱤᱭᱟᱜ ᱢᱚᱱᱮᱨᱮ ᱠᱟᱹᱴᱤᱡ ᱡᱟᱦᱟᱸ ᱫᱚ ᱢᱤᱫᱴᱟᱝ ᱧᱟᱢᱮᱫ ᱠᱟᱱᱟ᱾ ᱛᱚ ᱠᱟᱛᱷᱟ ᱠᱚ ᱢᱮᱱ ᱠᱟᱛᱮ ᱥᱚᱵᱷᱟᱣᱟᱜ ᱚᱲᱟᱜ ᱠᱷᱚᱱ ᱩᱰᱩᱠ ᱮᱱᱟ᱾ ᱟᱨᱦᱚᱸ ᱢᱤᱨᱩ ᱥᱚᱵᱷᱟ ᱛᱟᱭᱚᱢ ᱛᱟᱭᱚᱢ ᱛᱮᱭ ᱩᱰᱩᱠ ᱦᱮᱡ ᱮᱱᱟ᱾ ᱥᱚᱵᱷᱟ ᱨᱟᱪᱟᱨᱮ ᱛᱟᱦᱮᱸ ᱠᱟᱱ ᱡᱚᱱᱚᱜ ᱥᱟᱵ ᱠᱟᱛᱮᱭ ᱨᱟᱪᱟ ᱡᱚᱡᱚᱜ ᱮ ᱮᱦᱚᱵ ᱮᱱᱟ᱾ ᱚᱱᱟ ᱧᱮᱞ ᱠᱟᱛᱮ ᱢᱤᱨᱩᱭ ᱢᱮᱱᱟ, "ᱯᱷᱩᱞ, ᱵᱟᱝ ᱵᱟᱝ, ᱟᱢ ᱫᱚ ᱨᱟᱪᱟ ᱡᱚᱡᱚᱜ ᱵᱟᱝ ᱦᱩᱭᱩᱜ ᱛᱟᱢᱟ, ᱡᱚᱱᱚᱜ ᱫᱚᱦᱚ ᱠᱟᱜ ᱢᱮ, ᱛᱟᱦᱮᱸ ᱦᱚᱪᱚᱣᱟᱱ ᱫᱚᱦᱚ ᱠᱟᱜ ᱢᱮ᱾" ᱥᱚᱵᱷᱟ ᱡᱚᱱᱚᱜ ᱥᱟᱵ ᱠᱟᱛᱮ ᱛᱤᱸᱜᱩᱭᱮᱱ ᱢᱤᱨᱩ ᱥᱮᱫ ᱠᱚᱭᱚᱜ ᱠᱟᱛᱮ ᱢᱮᱱᱟ, "ᱯᱷᱩᱞ, ᱟᱢᱟᱜ ᱚᱲᱟᱜ ᱨᱮ ᱢᱤᱫ ᱨᱩᱛᱤ ᱡᱩᱫᱤ ᱵᱟᱹᱧ ᱠᱟᱹᱢᱤ ᱠᱷᱟᱱ ᱤᱧ ᱫᱚᱧ ᱛᱟᱦᱮᱱᱟ ᱪᱤᱠᱟᱹᱛᱮ? ᱟᱨ ᱢᱤᱫᱴᱟᱝ ᱠᱩᱲᱤ ᱦᱚᱯᱚᱱᱟᱜ ᱡᱟᱦᱟᱱᱟᱜ ᱵᱟᱝ ᱠᱟᱹᱢᱤ ᱠᱟᱛᱮ ᱚᱠᱛᱚᱭ ᱠᱟᱴᱟᱣᱟ ᱪᱤᱠᱟᱹᱛᱮ? ᱤᱧ ᱫᱚ ᱛᱤᱨᱞᱟᱹ ᱦᱚᱯᱚᱱ ᱜᱮᱛᱚ ᱜᱮᱡ ᱜᱩᱨᱤᱡ ᱛᱤᱨᱞᱟᱹ ᱦᱚᱯᱚᱱᱟᱜ ᱠᱟᱹᱢᱤ ᱠᱟᱱᱟ᱾ ᱤᱧ ᱞᱮᱠᱟᱱ ᱢᱟᱹᱱᱢᱤ ᱟᱢᱟᱜ ᱚᱲᱟᱜ ᱨᱮ ᱴᱷᱟᱶ ᱮᱢ ᱠᱟᱣᱫᱮᱭᱟ, ᱚᱱᱟ ᱜᱮᱛᱚ ᱢᱟᱨᱟᱝ ᱠᱟᱛᱷᱟ, ᱦᱮᱸᱥᱮ?" ᱥᱚᱵᱷᱟᱣᱟᱜ ᱠᱟᱛᱷᱟ ᱟᱸᱡᱚᱢ ᱠᱟᱛᱮ ᱢᱤᱨᱩ ᱥᱚᱡᱷᱮ ᱥᱚᱵᱷᱟ ᱴᱷᱮᱱ ᱦᱮᱡ ᱠᱟᱛᱮ ᱢᱮᱱᱛᱮᱭ ᱢᱮᱱᱟᱭ, "ᱢᱟ ᱞᱟᱹᱭ ᱢᱮ, ᱛᱮᱦᱮᱧ ᱠᱷᱚᱱ ᱫᱚ ᱱᱤᱭᱟᱹ ᱚᱲᱟᱜ ᱨᱮ ᱟᱯᱱᱟᱨᱟᱜ ᱚᱲᱟᱜ ᱢᱮᱱᱛᱮ ᱜᱮ ᱢᱚᱱᱮᱭᱟ᱾ ᱦᱮᱸ, ᱥᱟᱱᱟᱢᱟᱜ ᱟᱯᱱᱟᱨᱟᱜ ᱢᱮᱱᱛᱮ ᱜᱮ ᱥᱟᱢᱴᱟᱣ, ᱱᱚᱝᱠᱟ ᱵᱟᱢ ᱢᱮᱱᱟ ᱟᱞᱟᱝ ᱵᱚᱭᱦᱟ ᱠᱩᱲᱤ ᱞᱮᱠᱟ ᱯᱷᱩᱞᱤᱭᱟ ᱵᱟᱝᱞᱟᱝ ᱛᱟᱦᱮᱸ ᱫᱟᱲᱮᱭᱟᱜᱼᱟ᱾ ᱟᱢ ᱠᱤ ᱯᱟᱹᱦᱤᱞ ᱠᱟᱛᱷᱟᱢ ᱦᱤᱲᱤᱧ ᱠᱮᱫᱟ? ᱚᱱᱟ ᱛᱮᱜᱮ ᱠᱤ ᱴᱷᱟᱶ ᱨᱮᱭᱟᱜ ᱠᱟᱛᱷᱟ ᱠᱚᱫᱚᱢ ᱢᱮᱛᱟᱫᱤᱧᱟ?" ᱞᱟᱹᱭ ᱞᱟᱹᱭᱛᱮ ᱢᱤᱨᱩᱣᱟᱜ ᱢᱮᱫ ᱫᱟᱜ ᱯᱮᱲᱮ ᱯᱮᱲᱮᱭᱮᱱᱟ᱾ ᱟᱹᱠᱤᱱ ᱛᱟᱞᱟᱨᱮ ᱯᱟᱹᱦᱤᱞ ᱰᱟᱺᱜᱩᱣᱟᱹ ᱵᱤᱫᱟᱹᱞ ᱨᱮᱭᱟᱜ ᱜᱟᱛᱮ ᱫᱩᱞᱟᱹᱲ ᱨᱮᱭᱟᱜ ᱩᱢᱩᱞ ᱟᱹᱠᱤᱱ ᱚᱱᱛᱚᱨ ᱜᱟᱹᱦᱤᱨ ᱨᱮ ᱢᱟᱞᱠᱟᱣ ᱵᱟᱲᱟᱭ ᱠᱟᱱᱟ᱾ ᱢᱮᱱᱠᱷᱟᱱ ᱚᱠᱚᱭ ᱦᱚᱸ ᱨᱚᱲ ᱨᱮᱫᱚ ᱵᱟᱹᱠᱤᱱ ᱯᱟᱥᱱᱟᱣ ᱫᱟᱲᱮᱭᱟᱜ ᱠᱟᱱᱟ᱾ ᱥᱚᱵᱷᱟ ᱢᱤᱨᱩᱣᱟᱜ ᱟᱧᱪᱟᱨ, ᱢᱤᱨᱩᱣᱟᱜ ᱢᱮᱫ ᱫᱟᱜ ᱡᱚᱫ ᱠᱮᱫᱟᱭ᱾ ᱢᱟᱹᱦᱤᱨ ᱟᱲᱟᱝ ᱛᱮᱭ ᱨᱚᱲᱟ, "ᱯᱷᱩᱞ, ᱯᱟᱹᱦᱤᱞ ᱠᱟᱛᱷᱟ ᱠᱤ ᱦᱤᱲᱤᱧ ᱜᱟᱱᱚᱜᱼᱟ? ᱚᱱᱛᱚᱨ ᱜᱟᱹᱦᱤᱨ ᱨᱮ ᱥᱚᱱᱟ ᱚᱠᱠᱷᱚᱨ ᱛᱮ ᱚᱞ ᱟᱠᱟᱱᱟ᱾ ᱚᱱᱟ ᱫᱚ ᱦᱤᱲᱤᱧ ᱪᱤᱠᱟᱹᱛᱮ? ᱛᱚᱵᱮ ᱟᱢ ᱦᱚᱸ ᱞᱟᱹᱭ ᱢᱮ, ᱴᱷᱟᱶ ᱡᱚᱠᱷᱚᱱᱮᱢ ᱮᱢ ᱠᱟᱣᱫᱤᱧᱟ, ᱩᱱᱫᱚ ᱟᱢᱟᱜ ᱚᱲᱟᱜ ᱨᱮ ᱥᱟᱱᱟᱢ ᱠᱟᱹᱢᱤ ᱨᱮ ᱟᱢᱤᱧ ᱥᱚᱦᱚᱫ ᱫᱟᱲᱮᱭᱟᱢᱟ, ᱚᱱᱟ ᱦᱚᱠ ᱫᱚᱢ ᱮᱢ ᱫᱟᱲᱮᱭᱟᱹᱧᱟ, ᱦᱮᱸᱥᱮ?" ᱛᱚ ᱱᱚᱝᱠᱟᱱᱟᱜ ᱠᱟᱛᱷᱟ ᱡᱟᱦᱟᱸ ᱫᱚ ᱢᱤᱫᱴᱟᱝ ᱛᱤᱨᱞᱟᱹ ᱦᱩᱭ ᱠᱟᱛᱮ ᱡᱮ ᱱᱚᱝᱠᱟᱱᱟᱜ ᱢᱤᱫ ᱟᱡ ᱯᱷᱩᱞ ᱴᱮᱱᱥᱮᱱ ᱠᱟᱛᱮ ᱡᱮ ᱫᱩᱲᱩᱵ ᱠᱟᱛᱮ ᱜᱮ ᱛᱟᱦᱮᱱᱟᱭ ᱥᱮ ᱪᱮᱫ ᱠᱟᱹᱢᱤ ᱦᱚᱸ ᱵᱟᱭ ᱠᱟᱹᱢᱤᱭᱟ, ᱠᱤᱱᱛᱩ ᱱᱚᱣᱟ ᱫᱚ ᱠᱤᱱᱛᱩ ᱵᱟᱝ ᱦᱩᱭ ᱫᱟᱲᱮᱭᱟᱜᱼᱟ᱾ ᱡᱟᱦᱟᱸ ᱫᱚ ᱱᱚᱰᱮ ᱥᱚᱵᱷᱟ ᱢᱤᱨᱩᱭ ᱠᱟᱹᱢᱤ ᱜᱚᱲᱚᱣᱟᱭ ᱞᱟᱹᱜᱤᱫ ᱛᱮ ᱱᱚᱝᱠᱟᱱᱟᱜ ᱠᱟᱛᱷᱟ ᱠᱤᱱ ᱪᱤᱠᱟᱹᱜ ᱠᱟᱱᱟ, ᱟᱹᱠᱤᱱ ᱢᱚᱫᱽᱫᱷᱮ ᱨᱮᱠᱤᱱ ᱨᱚᱯᱚᱲᱚᱜ ᱠᱟᱱᱟ, ᱦᱮᱸᱥᱮ᱾ ᱛᱟᱨᱯᱚᱨᱮ ᱡᱟᱦᱟᱸ ᱧᱮᱞᱚᱜ ᱠᱟᱱᱟ, ᱵᱟᱱᱟ ᱦᱚᱲ ᱜᱮ ᱪᱤᱠᱟᱹᱭᱮᱱᱟ ᱠᱤᱱ ᱡᱮ ᱢᱤᱫ ᱜᱷᱟᱹᱲᱤᱡ ᱠᱤᱱ ᱨᱟᱜ ᱡᱟᱹᱱᱤᱡ ᱵᱟᱱᱟ ᱦᱚᱲᱟᱜ ᱜᱮ ᱵᱟᱱᱟ ᱦᱚᱲᱟᱜ ᱚᱱᱛᱚᱨ ᱠᱤᱱ ᱧᱮᱞ ᱧᱟᱢ ᱠᱮᱫᱟ, ᱦᱮᱸᱥᱮ᱾ ᱢᱤᱫ ᱜᱷᱟᱹᱲᱤᱡ ᱛᱟᱭᱚᱢ ᱢᱤᱨᱩᱭ ᱨᱚᱲᱟ, ᱯᱷᱩᱞ, ᱛᱮᱦᱮᱧ ᱠᱷᱚᱱᱟᱜ ᱤᱧᱤᱡ ᱵᱟᱹᱵᱩᱣᱟᱜ ᱥᱟᱱᱟᱢ ᱵᱷᱟᱨ ᱟᱢᱜᱤᱧ ᱮᱢᱟᱢ ᱠᱟᱱᱟ᱾ ᱥᱚᱵᱷᱟᱭ ᱢᱮᱱᱟ, ᱯᱷᱩᱞ, ᱚᱱᱠᱟ ᱫᱚ ᱟᱞᱚᱢ ᱢᱮᱱᱟ, ᱮᱥᱠᱟᱨ ᱟᱢᱤᱡ ᱵᱟᱹᱵᱩ ᱡᱚᱛᱚᱱ ᱨᱮᱭᱟᱜ ᱫᱟᱣ ᱛᱮᱫ ᱧᱟᱢ ᱤᱢᱟᱹᱧ ᱢᱮ, ᱚᱱᱟ ᱜᱮ ᱦᱩᱭᱩᱜᱼᱟ ᱤᱧᱟᱹᱜ ᱢᱟᱨᱟᱝ ᱯᱟᱣᱱᱟ᱾ ᱚᱱᱟ ᱵᱮᱜᱚᱨ ᱤᱧᱟᱹᱜ ᱨᱟᱹᱥᱠᱟᱹ ᱫᱚ ᱟᱫᱚ ᱪᱮᱫ ᱨᱮᱭᱟᱜ ᱤᱧᱟᱹᱜ ᱡᱟᱹᱨᱩᱲ ᱵᱟᱹᱱᱩᱜᱼᱟ᱾ ᱢᱤᱨᱩᱣᱟᱜ ᱟᱢ ᱡᱟᱦᱟᱸᱢ ᱜᱮᱢ ᱢᱚᱱᱮᱭᱟ, ᱡᱟᱦᱟᱸ ᱨᱮ ᱟᱢᱟᱜ ᱨᱟᱹᱥᱠᱟᱹ, ᱤᱧᱟᱹᱜ ᱦᱚᱸ ᱚᱸᱰᱮ ᱜᱮ ᱨᱟᱹᱥᱠᱟᱹ, ᱦᱮᱸᱥᱮ᱾ ᱱᱚᱰᱮ ᱜᱟᱛᱮ ᱠᱩᱲᱤ ᱠᱤᱱᱟᱜ ᱡᱟᱦᱟᱸ ᱥᱚᱢᱯᱚᱨᱠᱚ ᱥᱟᱹᱜᱟᱹᱭ, ᱮᱵᱚᱝ ᱱᱚᱰᱮ ᱠᱤᱱᱛᱩ ᱡᱟᱦᱟᱸ ᱫᱚ ᱧᱮᱞᱚᱜ ᱠᱟᱱᱟ ᱡᱮ ᱟᱡᱤᱡ ᱜᱟᱛᱮ ᱠᱩᱲᱤ ᱢᱤᱨᱩ ᱪᱤᱠᱟᱹ ᱱᱚᱰᱮ ᱟᱭᱟᱜ ᱥᱚᱝᱥᱟᱨ ᱜᱷᱟᱨᱚᱸᱡᱽ ᱨᱮ ᱟᱹᱜᱩ ᱠᱟᱛᱮ ᱫᱚᱦᱚ ᱟᱠᱟᱫᱮᱭᱟ, ᱥᱮ ᱟᱡ ᱥᱟᱶᱛᱮ ᱫᱚᱦᱚ ᱨᱮᱱᱟᱜ ᱡᱟᱦᱟᱸ ᱠᱤᱱ ᱜᱟᱯᱟᱞᱢᱟᱨᱟᱣ ᱠᱟᱱᱟ, ᱦᱮᱸᱥᱮ᱾ ᱚᱱᱟ ᱚᱠᱛᱚ ᱡᱚᱞᱮᱥᱥᱚᱨ ᱠᱷᱩᱵ ᱮᱛᱮᱢ ᱠᱟᱛᱮᱭ ᱵᱚᱞᱚᱱᱟ, ᱡᱟᱦᱟᱸ ᱫᱚ ᱱᱚᱰᱮ ᱞᱟᱹᱭᱫᱟᱭ, ᱩᱱᱤ ᱧᱮᱞᱛᱮ ᱵᱟᱱᱟ ᱦᱚᱲ ᱞᱚᱠᱷᱚᱱ ᱢᱮᱫ ᱠᱤᱱ ᱡᱚᱫ ᱠᱮᱫ ᱛᱟᱹᱠᱤᱱᱟ, ᱞᱟᱸᱫᱟ ᱨᱮᱭᱟᱜ ᱠᱤᱱ ᱨᱤᱠᱟᱹᱭᱟ᱾ ᱡᱚᱞᱮᱥᱥᱚᱨ ᱢᱩᱞᱩᱡ ᱢᱟᱪᱷᱟ ᱞᱟᱸᱫᱟ ᱠᱟᱛᱮᱭ ᱢᱮᱱᱟ, ᱪᱮᱫ ᱵᱮᱯᱟᱨ ᱵᱟᱱᱟ ᱦᱚᱲ, ᱤᱧ ᱵᱤᱨᱩᱫᱽ ᱨᱮ ᱡᱟᱦᱟᱱᱟᱜ ᱵᱤᱱ ᱠᱟᱨᱥᱟᱡᱤ ᱥᱮ ᱪᱮᱛᱟ? ᱢᱤᱨᱩ ᱞᱟᱦᱟ ᱨᱮᱭᱟᱜ ᱚᱵᱚᱥᱛᱷᱟᱭ ᱵᱩᱡᱷᱟᱹᱣ ᱦᱚᱪᱚ ᱨᱮᱭᱟᱜ ᱨᱤᱠᱟᱹᱭᱟ ᱢᱮᱱᱛᱮ, ᱦᱮᱸ, ᱟᱯᱮ ᱠᱚᱲᱟ ᱦᱚᱯᱚᱱ ᱢᱟᱛᱚ ᱥᱮᱫᱟᱭ ᱠᱷᱚᱱ ᱠᱩᱲᱤ ᱦᱚᱯᱚᱱ ᱵᱤᱨᱩᱫᱽ ᱨᱮᱯᱮ ᱠᱟᱨᱥᱟᱡᱤ ᱟᱹᱜᱩᱭᱮᱫᱟ᱾ ᱱᱮᱛᱟᱨ ᱫᱚ ᱟᱞᱮᱭᱟᱜ ᱚᱠᱛᱚ ᱥᱮᱴᱮᱨ ᱟᱠᱟᱱᱟ᱾ ᱟᱨ ᱚᱱᱟ ᱫᱚ ᱱᱚᱣᱟ ᱫᱤᱥᱚᱢ ᱨᱮ ᱢᱟᱨᱟᱝ ᱢᱚᱱᱛᱨᱤ ᱤᱱᱫᱤᱨᱟ ᱜᱟᱱᱫᱷᱤᱭᱟᱜ ᱠᱟᱛᱷᱟ ᱵᱚᱱ ᱵᱷᱟᱵᱽᱱᱟ ᱟᱹᱪᱩᱨ ᱞᱮᱠᱷᱟᱱ ᱜᱮᱵᱚᱱ ᱵᱩᱡᱷᱟᱹᱣ ᱫᱟᱲᱮᱭᱟᱜᱼᱟ᱾ ᱩᱱᱤ ᱟᱞᱮ ᱫᱚ ᱰᱟᱦᱟᱨᱮ ᱩᱫᱩᱜ ᱟᱠᱟᱫ ᱞᱮᱭᱟ᱾ ᱥᱚᱵᱷᱟ ᱞᱟᱸᱫᱟ ᱨᱮᱭᱟᱜ ᱨᱤᱠᱟᱹᱭ ᱢᱮᱱᱟ, ᱦᱮᱸ, ᱠᱟᱛᱷᱟ ᱫᱚ ᱮᱠᱟᱞ ᱚᱴᱟᱝ ᱜᱤᱰᱤ ᱞᱮᱠᱟᱱᱟᱜ ᱫᱚ ᱵᱟᱝ ᱠᱟᱱᱟ᱾ ᱦᱮᱸ ᱥᱮ, ᱡᱚᱞᱮᱥᱥᱚᱨ ᱯᱤᱸᱰᱟᱹ ᱟᱱᱟᱠ ᱠᱷᱚᱱ ᱜᱟᱢᱪᱷᱟ ᱦᱟᱛᱟᱣ ᱠᱟᱛᱮ ᱛᱤ ᱡᱟᱸᱜᱟ ᱡᱚᱫ ᱦᱟᱣᱮᱫ ᱮᱱᱟ᱾ ᱢᱮᱱᱟᱜᱼᱟ ᱡᱟᱦᱟᱸ ᱟᱹᱵᱤᱱᱟᱜ ᱡᱩᱢᱤᱫ ᱟᱲᱟᱝ ᱠᱟᱛᱮᱫ ᱟᱹᱰᱤ ᱡᱳᱨ ᱨᱟᱹᱥᱠᱟᱹᱧ ᱟᱴᱠᱟᱨ ᱮᱫᱟ, ᱪᱮᱫᱟᱜ ᱥᱮ ᱦᱚᱲ ᱠᱩᱲᱤ ᱦᱚᱯᱚᱱ ᱡᱩᱢᱤᱫ ᱠᱟᱛᱮᱫ ᱱᱤᱭᱟᱹ ᱫᱷᱟᱹᱵᱤᱡ ᱡᱟᱦᱟᱱᱟᱜ ᱠᱚ ᱠᱟᱹᱢᱤ ᱵᱟᱲᱟ ᱟᱠᱟᱫᱟ ᱢᱮᱱᱛᱮ ᱤᱧᱟᱹᱜ ᱵᱟᱰᱟᱭ ᱵᱟᱹᱱᱩᱜ ᱟᱠᱟᱫᱟ᱾ ᱱᱚᱰᱮ ᱫᱚ ᱠᱤᱱᱛᱩ ᱩᱱᱠᱤᱱ ᱟᱨᱚ ᱨᱟᱹᱜᱤ ᱥᱮ ᱚᱱᱠᱟᱱᱟᱜ ᱢᱤᱫᱴᱟᱝ ᱞᱟᱸᱫᱟ ᱟᱱᱟᱜ ᱠᱟᱛᱷᱟ ᱢᱮᱱ ᱠᱟᱛᱮ ᱮ ᱥᱮ ᱢᱮᱛᱟ ᱠᱤᱱ ᱠᱟᱱᱟᱭ, ᱦᱮᱸ, ᱢᱤᱨᱩ, ᱟᱢᱮᱢ ᱢᱚᱱᱮᱭᱮᱫᱟ ᱟᱞᱮ ᱠᱩᱲᱤ ᱦᱚᱲ ᱠᱩᱲᱤ ᱫᱚ ᱫᱤᱱᱟᱹᱢ ᱜᱮᱞᱮ ᱞᱟᱦᱟ ᱛᱟᱦᱮᱱᱟ? ᱵᱟᱝ ᱡᱚᱞᱮᱥᱚᱨ, ᱟᱹᱰᱤ ᱨᱟᱹᱥᱠᱟᱹ, ᱥᱟᱹᱨᱤ ᱠᱟᱛᱷᱟᱢ ᱢᱮᱱ ᱠᱮᱫᱟ ᱡᱮ ᱚᱠᱚᱭᱟᱜ ᱦᱚᱸ ᱪᱤᱨᱚᱠᱟᱞ ᱫᱚ ᱞᱮᱞᱦᱟ ᱵᱟᱠᱚ ᱛᱟᱦᱮᱱᱟ, ᱛᱚᱵᱮ ᱟᱯᱮᱭᱟᱜ ᱞᱮᱞᱦᱟ ᱚᱵᱚᱥᱛᱷᱟ ᱠᱷᱚᱱ ᱨᱟᱠᱟᱵ ᱦᱤᱡᱩᱜ ᱛᱮ ᱱᱩᱱ ᱫᱤᱱ ᱞᱟᱜᱟᱣ ᱮᱱᱟ, ᱚᱱᱟᱜᱮ ᱢᱟᱨᱟᱝ ᱠᱟᱛᱷᱟ ᱠᱟᱱᱟ, ᱦᱮᱸ ᱥᱮ? ᱱᱚᱰᱮ ᱠᱤᱱᱛᱩ ᱡᱟᱦᱟᱸ ᱫᱚ ᱢᱤᱫᱴᱟᱝ ᱱᱚᱣᱟ ᱢᱤᱫᱴᱟᱝ ᱞᱟᱸᱫᱟ ᱟᱱᱟᱜ ᱠᱟᱛᱷᱟ ᱞᱮᱠᱟᱛᱮ ᱦᱚᱭᱛᱳ ᱡᱩᱫᱤᱭᱳᱭ ᱢᱮᱛᱟ ᱠᱤᱱ ᱠᱟᱱᱟ, ᱡᱟᱦᱟᱸ ᱫᱚ ᱡᱚᱞᱮᱥᱚᱨᱮ ᱢᱮᱱᱮᱫ ᱠᱟᱱᱟ, ᱠᱤᱱᱛᱩ ᱟᱯᱮᱭᱟᱜ ᱫᱚᱨᱠᱟᱨ ᱢᱮᱱᱟᱜ ᱟᱠᱟᱫᱟ ᱡᱮ ᱚᱱᱠᱟ ᱞᱟᱦᱟ ᱦᱤᱡᱩᱜ ᱨᱮᱱᱟᱜ ᱥᱮ ᱞᱮᱞᱦᱟ ᱠᱷᱚᱱ ᱪᱮᱸᱜᱷᱟ ᱥᱮ ᱢᱟᱱᱮ ᱚᱱᱠᱟᱱᱟᱜ ᱵᱟᱹᱲᱤᱡ ᱠᱟᱹᱢᱤ ᱨᱮᱱᱟᱜ ᱯᱨᱚᱛᱤᱵᱟᱫ ᱨᱮᱱᱟᱜ ᱫᱟᱲᱮ ᱩᱫᱩᱜ ᱫᱚᱨᱠᱟᱨ ᱠᱟᱱᱟ, ᱦᱮᱸ ᱥᱮ? ᱟᱨ ᱚᱱᱟ ᱫᱚ ᱠᱤᱱᱛᱩ ᱞᱟᱹᱭᱫᱟ ᱩᱱᱫᱤᱱ ᱟᱯᱮ ᱞᱟᱜᱟᱣ ᱯᱮᱭᱟ, ᱮᱵᱚᱝ ᱚᱱᱟᱜᱮ ᱦᱩᱭᱩᱜ ᱠᱟᱱᱟ ᱩᱭᱦᱟᱹᱨᱮᱫ ᱠᱟᱱᱟᱭ ᱡᱚᱞᱮᱥᱚᱨ ᱢᱟᱥᱴᱟᱨ, ᱦᱮᱸ ᱥᱮ? ᱡᱟᱦᱟᱸ ᱫᱚ ᱞᱟᱹᱭᱫᱟ ᱢᱤᱨᱩ ᱟᱹᱪᱩᱨ ᱠᱟᱛᱮ ᱟᱨᱦᱚᱸ ᱵᱟᱹᱲᱤᱡ ᱠᱟᱛᱷᱟᱢ ᱞᱟᱹᱭ ᱠᱮᱫᱟ, ᱵᱩᱡᱷᱟᱹᱣ ᱠᱟᱜ ᱢᱮ ᱟᱞᱮᱭᱟᱜ ᱠᱩᱲᱤ ᱠᱚᱣᱟᱜ ᱜᱟᱶᱛᱟ ᱢᱮᱱᱟᱜ ᱟᱠᱟᱫᱟ᱾ ᱡᱚᱞᱮᱥᱚᱨ, ᱦᱮᱸ, ᱤᱧ ᱫᱚᱧ ᱟᱯᱮᱭᱟᱜ ᱚᱱᱟ ᱠᱩᱲᱤ ᱜᱟᱶᱛᱟ ᱨᱮᱭᱟᱜ ᱠᱟᱛᱷᱟ ᱫᱚᱧ ᱵᱟᱰᱟᱭᱟ᱾ ᱡᱟᱦᱟᱸ ᱛᱤᱱ ᱯᱮ ᱫᱚᱱ ᱨᱮᱦᱚᱸ ᱠᱚᱲᱟ ᱦᱚᱯᱚᱱ ᱤᱛᱩᱫ ᱠᱟᱛᱮᱫ ᱟᱯᱮᱨᱟᱜ ᱚᱲᱟᱜ ᱛᱮᱫᱚ ᱚᱦᱚ ᱯᱮ ᱟᱹᱜᱩ ᱠᱮᱠᱚᱣᱟ᱾ ᱡᱟᱶᱟᱭ ᱚᱲᱟᱜ ᱫᱚ ᱥᱮᱱᱚᱜ ᱦᱩᱭᱩᱜ ᱛᱟᱯᱮᱭᱟ᱾ ᱟᱨ ᱱᱚᱰᱮ ᱠᱤᱱᱛᱩ ᱟᱨᱚ ᱩᱱᱠᱤᱱᱟᱜ ᱢᱤᱫᱴᱟᱝ ᱚᱱᱠᱟᱱᱟᱜ ᱢᱚᱱᱮᱨᱮ ᱨᱟᱹᱜᱤ ᱥᱤᱨᱡᱟᱹᱣ ᱦᱚᱪᱚ ᱞᱟᱹᱜᱤᱫ ᱡᱟᱦᱟᱸ ᱠᱟᱛᱷᱟ ᱠᱟᱱᱟ, ᱚᱱᱟᱭ ᱢᱮᱱᱮᱫ ᱠᱟᱱᱟ᱾ ᱥᱚᱵᱷᱟ ᱩᱱᱠᱤᱱᱟᱜ ᱠᱟᱛᱷᱟ ᱨᱟᱯᱟᱪᱟᱜ ᱟᱸᱡᱚᱢ ᱠᱟᱛᱮ ᱟᱹᱰᱤ ᱡᱳᱨ ᱛᱮ ᱞᱟᱸᱫᱟᱭᱟ᱾ ᱵᱟᱹᱭ ᱵᱟᱹᱭ ᱛᱮᱭ ᱢᱮᱱᱟᱭ, ᱟᱹᱵᱤᱱᱟᱜ ᱠᱟᱛᱷᱟ ᱨᱟᱯᱟᱪᱟᱜ ᱟᱸᱡᱚᱢ ᱠᱟᱛᱮ ᱤᱧᱟᱹᱜ ᱫᱚ ᱞᱟᱸᱫᱟ ᱞᱟᱸᱫᱟ ᱛᱮ ᱞᱟᱡ ᱦᱟᱹᱥᱩ ᱠᱟᱱᱟ᱾ ᱢᱤᱨᱩ ᱩᱱ ᱫᱚᱭ ᱚᱱᱠᱟᱱ ᱜᱮᱭᱟ, ᱵᱷᱟᱜᱟᱣ ᱫᱚ ᱵᱟᱭ ᱵᱟᱲᱟᱭᱟ᱾ ᱦᱟᱱᱟ ᱱᱟᱣᱟ ᱡᱩᱠᱛᱤ ᱩᱫᱩᱜ ᱠᱟᱛᱮ ᱢᱚᱪᱟ ᱫᱚᱭ ᱛᱚᱯᱮᱫ ᱛᱟᱢᱟ, ᱵᱟᱭ ᱨᱚᱲ ᱦᱚᱪᱚ ᱟᱢᱟ᱾ ᱛᱚᱵᱮ ᱱᱚᱣᱟ ᱠᱚᱲᱟ ᱦᱚᱯᱚᱱ ᱫᱚ ᱩᱱᱠᱩ ᱜᱮᱠᱚ ᱟᱹᱠᱤᱞᱚᱜᱼᱟ, ᱡᱚᱠᱷᱚᱱ ᱟᱵᱚ ᱥᱟᱱᱟᱢ ᱠᱩᱲᱤ ᱦᱚᱯᱚᱱ ᱢᱤᱫ ᱠᱟᱛᱮ ᱫᱟᱠᱟ ᱨᱮᱵᱚᱱ ᱵᱚᱱᱫᱚᱜᱼᱟ᱾ ᱡᱚᱞᱮᱥᱚᱨ ᱜᱚᱞᱟᱭ ᱜᱟᱢᱪᱷᱟ ᱠᱟᱛᱮ ᱢᱮᱱᱟ, ᱮᱜᱳ ᱠᱩᱲᱤ ᱦᱚᱯᱚᱱ, ᱚᱱᱠᱟ ᱫᱚ ᱟᱞᱚᱯᱮ ᱠᱟᱹᱢᱤᱭᱟ᱾ ᱚᱲᱟᱜ ᱨᱮ ᱡᱟᱦᱟᱸ ᱛᱤᱱᱟᱹᱜ ᱫᱷᱚᱨᱚᱢ ᱨᱮᱭᱟᱜ ᱴᱷᱤᱞᱤ ᱫᱚᱲᱚᱢ ᱨᱮᱦᱚᱸ ᱫᱟᱠᱟ ᱚᱲᱟᱜ ᱴᱷᱮᱱ ᱫᱚ ᱟᱞᱚᱯᱮ ᱫᱚᱲᱚᱢᱟ᱾ ᱛᱚ ᱢᱤᱫᱴᱟᱝ ᱱᱚᱣᱟ ᱠᱟᱛᱷᱟ ᱡᱟᱦᱟᱸᱭ ᱞᱟᱹᱭᱮᱫ ᱠᱟᱱᱟᱭ, ᱢᱮᱱ ᱛᱚᱨᱟ ᱠᱮᱫᱟ ᱡᱚᱞᱮᱥᱚᱨ ᱫᱟᱠᱟ ᱚᱲᱟᱜ ᱥᱮᱫ ᱞᱟᱦᱟ ᱥᱮᱱ ᱮᱱᱛᱮᱭ ᱢᱮᱱᱟ, ᱟᱹᱰᱤ ᱵᱮᱲᱟᱭ ᱮᱱᱟ, ᱥᱠᱩᱞ ᱥᱮᱱᱚᱜ ᱦᱩᱭᱩᱜ ᱛᱤᱧᱟ, ᱛᱩᱯᱩ ᱦᱮᱡ ᱮᱱᱟᱹᱧ, ᱦᱮᱡ ᱞᱮᱱ ᱜᱤᱧ᱾ ᱱᱤᱭᱟᱹ ᱵᱮᱲᱟ ᱨᱮᱭᱟᱜ ᱠᱟᱛᱷᱟ ᱫᱚ ᱨᱟᱯᱟᱪᱟᱜ ᱟᱠᱷᱲᱟ ᱫᱚ ᱱᱚᱰᱮ ᱠᱷᱚᱱ ᱜᱮ ᱵᱤᱫᱟᱹᱭ ᱦᱟᱛᱟᱣ ᱮᱫᱟᱭ, ᱦᱮᱸᱥᱮ᱾ ᱫᱟᱠᱟ ᱚᱲᱟᱜ ᱠᱷᱚᱱ ᱥᱩᱱᱩᱢ ᱥᱟᱵᱚᱱ ᱥᱟᱵ ᱠᱟᱛᱮᱫ ᱵᱟᱸᱫᱷ ᱥᱮᱫ ᱢᱚᱦᱰᱟᱣ ᱮᱱᱟᱭ᱾ ᱢᱤᱨᱩ ᱟᱨ ᱥᱚᱵᱷᱟ ᱡᱚᱞᱮᱥᱚᱨᱟᱜ ᱚᱵᱚᱥᱛᱷᱟ ᱵᱩᱡᱷᱟᱹᱣ ᱠᱟᱛᱮᱫ ᱫᱚᱢᱮ ᱠᱤᱱ ᱞᱟᱸᱫᱟ ᱠᱮᱫᱟ᱾ ᱢᱤᱨᱩᱭ ᱢᱮᱱᱟ, ᱤᱧ ᱫᱚ ᱫᱟᱠᱟᱧ ᱞᱟᱲᱮᱡ ᱟᱭ ᱜᱮ, ᱟᱢᱟᱜ ᱡᱚᱜ ᱥᱟᱢᱴᱟᱣ ᱠᱟᱛᱮᱫ ᱞᱚᱜᱚᱱ ᱫᱟᱹᱛᱟᱹᱱᱤ ᱦᱤᱡᱩᱜ ᱢᱮ᱾ ᱢᱤᱨᱩ ᱫᱚ ᱫᱟᱠᱟ ᱚᱲᱟᱜ ᱛᱮᱭ ᱵᱚᱞᱚᱱᱟ᱾ ᱥᱚᱵᱷᱟ ᱨᱟᱪᱟᱭ ᱡᱚᱜ ᱵᱟᱲᱟ ᱠᱮᱫ ᱛᱮ ᱥᱚᱸᱜᱮ ᱛᱟᱦᱮᱸ ᱠᱟᱱ ᱪᱷᱟᱞ ᱠᱷᱚᱱ ᱫᱟᱹᱛᱟᱹᱱᱤ ᱛᱤᱭᱳᱜ ᱠᱟᱛᱮ ᱵᱟᱸᱫᱷ ᱥᱮᱫ ᱮ ᱢᱚᱦᱰᱟᱣ ᱮᱱᱟ, ᱦᱮᱸ ᱥᱮ᱾ ᱛᱚ ᱤᱱᱟᱹ ᱞᱮᱠᱟᱛᱮ ᱡᱟᱦᱟᱸ ᱫᱚ ᱛᱮᱦᱮᱧᱟᱜ ᱡᱟᱦᱟᱸ ᱞᱟᱭᱤᱵᱷ ᱠᱞᱟᱥ ᱠᱟᱱᱟ, ᱱᱚᱰᱮ ᱫᱚ ᱢᱚᱴᱟᱢᱩᱴᱤ ᱛᱮᱦᱮᱧ ᱫᱷᱟᱹᱨᱤᱡ ᱱᱚᱰᱮ ᱜᱮ ᱢᱩᱪᱟᱹᱫ ᱮᱱᱟ, ᱮᱵᱚᱝ ᱯᱚᱨᱮ ᱠᱷᱚᱱ ᱫᱚ ᱱᱚᱣᱟᱴᱟᱜ ᱟᱠᱷᱲᱟ ᱵᱚᱱ ᱯᱟᱲᱦᱟᱜᱼᱟ, ᱡᱟᱦᱟᱸ ᱫᱚ ᱯᱚᱨᱮᱨ ᱪᱮᱯᱴᱟᱨ, ᱦᱮᱸ, ᱱᱚᱰᱮ ᱠᱷᱚᱱᱟᱜ ᱢᱮᱱᱫᱚ᱾ ᱟᱨ ᱵᱟᱠᱷᱟᱱ ᱱᱤᱭᱟᱹ ᱫᱚ ᱵᱚᱱ ᱯᱟᱲᱦᱟᱣ ᱢᱩᱪᱟᱹᱫ ᱠᱟᱜ ᱜᱮ᱾ ᱪᱤᱞᱟ ᱥᱚᱵᱷᱟ ᱫᱟᱹᱛᱟᱹᱱᱤ ᱯᱷᱟᱨᱪᱟ ᱵᱟᱲᱟ ᱠᱟᱛᱮᱫ ᱞᱚᱜᱚᱱ ᱨᱩᱣᱟᱹᱲ ᱦᱮᱡ ᱮᱱᱟᱭ᱾ ᱚᱲᱟᱜ ᱵᱷᱤᱛᱟᱹᱨ ᱮ ᱵᱚᱞᱚᱭᱮᱱᱟ᱾ ᱢᱤᱨᱩ ᱟᱨ ᱡᱚᱞᱮᱥᱚᱨ ᱥᱚᱵᱷᱟ ᱫᱚ ᱵᱟᱹᱠᱤᱱ ᱫᱤᱥᱟᱹ ᱟᱠᱟᱫᱮᱭᱟ᱾ ᱚᱲᱟᱜ ᱚᱲᱟᱜ ᱛᱮ ᱵᱚᱞᱚᱱ ᱚᱠᱛᱚ ᱫᱟᱠᱟ ᱚᱲᱟᱜ ᱥᱮᱫ ᱠᱚᱭᱚᱜ ᱞᱮᱫᱟ᱾ ᱧᱮᱞᱮᱭᱟᱭ ᱡᱚᱞᱮᱥᱚᱨ ᱫᱟᱠᱟᱭ ᱡᱚᱡᱚᱢ ᱠᱟᱱᱟ᱾ ᱢᱤᱨᱩ ᱥᱩᱨ ᱨᱮ ᱫᱩᱲᱩᱵ ᱠᱟᱛᱮ ᱛᱟᱞᱮ ᱥᱟᱠᱟᱢ ᱯᱟᱝᱠᱷᱟ ᱟᱛᱮ ᱡᱚᱞᱮᱥᱚᱨᱮ ᱮᱣᱨᱮ ᱠᱟᱱᱟ᱾ ᱚᱱᱟ ᱧᱮᱞ ᱠᱟᱛᱮ ᱥᱚᱵᱷᱟ ᱦᱚᱸ ᱢᱚᱫᱚᱱᱟᱜ ᱠᱟᱛᱷᱟᱭ ᱫᱤᱥᱟᱹ ᱠᱮᱫᱟ᱾ ᱥᱚᱵᱷᱟ ᱟᱜ ᱦᱚᱸ ᱱᱚᱝᱠᱟ ᱚᱠᱛᱚ ᱫᱚ ᱛᱟᱦᱮᱸ ᱠᱟᱱᱟ, ᱢᱮᱱᱠᱷᱟᱱ ᱚᱠᱟ ᱠᱷᱚᱱ ᱪᱚᱝ ᱢᱤᱫᱴᱟᱝ ᱦᱩᱫᱩᱲ ᱦᱚᱭ ᱦᱮᱡ ᱠᱟᱛᱮ ᱟᱪᱠᱟ ᱜᱮ ᱥᱟᱱᱟᱢᱟᱜ ᱮ ᱚᱴᱟᱝ ᱤᱫᱤ ᱠᱮᱫᱟ, ᱦᱮᱸᱥᱮ᱾ ᱠᱳᱞᱠᱟᱛᱟ ᱨᱮ ᱡᱟᱦᱟᱸ ᱴᱷᱮᱱ ᱵᱟᱥᱟ ᱠᱤᱱ ᱦᱟᱛᱟᱣ ᱞᱮᱫᱟ, ᱚᱸᱰᱮ ᱠᱷᱚᱱ ᱢᱚᱫᱚᱱᱟᱜ ᱚᱯᱷᱤᱥ ᱥᱟᱺᱜᱤᱧ ᱧᱚᱜ ᱨᱮᱜᱮ ᱛᱟᱦᱮᱸ ᱠᱟᱱᱟ᱾ ᱚᱱᱟᱛᱮ ᱥᱮᱛᱟᱜ ᱥᱮᱫ ᱜᱮ ᱢᱚᱫᱚᱱ ᱚᱯᱷᱤᱥ ᱮ ᱥᱮᱱᱚᱜ ᱠᱟᱱ ᱛᱟᱦᱮᱸ ᱠᱟᱱᱟ᱾ ᱟᱨ ᱥᱚᱵᱷᱟ ᱦᱚᱸ ᱵᱷᱳᱨ ᱨᱮ ᱵᱮᱨᱮᱫ ᱠᱟᱛᱮ ᱤᱥᱤᱱ ᱵᱟᱥᱟᱝ ᱮᱫ ᱛᱟᱦᱮᱸ᱾ ᱫᱤᱱᱟᱹᱢ ᱜᱮ ᱞᱚᱞᱚ ᱫᱟᱠᱟ ᱥᱩᱨ ᱛᱟᱭᱚᱢ ᱛᱟᱞᱮ ᱥᱟᱠᱟᱢ ᱨᱮᱭᱟᱜ ᱯᱟᱠᱷᱟ ᱥᱟᱵ ᱠᱟᱛᱮ ᱫᱩᱲᱩᱵ ᱠᱟᱱ ᱛᱟᱦᱮᱸ᱾ ᱛᱤᱥ ᱦᱚᱸ ᱵᱟᱥᱠᱮ ᱫᱟᱠᱟ ᱫᱚ ᱵᱟᱝ ᱡᱚᱢ ᱦᱚᱪᱚ ᱟᱠᱟᱫᱮᱭᱟ᱾ ᱟᱨ ᱫᱟᱠᱟ ᱡᱚᱢ ᱚᱠᱛᱚ ᱥᱚᱵᱷᱟ ᱵᱟᱭ ᱫᱩᱲᱩᱵ ᱛᱟᱦᱮᱸ ᱞᱮᱱᱠᱷᱟᱱ ᱢᱚᱫᱚᱱ ᱫᱟᱠᱟ ᱜᱮ ᱵᱟᱝ ᱮ ᱡᱚᱢ ᱛᱟᱦᱮᱸᱫ᱾ ᱥᱚᱵᱷᱟ ᱯᱟᱝᱠᱷᱟ ᱥᱟᱵ ᱠᱟᱛᱮ ᱮᱣᱮᱨ ᱨᱮᱭᱟᱲ ᱟᱠᱟᱫᱟᱭ᱾ ᱞᱚᱞᱚ ᱫᱟᱠᱟ ᱥᱟᱶ ᱥᱟᱶᱛᱮ ᱮᱣᱮᱨ ᱦᱟᱣᱮᱫ ᱟᱠᱟᱫᱟᱭ ᱢᱚᱫᱚᱱᱟᱜ ᱩᱫᱽᱜᱟᱹᱨ᱾ ᱢᱚᱫᱚᱱ ᱫᱟᱠᱟᱭ ᱡᱚᱢ ᱠᱟᱛᱮ ᱟᱹᱨᱩᱵ ᱞᱮᱱᱠᱷᱟᱱ ᱜᱮ ᱟᱯᱱᱟᱨᱟᱜ ᱟᱧᱪᱟᱨ ᱜᱮᱸᱫᱟᱜ ᱛᱮ ᱡᱚᱫ ᱯᱷᱟᱨᱪᱟ ᱟᱠᱟᱫᱟᱭ ᱢᱚᱫᱚᱱᱟᱜ ᱢᱚᱪᱟ᱾ ᱫᱟᱠᱟ ᱡᱚᱢ ᱠᱤᱱ ᱛᱤᱱ ᱫᱷᱟᱣ ᱚᱠᱛᱚ ᱴᱷᱮᱯᱞᱟᱣ ᱟᱠᱟᱱᱟ, ᱚᱱᱟ ᱨᱮᱭᱟᱜ ᱦᱤᱥᱟᱹᱵ ᱫᱚ ᱵᱟᱹᱱᱩᱜᱼᱟ᱾ ᱛᱤᱱ ᱫᱷᱟᱣ ᱡᱮ ᱰᱤᱭᱩᱴᱤ ᱪᱟᱞᱟᱜ ᱪᱟᱞᱟᱜ ᱛᱮ ᱵᱟᱝ ᱪᱟᱞᱟᱣ ᱠᱟᱛᱮ ᱨᱩᱣᱟᱹᱲ ᱦᱮᱡ ᱟᱠᱟᱱᱟᱭ᱾ ᱥᱚᱵᱷᱟ ᱦᱟᱹᱲᱩᱵ ᱠᱟᱛᱮ ᱢᱮᱱ ᱟᱠᱟᱫᱟ, "ᱤᱧ ᱫᱚ ᱰᱤᱭᱩᱴᱤ ᱥᱮᱱᱚᱜ ᱵᱟᱝ ᱥᱟᱱᱟᱧ ᱠᱟᱱᱟ, ᱟᱢ ᱵᱟᱹᱜᱤ ᱠᱟᱛᱮ, ᱟᱢᱟᱜ ᱢᱚᱪᱟ ᱨᱮᱭᱟᱜ ᱚᱱᱟ ᱥᱤᱵᱤᱞ ᱞᱟᱸᱫᱟ ᱵᱟᱹᱜᱤ ᱦᱚᱴᱚ ᱠᱟᱛᱮ", ᱦᱮᱸᱥᱮ, "ᱵᱟᱹᱜᱤ ᱦᱚᱴᱚ ᱠᱟᱛᱮ ᱚᱯᱷᱤᱥ ᱨᱮᱧ ᱠᱟᱹᱢᱤᱭᱟ ᱪᱤᱠᱟᱹᱛᱮ? ᱵᱟᱰᱟᱭᱟᱢ, ᱥᱟᱨᱟᱫᱤᱱ ᱟᱢᱟᱜ ᱠᱟᱛᱷᱟ ᱜᱤᱧ ᱵᱷᱟᱵᱽᱱᱟᱜ ᱜᱮᱭᱟ᱾" ᱛᱚ ᱱᱚᱰᱮ ᱛᱟᱦᱚᱞᱮ ᱠᱟᱛᱮ ᱛᱮᱦᱮᱧ ᱫᱚ ᱱᱚᱰᱮ 30 ᱱᱟᱢᱵᱟᱨ ᱯᱮᱡᱽ ᱫᱷᱟᱹᱨᱤᱡ ᱵᱚᱱ ᱯᱟᱲᱦᱟᱣ ᱮᱱᱟ᱾ ᱛᱚ ᱤᱱᱟᱹ ᱯᱚᱨᱮ ᱜᱟᱯᱟ ᱡᱟᱦᱟᱸ ᱟᱨᱚ ᱱᱚᱰᱮ ᱠᱷᱚᱱᱟᱜ ᱯᱟᱲᱦᱟᱣ ᱵᱚᱱ ᱮᱛᱚᱦᱚᱵᱟ᱾ ᱟᱨ ᱡᱟᱦᱟᱸ ᱫᱚ ᱦᱩᱭᱩᱜ ᱠᱟᱱᱟ, ᱱᱚᱰᱮ ᱵᱚᱱ ᱧᱮᱞ ᱮᱫᱟ ᱮᱵᱚᱝ ᱡᱟᱦᱟᱸᱭ ᱠᱚᱱᱴᱤᱱᱤᱭᱩ ᱦᱚᱭᱛᱳ ᱢᱮᱱᱟᱜ ᱟᱠᱟᱫ ᱯᱮᱭᱟ ᱞᱟᱭᱤᱵᱷ ᱨᱮ, ᱩᱱᱠᱩ ᱜᱮ ᱠᱤᱱᱛᱩ ᱚᱠᱟ ᱴᱷᱮᱱ ᱠᱷᱚᱱᱟᱜ ᱠᱩᱠᱞᱤ ᱦᱤᱡᱩᱜ ᱠᱟᱱᱟ ᱩᱱᱠᱩ ᱜᱮᱯᱮ ᱵᱩᱡᱽ ᱫᱟᱲᱮᱭᱟᱜᱼᱟ᱾ ᱟᱨ ᱚᱸᱰᱮ ᱠᱷᱚᱱᱟᱜ ᱜᱮ ᱡᱟᱦᱟᱸ ᱴᱷᱮᱱ ᱠᱩᱠᱞᱤ ᱦᱮᱡ ᱞᱮᱠᱟᱱᱟᱜ ᱠᱟᱛᱷᱟ ᱥᱮ ᱡᱟᱦᱟᱸ ᱤᱢᱯᱚᱨᱴᱮᱱᱴ ᱞᱟᱭᱤᱱ ᱥᱮ ᱡᱟᱦᱟᱸ ᱞᱮᱠᱟᱱᱟᱜ ᱤᱢᱯᱚᱨᱴᱮᱱᱴ ᱨᱚᱲ ᱠᱚ ᱠᱤᱱᱛᱩ ᱢᱮᱱᱟᱜ ᱟᱠᱟᱫᱟ ᱥᱮ ᱵᱟᱰᱟᱭ ᱧᱟᱢᱚᱜ ᱠᱟᱱᱟ, ᱩᱱᱠᱩ ᱜᱮ ᱠᱤᱱᱛᱩ ᱱᱚᱣᱟ ᱫᱚᱯᱮ ᱵᱩᱡᱷᱟᱹᱣ ᱧᱟᱢ ᱫᱟᱲᱮᱭᱟᱜᱼᱟ ᱡᱮ, ᱟᱨ ᱵᱟᱠᱷᱟᱱ ᱡᱟᱦᱟᱸᱭ ᱫᱚ ᱡᱩᱫᱤ ᱜᱷᱟᱱᱮ ᱜᱷᱟᱱᱮ ᱞᱟᱭᱤᱵᱷ ᱨᱮ ᱵᱟᱯᱮ ᱛᱟᱦᱮᱱᱟ ᱥᱮ ᱢᱤᱫ ᱤᱭᱟᱹᱛᱮ ᱵᱟᱯᱮ ᱧᱮᱞᱟ, ᱠᱤᱱᱛᱩ ᱩᱱᱠᱩ ᱫᱚ ᱵᱟᱯᱮ ᱵᱩᱡᱽ ᱫᱟᱲᱮᱭᱟᱜᱼᱟ ᱡᱮ ᱱᱚᱰᱮ ᱠᱷᱚᱱᱟᱜ ᱠᱩᱠᱞᱤ, ᱚᱠᱟ ᱠᱚ ᱠᱩᱠᱞᱤ ᱦᱩᱭᱩᱜ ᱠᱟᱱᱟ᱾ ᱟᱨ ᱱᱚᱣᱟ ᱫᱚ ᱯᱟᱲᱦᱟᱣ ᱯᱟᱲᱦᱟᱣ ᱛᱮᱜᱮ ᱱᱚᱣᱟ ᱠᱩᱠᱞᱤ ᱫᱚ ᱠᱤᱱᱛᱩ ᱚᱸᱰᱮ ᱠᱷᱚᱱᱟᱜ ᱜᱮ ᱞᱟᱹᱭ ᱦᱩᱭᱩᱜᱼᱟ, ᱟᱨ ᱚᱱᱟ ᱠᱚᱫᱚ ᱠᱤᱱᱛᱩ ᱟᱯᱮ ᱠᱷᱟᱛᱟ ᱨᱮ ᱱᱳᱴ ᱫᱚᱦᱚᱭ ᱦᱩᱭᱩᱜ ᱛᱟᱯᱮᱭᱟ᱾ ᱮᱸᱰᱮ ᱠᱷᱟᱱ ᱜᱮ ᱟᱯᱮ ᱫᱚ ᱦᱚᱭᱛᱳ ᱱᱚᱣᱟ ᱨᱮᱱᱟᱜ ᱠᱩᱠᱞᱤ ᱮᱵᱚᱝ ᱱᱚᱣᱟ ᱜᱟᱢᱟᱢ ᱨᱮᱱᱟᱜ ᱚᱠᱟ ᱞᱮᱠᱟᱱ ᱠᱩᱠᱞᱤ ᱠᱚ, ᱪᱮᱫ ᱪᱮᱫ ᱠᱩᱠᱞᱤ ᱠᱚ ᱦᱩᱭᱩᱜᱼᱟ, ᱠᱤᱱᱛᱩ ᱛᱚᱵᱮ ᱟᱱᱟᱜ ᱯᱮ ᱵᱩᱡᱷᱟᱹᱣ ᱫᱟᱲᱮᱭᱟᱜᱼᱟ, ᱟᱨ ᱵᱟᱝᱠᱷᱟᱱ ᱫᱚ ᱵᱟᱝ ᱯᱮ ᱵᱩᱡᱷᱟᱹᱣ ᱫᱟᱲᱮᱭᱟᱜᱼᱟ ᱡᱩᱫᱤ ᱠᱟᱹᱴᱤᱡ ᱥᱮ ᱢᱤᱫ ᱜᱷᱟᱹᱲᱤᱡ ᱠᱟᱛᱮᱫ ᱵᱷᱤᱰᱤᱭᱳ ᱯᱮ ᱧᱮᱞᱟ᱾ ᱱᱚᱣᱟ ᱴᱩᱴᱳᱨᱤᱭᱟᱞ ᱢᱩᱪᱟᱹᱫ ᱫᱷᱟᱹᱨᱤᱡ ᱵᱷᱤᱰᱤᱭᱳ ᱧᱮᱞ ᱦᱩᱭᱩᱜ ᱛᱟᱯᱮᱭᱟ ᱡᱟᱦᱟᱸ ᱞᱟᱭᱤᱵᱷ ᱠᱞᱟᱥ ᱨᱮ, ᱟᱨ ᱵᱟᱠᱷᱟᱱ ᱱᱚᱣᱟ ᱯᱚᱨᱚᱵᱚᱨᱛᱤ ᱠᱷᱮᱛᱨᱮ ᱟᱯᱮ ᱯᱮ ᱧᱮᱞ ᱫᱟᱲᱮᱭᱟᱜᱼᱟ ᱮᱢᱱᱤ ᱵᱷᱤᱰᱤᱭᱳ ᱯᱞᱮ ᱠᱟᱛᱮᱫ, ᱦᱮᱸ ᱥᱮ᱾ ᱟᱨ ᱚᱱᱠᱟ ᱞᱮᱠᱟ ᱫᱚ ᱡᱟᱦᱟᱸ ᱫᱚ ᱠᱩᱠᱞᱤ ᱫᱚ ᱵᱟᱝ ᱦᱩᱭᱩᱜᱼᱟ, ᱡᱟᱦᱟᱸ ᱫᱚ ᱟᱞᱳᱪᱚᱱᱟ ᱦᱩᱭᱩᱜ ᱠᱟᱱᱟ, ᱟᱨ ᱚᱱᱟ ᱞᱮᱠᱟ ᱛᱮᱜᱮ ᱚᱸᱰᱮ ᱩᱱ ᱚᱠᱛᱚ ᱜᱮ ᱡᱟᱦᱟᱸ ᱴᱷᱮᱱ ᱠᱩᱠᱞᱤ ᱡᱟᱦᱟᱸ ᱴᱷᱮᱱ ᱜᱮ ᱧᱟᱢᱚᱜ ᱠᱟᱱᱟ, ᱚᱱᱟ ᱠᱩᱠᱞᱤ ᱮᱵᱚᱝ ᱚᱱᱟ ᱨᱮᱱᱟᱜ ᱤᱢᱯᱚᱨᱴᱮᱱᱥ ᱥᱮ ᱚᱱᱟ ᱨᱮᱱᱟᱜ ᱥᱟᱱᱟᱢ ᱠᱟᱛᱷᱟ ᱜᱮ ᱠᱤᱱᱛᱩ ᱜᱟᱞᱚᱪ ᱦᱩᱭᱩᱜ ᱠᱟᱱᱟ᱾ ᱛᱚ ᱢᱟ ᱮᱱᱠᱷᱟᱱ ᱛᱮᱦᱮᱧᱟᱜ ᱞᱟᱭᱤᱵᱷ ᱠᱞᱟᱥ ᱫᱚ ᱱᱩᱱᱟᱹᱜ ᱫᱷᱟᱹᱨᱤᱡ ᱜᱮ, ᱡᱟᱦᱟᱸ ᱫᱚ 8ᱴᱟ ᱠᱷᱚᱱ 9ᱴᱟ 1 ᱜᱷᱚᱱᱴᱟ ᱦᱩᱭ ᱠᱟᱱᱟ᱾ ᱛᱚ ᱱᱚᱝᱠᱟ ᱜᱮ ᱞᱮᱛᱟᱲ ᱜᱮ ᱫᱤᱱᱟᱹᱢ ᱫᱤᱱ ᱦᱩᱭ ᱪᱟᱞᱟᱜᱼᱟ, ᱟᱨ ᱵᱟᱝᱠᱷᱟᱱ ᱠᱚᱛᱚᱠ ᱜᱩᱞᱟᱹ ᱫᱚ ᱡᱟᱦᱟᱸ ᱫᱚ ᱨᱮᱠᱚᱨᱰ ᱵᱷᱤᱰᱤᱭᱳ ᱞᱮᱠᱟᱛᱮ ᱟᱯᱞᱳᱰ ᱦᱩᱭᱩᱜᱼᱟ, ᱦᱮᱸ ᱥᱮ᱾ ᱚᱱᱟ ᱧᱮᱞ ᱛᱟᱵᱚᱱ ᱯᱮ, ᱟᱨ ᱚᱱᱟ ᱞᱮᱠᱟᱛᱮ ᱟᱯᱮᱭᱟᱜ ᱡᱟᱦᱟᱸ ᱯᱟᱲᱦᱟᱣ ᱚᱱᱟ ᱫᱚ ᱠᱤᱱᱛᱩ ᱯᱨᱤᱯᱟᱨᱮᱥᱮᱱ ᱟᱹᱰᱤ ᱢᱚᱡᱽ ᱛᱮ ᱠᱚᱨᱟᱣ ᱛᱟᱵᱚᱱ ᱯᱮ, ᱦᱮᱸ ᱥᱮ᱾ ᱟᱨ ᱵᱮᱥᱤ ᱫᱤᱱ ᱫᱚ ᱵᱟᱹᱱᱩᱜ ᱟᱠᱟᱫᱟ, ᱦᱚᱭᱛᱳ ᱟᱨ 40 ᱫᱤᱱ ᱜᱟᱱ ᱴᱟᱭᱤᱢ ᱢᱮᱱᱟᱜ ᱟᱠᱟᱫᱟ᱾ ᱛᱚ ᱚᱱᱟᱜᱮ ᱟᱢᱱᱟ ᱴᱟᱭᱤᱢ ᱠᱟᱱᱟ, ᱡᱩᱫᱤ ᱯᱮ ᱯᱟᱲᱦᱟᱜᱼᱟ ᱮᱵᱚᱝ ᱮᱴᱟᱜ ᱥᱟᱛᱟᱢ ᱠᱚ ᱡᱟᱦᱟᱸ ᱠᱚ ᱢᱮᱱᱟᱜ ᱟᱠᱟᱫᱟ, ᱜᱟᱢᱟᱢ, ᱜᱟᱭᱟᱱ, ᱦᱩᱰᱤᱧ ᱠᱟᱹᱦᱱᱤ ᱮᱢᱟᱱ ᱠᱚ, ᱦᱮᱸ ᱥᱮ᱾ ᱛᱚ ᱢᱟ ᱮᱱᱠᱷᱟᱱ ᱥᱟᱱᱟᱢ ᱠᱚᱜᱮ ᱱᱤᱛᱚᱜ ᱞᱟᱭᱤᱵᱷ ᱫᱚ ᱱᱚᱰᱮ ᱜᱤᱧ ᱢᱩᱪᱟᱹᱫᱮᱫ ᱠᱟᱱᱟ᱾ ᱟᱨ ᱡᱟᱦᱟᱸᱭ ᱠᱚ, ᱡᱟᱦᱟᱸ ᱤᱧ ᱞᱟᱹᱭ ᱠᱮᱫ ᱠᱮᱫᱟ, ᱡᱟᱦᱟᱸᱭ ᱠᱚ ᱡᱩᱫᱤ ᱞᱟᱭᱤᱵᱷ ᱵᱟᱯᱮ ᱛᱟᱦᱮᱱᱟ ᱥᱮ ᱵᱟᱯᱮ ᱧᱮᱞᱟ ᱵᱷᱟᱞᱮ ᱴᱷᱤᱠ ᱵᱷᱤᱰᱤᱭᱳ, ᱮᱸᱰᱮᱠᱷᱟᱱ ᱠᱩᱠᱞᱤ ᱠᱚᱫᱚ ᱠᱤᱱᱛᱩ ᱟᱯᱮ ᱵᱟᱯᱮ ᱵᱩᱡᱷᱟᱹᱣ ᱫᱟᱲᱮᱭᱟᱜᱼᱟ᱾ ᱚᱠᱟ ᱴᱷᱮᱱ ᱠᱷᱚᱱ ᱠᱩᱠᱞᱤ ᱦᱤᱡᱩᱜ ᱠᱟᱱᱟ, ᱚᱠᱟ ᱴᱷᱮᱱᱟᱜ ᱠᱟᱛᱷᱟ ᱠᱚ, ᱪᱮᱫ ᱠᱟᱛᱷᱟ ᱠᱚ, ᱚᱠᱚᱭᱮ ᱢᱮᱱᱮᱫ ᱠᱟᱱᱟ, ᱵᱟᱭ ᱨᱚᱲᱮᱫ ᱠᱟᱱᱟ, ᱦᱮᱸ, ᱛᱚ ᱤᱢᱯᱚᱨᱴᱮᱱᱴ ᱞᱟᱭᱤᱱ ᱠᱚ, ᱚᱱᱟ ᱠᱤᱱᱛᱩ ᱵᱷᱤᱰᱤᱭᱳ ᱨᱮ ᱮᱵᱚᱝ ᱞᱟᱭᱤᱵᱷ ᱠᱞᱟᱥ ᱡᱟᱦᱟᱸᱭ ᱮᱛᱚᱦᱚᱵ ᱠᱷᱚᱱ ᱢᱩᱪᱟᱹᱫ ᱫᱷᱟᱹᱨᱤᱡ ᱯᱮ ᱛᱟᱦᱮᱱᱟ, ᱩᱱᱠᱩ ᱜᱮ ᱠᱤᱱᱛᱩ ᱯᱮ ᱵᱩᱡᱷᱟᱹᱣ ᱫᱟᱲᱮᱭᱟᱜᱼᱟ, ᱦᱮᱸ ᱥᱮ᱾ ᱱᱚᱣᱟ ᱨᱮᱱᱟᱜ ᱠᱩᱠᱞᱤ ᱫᱚ ᱚᱸᱰᱮ ᱜᱮ ᱞᱟᱹᱭ ᱤᱫᱤ ᱦᱩᱭᱩᱜ ᱠᱟᱱᱟ, ᱮᱵᱚᱝ ᱚᱱᱟ ᱡᱟᱦᱟᱸ ᱫᱚ ᱥᱟᱱᱟᱢᱟᱜ ᱜᱮ ᱠᱤᱱᱛᱩ ᱪᱤᱠᱟᱹ ᱱᱳᱴ ᱫᱚᱦᱚ ᱨᱮᱱᱟᱜ ᱠᱟᱛᱷᱟ ᱞᱟᱹᱭ ᱦᱩᱭᱩᱜ ᱠᱟᱱᱟ᱾ ᱟᱨ ᱥᱟᱱᱟᱢ ᱠᱚᱴᱷᱮᱱ ᱱᱮᱦᱚᱨ ᱥᱮ ᱟᱨᱫᱟᱥ ᱡᱮ ᱱᱚᱣᱟ ᱪᱮᱱᱮᱞ ᱡᱚᱨᱩᱨ ᱥᱟᱵᱥᱠᱨᱟᱭᱤᱵ ᱛᱟᱵᱚᱱ ᱯᱮ, ᱟᱯᱮ ᱠᱚᱣᱟᱜ ᱜᱚᱲᱚ ᱥᱚᱯᱚᱦᱚᱫ, ᱦᱮᱸ ᱥᱮ, ᱮᱠᱟᱞ ᱞᱟᱹᱠᱛᱤ ᱢᱮᱱᱟᱜ ᱟᱠᱟᱫᱟ᱾ ᱟᱨ ᱡᱟᱦᱟᱸᱭ ᱠᱚ ᱵᱟᱝ ᱠᱚ ᱧᱟᱢ ᱟᱠᱟᱫᱟ ᱥᱮ ᱱᱚᱣᱟ ᱵᱟᱝᱠᱚ ᱵᱟᱰᱟᱭᱟ, ᱛᱚ ᱩᱱᱠᱩ ᱦᱚᱸ ᱱᱚᱣᱟ ᱠᱚ ᱟᱯᱮ ᱨᱮᱱ ᱜᱟᱛᱮ ᱠᱚ ᱥᱮᱭᱟᱨ ᱟᱠᱚ ᱛᱟᱵᱚᱱ ᱯᱮ᱾ ᱟᱨ